ᱥᱟᱱᱟᱢ ᱠᱚ ᱥᱟᱵᱟᱫ ᱡᱚᱦᱟᱨ᱾ ᱥᱟᱱᱟᱢ ᱠᱚ ᱱᱤᱭᱟᱹ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱟᱫᱮᱨᱮᱫ ᱵᱚᱱᱟ᱾ ᱫᱮᱞᱟ ᱱᱤᱭᱟᱹ ᱥᱟᱵᱟᱫ ᱥᱠᱩᱞ ᱞᱟᱦᱟ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱥᱟᱱᱟᱢ ᱥᱤᱨᱡᱟᱹᱣᱮᱱᱟ᱾ ᱥᱟᱱᱟᱢ ᱠᱚ ᱤᱥᱚᱨ ᱴᱷᱮᱱ ᱵᱚᱱ ᱡᱤᱢᱟᱹᱜᱼᱟ᱾ ᱮ ᱟᱞᱮᱨᱮᱱ ᱥᱟᱱᱟᱢ ᱫᱟᱲᱮᱭᱟᱱ ᱡᱤᱣᱤ ᱤᱥᱚᱨ ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱤᱧ ᱮᱢᱟᱢ ᱠᱟᱱᱟ, ᱪᱮᱫᱟᱜ ᱡᱮ ᱟᱢ ᱫᱚ ᱜᱚᱴᱟ ᱦᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱞᱮᱱᱟ᱾ ᱟᱨ ᱱᱤᱭᱟᱹ ᱥᱟᱵᱟᱛ ᱫᱤᱱ ᱨᱮ, ᱱᱤᱭᱟᱹ ᱥᱟᱵᱟᱛ ᱫᱤᱱᱮᱢ ᱧᱮᱞ ᱛᱤᱭᱳᱜ ᱦᱚᱪᱚ ᱠᱮᱫ ᱞᱮᱛᱮ ᱵᱟ, ᱟᱹᱰᱤ ᱟᱹᱰᱤ ᱥᱟᱨᱦᱟᱣ᱾ ᱱᱤᱭᱟᱹ ᱥᱚᱢᱚᱭ ᱚᱠᱚᱭ ᱠᱚᱫᱚ ᱥᱟᱵᱟᱛ ᱥᱠᱩᱞ ᱠᱚ ᱞᱟᱹᱭᱟ, ᱩᱱᱠᱩ ᱡᱚᱛᱚ ᱦᱚᱲ ᱥᱟᱶ ᱥᱚᱸᱜᱮ ᱛᱮᱢ ᱛᱟᱦᱮᱱᱟ᱾ ᱟᱨ ᱟᱞᱮ ᱛᱤᱱᱟᱹᱜ ᱫᱚᱞᱮ ᱟᱸᱡᱚᱢ ᱦᱚᱲ ᱠᱟᱱ, ᱟᱞᱮ ᱡᱚᱛᱚ ᱦᱚᱲ ᱥᱟᱶ ᱥᱚᱸᱜᱮ ᱛᱮᱢ ᱛᱟᱦᱮᱱᱟ᱾ ᱟᱨ ᱟᱢᱟᱜ ᱥᱚᱱᱚᱛ ᱟᱛᱢᱟ ᱛᱮᱢ ᱟᱹᱭᱩᱨ ᱞᱮᱭᱟ, ᱡᱟᱛᱮ ᱡᱟ ᱠᱤᱪᱷᱩ ᱞᱮ ᱟᱸᱡᱚᱢᱟ, ᱟᱞᱮ ᱢᱚᱱᱮ ᱚᱱᱛᱚᱨ ᱨᱮᱞᱮ ᱨᱮᱵᱮᱫ ᱫᱚᱦᱚ ᱫᱟᱲᱮᱭᱟᱜ᱾ ᱟᱨ ᱚᱱᱠᱟ ᱞᱮᱠᱟ ᱟᱞᱮᱭᱟᱜ ᱡᱤᱵᱚᱱ ᱨᱮᱞᱮ ᱪᱟᱞᱟᱣ ᱞᱮᱠᱟᱱ ᱜᱤᱫᱽᱨᱟᱹ ᱞᱮ ᱦᱩᱭ ᱫᱟᱲᱮᱭᱟᱜ ᱛᱮ ᱟᱢᱟᱜ ᱜᱮ ᱢᱟᱱ ᱟᱨ ᱢᱮᱦᱤᱢᱟ ᱦᱩᱭ ᱫᱟᱲᱮ ᱠᱚᱜ ᱢᱟ᱾ ᱱᱤᱭᱟᱹ ᱥᱟᱵᱟᱛ ᱥᱠᱩᱞ ᱯᱨᱳᱜᱨᱟᱢ ᱨᱮ ᱮᱦᱚᱵ ᱠᱷᱚᱱ ᱞᱟᱹᱭ ᱠᱟᱛᱮ ᱢᱩᱪᱟᱹᱫ ᱫᱷᱟᱹᱵᱤᱡ ᱟᱞᱮ ᱡᱚᱛᱚ ᱦᱚᱲ ᱥᱟᱶ ᱥᱚᱸᱜᱮ ᱛᱮᱢ ᱛᱟᱦᱮᱱᱟ᱾ ᱱᱤᱭᱟᱹ ᱦᱚᱯᱚᱱ ᱱᱮᱦᱚᱨ ᱠᱚᱭ ᱡᱚᱝ ᱤᱧ ᱠᱚᱭ ᱠᱮᱫᱟ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱤᱱ᱾ ᱱᱤᱛᱚᱜ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱡᱳᱛᱤ ᱵᱮᱥᱨᱟ ᱴᱷᱮᱱ ᱠᱷᱚᱱ᱾ ᱥᱟᱱᱟᱢ ᱠᱚ ᱥᱟᱵᱟᱛ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱨᱮᱱᱟᱜ ᱵᱚᱦᱚᱜ ᱠᱟᱛᱷᱟ ᱫᱚ ᱠᱟᱱᱟ ᱢᱤᱫᱴᱮᱱ ᱢᱚᱡᱽ ᱡᱤᱭᱚᱱ ᱜᱟᱛᱮ ᱧᱟᱢᱮ ᱞᱟᱹᱜᱤᱫ ᱠᱚᱭ ᱡᱚᱝ᱾ ᱟᱨ ᱛᱤᱦᱤᱧᱟᱜ ᱢᱤᱥᱚᱱ ᱠᱟᱹᱦᱱᱤ ᱫᱚ ᱢᱮᱠᱥᱤᱠᱳ ᱠᱷᱚᱱ ᱦᱮᱡ ᱠᱟᱱᱟ᱾ ᱟᱨ ᱛᱤᱦᱤᱧ ᱫᱚ ᱮᱥᱛᱮᱨᱟᱜ ᱠᱟᱹᱦᱱᱤ ᱵᱚᱱ ᱪᱮᱫᱟ᱾ ᱮᱥᱛᱮᱨ ᱫᱚ ᱛᱤᱨᱮ 12 ᱵᱚᱪᱷᱚᱨ ᱩᱢᱮᱨ ᱨᱮᱱᱮ ᱛᱟᱦᱮᱸ ᱠᱟᱱᱟ, ᱩᱱᱤ ᱫᱚ ᱟᱭᱟᱜ ᱚᱲᱟᱜ ᱵᱷᱤᱛᱨᱤ ᱨᱮ ᱵᱚᱞᱚ ᱠᱟᱛᱮ ᱢᱤᱫᱴᱮᱱ ᱵᱤᱥᱮᱥ ᱠᱚᱭ ᱡᱚᱝᱮ ᱠᱚᱭᱮᱫ ᱠᱟᱱ ᱛᱟᱦᱮᱱᱟ ᱤᱥᱚᱨ ᱴᱷᱮᱱ᱾ ᱩᱱᱤ ᱫᱚᱭ ᱠᱚᱭ ᱡᱚᱝᱮᱫ ᱠᱟᱱ ᱛᱟᱦᱮᱱᱟ ᱡᱟᱛᱮ ᱩᱱᱤ ᱫᱚ ᱢᱤᱫᱴᱮᱱ ᱢᱚᱡᱽ ᱡᱩᱨᱤ ᱧᱟᱢᱮ ᱟᱨ ᱩᱱᱤ ᱥᱟᱶᱛᱮᱭ ᱛᱟᱦᱮᱱ᱾ ᱪᱮᱫᱟᱜ ᱡᱮ ᱩᱱᱤ ᱨᱮᱱ ᱟᱡ ᱵᱟᱵᱟ ᱚᱠᱚᱭᱴᱟᱜ ᱮ ᱛᱟᱦᱮᱸ ᱠᱟᱱᱟ ᱮᱥᱛᱮᱨ ᱨᱮᱱ, ᱩᱱᱤ ᱫᱚ ᱟᱡ ᱜᱚᱜᱚ ᱥᱟᱶᱛᱮ ᱦᱟᱺᱰᱤ ᱧᱩ ᱠᱟᱛᱮ ᱟᱹᱰᱤ ᱟᱸᱴᱮ ᱡᱷᱟᱜᱽᱲᱟᱜ ᱠᱟᱱ ᱛᱟᱦᱮᱱᱟ᱾ ᱟᱨ ᱟᱡ ᱜᱚᱜᱚ ᱛᱤᱨᱮ ᱫᱟᱠᱟ ᱚᱲᱟᱜ ᱨᱮᱭ ᱛᱮᱭᱟᱨᱮᱫ ᱠᱟᱱ ᱛᱟᱦᱮᱱᱟ, ᱚᱸᱰᱮ ᱪᱟᱞᱟᱣ ᱠᱟᱛᱮ ᱩᱱᱤ ᱡᱷᱟᱜᱽᱲᱟᱭᱮᱫᱮ ᱛᱟᱦᱮᱱᱟ᱾ ᱟᱨ ᱚᱸᱰᱮᱱᱟᱜ ᱪᱷᱩᱨᱤ ᱠᱚ ᱛᱟᱦᱮᱸ ᱠᱟᱱᱟ, ᱚᱱᱟ ᱠᱚᱛᱮ ᱟᱡ ᱜᱚᱜᱚᱭ ᱪᱟᱯᱟᱫ ᱫᱮ ᱛᱟᱦᱮᱱᱟ᱾ ᱟᱨ ᱛᱤᱱᱟᱹᱜ ᱵᱟᱨᱮ ᱪᱟᱯᱟᱫ ᱠᱮᱫᱮᱭᱟ, ᱤᱱᱟᱹᱜ ᱵᱟᱨ ᱜᱮ ᱟᱡ ᱜᱚᱜᱚ ᱫᱚ ᱚᱱᱟ ᱠᱷᱚᱱᱮ ᱵᱟᱧᱪᱟᱣ ᱜᱮᱭ ᱛᱟᱦᱮᱸ ᱠᱟᱱᱟ᱾ ᱢᱮᱱᱠᱷᱟᱱ ᱮᱥᱛᱮᱨ ᱫᱚᱭ ᱵᱟᱰᱟᱭ ᱠᱟᱱ ᱛᱟᱦᱮᱱᱟ ᱡᱮ ᱩᱱᱤ ᱫᱚ ᱢᱚᱡᱽ ᱛᱮ ᱠᱚᱭ ᱡᱚᱝ ᱵᱟᱭ ᱵᱟᱰᱟᱭ ᱠᱟᱱ ᱛᱟᱦᱮᱱᱟ᱾ ᱮᱱᱦᱚᱸ ᱩᱱᱤ ᱯᱟᱹᱛᱭᱟᱹᱜ ᱠᱟᱱ ᱛᱟᱦᱮᱱᱟ ᱡᱮ ᱤᱥᱥᱚᱨ ᱫᱚ ᱢᱤᱫ ᱫᱤᱱ ᱩᱱᱤ ᱜᱚᱲᱚᱣᱟᱭᱟ ᱟᱨ ᱩᱱᱤ ᱢᱤᱫᱴᱮᱱ ᱢᱚᱡᱽ ᱡᱤᱭᱚᱱ ᱜᱟᱛᱮ ᱮᱢᱟᱭᱟ᱾ ᱟᱨ ᱚᱱᱟ ᱞᱟᱹᱜᱤᱫ ᱛᱮ ᱮᱥᱛᱮᱨ ᱫᱚ ᱛᱤᱨᱮ 12 ᱠᱞᱟᱥ ᱮ ᱯᱟᱥ ᱠᱮᱫᱟ, ᱩᱱᱤ ᱫᱚ ᱢᱤᱫᱴᱮᱱ ᱨᱟᱱ ᱫᱚᱠᱟᱱ ᱨᱮ ᱠᱟᱹᱢᱤ ᱮᱦᱚᱵ ᱠᱮᱫᱟ᱾ ᱟᱨ ᱚᱱᱟ ᱨᱟᱱ ᱫᱚᱠᱟᱱ ᱨᱮᱱ ᱢᱟᱹᱞᱤᱠᱟᱜ ᱧᱩᱛᱩᱢ ᱫᱚ ᱛᱟᱦᱮᱸ ᱠᱟᱱ ᱛᱟᱭᱟ ᱞᱩᱭᱤᱥ᱾ ᱟᱨ ᱤᱱᱟᱹ ᱛᱟᱭᱚᱢ ᱫᱚ ᱩᱱᱤ ᱥᱟᱶᱛᱮᱭ ᱜᱟᱛᱮᱭᱮᱱᱟ ᱟᱨ ᱩᱱᱤ ᱥᱟᱶᱛᱮ ᱢᱚᱡᱽ ᱛᱮ ᱜᱟᱞᱢᱟᱨᱟᱜ ᱠᱟᱱ ᱛᱟᱦᱮᱱᱟ᱾ ᱟᱨ ᱛᱷᱚᱲᱟ ᱫᱤᱱ ᱩᱱᱤ ᱥᱟᱶᱛᱮ ᱩᱱᱠᱤᱱ ᱵᱟᱱᱟ ᱦᱚᱲ ᱟᱹᱠᱤᱱ ᱠᱤᱱ ᱫᱩᱞᱟᱹᱲ ᱠᱮᱫᱟ᱾ ᱟᱨ ᱛᱷᱚᱲᱟ ᱫᱤᱱ ᱛᱟᱭᱚᱢ ᱫᱚ ᱩᱱᱤ ᱞᱩᱭᱤᱥ ᱫᱚ ᱟᱠᱚᱣᱟᱜ ᱮᱰᱵᱷᱮᱱᱴᱤᱥᱴ ᱜᱤᱨᱡᱟᱹ ᱚᱲᱟᱜ ᱨᱮ ᱦᱤᱡᱩᱜ ᱞᱟᱹᱜᱤᱫ ᱛᱮᱭ ᱱᱮᱣᱛᱟ ᱠᱮᱫᱮᱭᱟ᱾ ᱟᱨ ᱛᱤᱨᱮ ᱩᱱᱤ ᱢᱮᱛᱟ ᱫᱮᱭᱟ, "ᱦᱤᱡᱩᱜ ᱢᱮ ᱟᱞᱮᱭᱟᱜ ᱜᱤᱨᱡᱟᱹ ᱚᱲᱟᱜ", ᱩᱱᱤ ᱮᱥᱛᱮᱨ ᱫᱚ ᱵᱟᱭ ᱢᱟᱱᱟ ᱞᱮᱫᱮᱭᱟ ᱟᱨ ᱩᱱᱤ ᱥᱚᱸᱜᱮ ᱛᱮ ᱩᱱᱠᱩᱣᱟᱜ ᱜᱤᱨᱡᱟᱹ ᱚᱲᱟᱜ ᱮ ᱪᱟᱞᱟᱣᱱᱟ᱾ ᱟᱨ ᱛᱤᱨᱮ ᱩᱱᱠᱩᱣᱟᱜ ᱜᱤᱨᱡᱟᱹ ᱚᱲᱟᱜ ᱮ ᱪᱟᱞᱟᱣᱱᱟ, ᱩᱱᱤ ᱫᱚ ᱚᱱᱟ ᱜᱤᱨᱡᱟᱹ ᱚᱲᱟᱜ ᱨᱮ ᱟᱹᱰᱤ ᱢᱚᱡᱽ ᱮ ᱟᱹᱭᱠᱟᱹᱣ ᱠᱮᱫᱟ ᱚᱸᱰᱮᱱ ᱠᱚ ᱢᱮᱢᱵᱟᱨ ᱠᱚ ᱥᱟᱶᱛᱮ᱾ ᱟᱨ ᱛᱟᱭᱚᱢ ᱛᱮ ᱩᱱᱤ ᱛᱤᱨᱮ ᱚᱱᱟ ᱜᱤᱨᱡᱟᱹ ᱚᱲᱟᱜ ᱨᱮ ᱫᱩᱲᱩᱵ ᱠᱟᱱ ᱛᱟᱦᱮᱱᱟ, ᱩᱱᱤ ᱢᱤᱫᱴᱮᱱ ᱟᱣᱟᱡᱽ ᱮ ᱟᱸᱡᱚᱢ ᱠᱮᱫᱟ ᱡᱮ, "ᱱᱤᱭᱟᱹ ᱫᱚ ᱟᱢᱟᱜ ᱢᱚᱡᱽ ᱡᱟᱭᱜᱟ ᱠᱟᱱᱟ, ᱟᱢ ᱫᱚ ᱱᱤᱭᱟᱹ ᱡᱟᱭᱜᱟ ᱥᱟᱶᱛᱮ ᱡᱚᱲᱟᱣ ᱜᱮ ᱛᱟᱦᱮᱱ ᱢᱮ᱾" ᱟᱨ ᱩᱱᱤ ᱫᱚ ᱦᱟᱱᱛᱮ ᱱᱟᱛᱮᱭ ᱠᱚᱭᱚᱜ ᱠᱮᱫᱟ, ᱢᱮᱱᱠᱷᱟᱱ ᱚᱠᱚᱭ ᱦᱚᱸ ᱵᱟᱭ ᱧᱮᱞ ᱧᱟᱢ ᱞᱮᱫ ᱠᱚᱣᱟ᱾ ᱟᱨ ᱟᱡ ᱯᱷᱮᱰ ᱨᱮ ᱩᱱᱤ ᱞᱩᱭᱤᱥ ᱮ ᱫᱩᱲᱩᱵ ᱠᱟᱱ ᱛᱟᱦᱮᱱᱟ, ᱩᱱᱤᱭ ᱠᱩᱞᱤ ᱠᱮᱫᱮᱭᱟ, "ᱪᱮᱫ ᱟᱢ ᱡᱟᱦᱟᱱᱟᱜ ᱮᱢ ᱢᱮᱛᱟᱣᱫᱤᱧᱟ ᱤᱧ?" ᱟᱨ ᱩᱱᱤ ᱫᱚᱭ ᱢᱮᱛᱟᱣᱫᱮᱭᱟ, "ᱵᱟᱝ᱾" ᱟᱨ ᱤᱱᱟᱹ ᱛᱟᱭᱚᱢ ᱫᱚ ᱩᱱᱤ ᱫᱚ ᱜᱤᱨᱡᱟᱹ ᱪᱷᱩᱴᱤᱭᱮᱱᱟ᱾ ᱟᱨ ᱛᱤᱨᱮ ᱚᱲᱟᱜ ᱮ ᱪᱟᱞᱟᱣᱱᱟ, ᱩᱱᱤ ᱫᱚ ᱟᱨᱦᱚᱸ ᱚᱱᱟ ᱠᱟᱛᱷᱟᱭ ᱫᱤᱥᱟᱹ ᱠᱮᱫᱟ, ᱚᱠᱟᱴᱟᱜ ᱜᱤᱨᱡᱟᱹ ᱚᱲᱟᱜ ᱨᱮᱭ ᱟᱸᱡᱚᱢ ᱞᱮᱫᱟ, ᱢᱮᱱᱠᱷᱟᱱ ᱵᱟᱭ ᱵᱩᱡᱷᱟᱹᱣ ᱞᱮᱫᱟ ᱚᱠᱚᱭ ᱠᱚ ᱢᱮᱛᱟᱣᱫᱮᱭᱟ᱾ ᱟᱨ ᱚᱱᱟ ᱠᱟᱛᱷᱟ ᱟᱸᱡᱚᱢ ᱠᱟᱛᱮ ᱩᱱᱤ ᱫᱚ ᱢᱚᱡᱽ ᱜᱮᱭ ᱟᱹᱭᱠᱟᱹᱣ ᱠᱮᱫᱟ ᱡᱮ ᱚᱱᱟ ᱨᱚᱲ ᱫᱚ ᱛᱟᱦᱮᱸ ᱠᱟᱱᱟ ᱡᱮ ᱟᱢ ᱫᱚ ᱱᱚᱣᱟ ᱡᱟᱭᱜᱟ ᱠᱟᱱ ᱛᱟᱢᱟ ᱟᱨ ᱟᱢ ᱫᱚ ᱱᱤᱭᱟᱹ ᱡᱟᱭᱜᱟ ᱥᱟᱶᱛᱮ ᱡᱚᱲᱟᱣ ᱜᱮ ᱛᱟᱦᱮᱱ ᱢᱮ᱾ ᱟᱨ ᱫᱚᱥᱟᱨ ᱦᱟᱯᱛᱟ ᱩᱱᱤ ᱮᱥᱛᱮᱨ ᱫᱚ ᱟᱨᱦᱚᱸ ᱞᱩᱭᱤᱥ ᱥᱟᱶᱛᱮ ᱚᱱᱟ ᱜᱤᱨᱡᱟᱹ ᱚᱲᱟᱜ ᱛᱮᱭ ᱪᱟᱞᱟᱣ ᱮᱱᱟ᱾ ᱟᱨ ᱚᱸᱰᱮ ᱪᱟᱞᱟᱣ ᱠᱟᱛᱮ ᱩᱱᱤ ᱫᱚ ᱩᱱᱤ ᱞᱩᱭᱤᱥ ᱮ ᱢᱮᱛᱟᱫᱮᱭᱟ ᱡᱮ, "ᱤᱧ ᱫᱚ ᱵᱟᱭᱵᱮᱞ ᱨᱮᱱᱟᱜ ᱠᱟᱛᱷᱟ ᱠᱚ ᱪᱮᱪᱮᱫ ᱥᱟᱱᱟᱭᱤᱫᱤᱧ ᱠᱟᱱᱟ᱾" ᱟᱨ ᱤᱱᱟᱹ ᱛᱟᱭᱚᱢ ᱞᱩᱭᱤᱥ ᱠᱷᱚᱡ ᱢᱤᱫᱴᱮᱱ ᱠᱟᱹᱴᱤᱡ ᱠᱩᱲᱤᱭ ᱛᱟᱦᱮᱸ ᱠᱟᱱᱟ ᱟᱨ ᱩᱱᱤ ᱨᱮᱱ ᱡᱟᱶᱟᱭ ᱮᱥᱛᱮᱨ ᱛᱟᱠᱚᱣᱟᱜ ᱚᱲᱟᱜ ᱠᱤᱱ ᱪᱟᱞᱟᱣ ᱮᱱᱟ ᱟᱨ ᱚᱸᱰᱮ ᱩᱱᱤ ᱵᱟᱭᱵᱮᱞ ᱨᱮᱱᱟᱜ ᱠᱟᱛᱷᱟ ᱠᱚᱠᱤᱱ ᱪᱮᱫ ᱟᱫᱮᱭᱟ᱾ ᱟᱨ ᱯᱨᱚᱛᱷᱚᱢ ᱦᱤᱞᱳᱜ ᱫᱚ ᱥᱨᱤᱥᱴᱤ ᱟᱨ 10 ᱦᱩᱠᱩᱢ ᱨᱮᱱᱟᱜ ᱠᱤᱱ ᱪᱮᱫ ᱟᱫᱮᱭᱟ᱾ ᱟᱨ ᱩᱱᱤ ᱫᱚ ᱚᱱᱟ ᱟᱸᱡᱚᱢ ᱠᱟᱛᱮ ᱟᱹᱰᱤ ᱢᱚᱡᱽ ᱮ ᱵᱩᱡᱷᱟᱹᱣ ᱠᱮᱫᱟ᱾ ᱟᱨ ᱩᱱᱤ ᱚᱱᱟ ᱠᱚ ᱟᱸᱡᱚᱢ ᱠᱟᱛᱮ ᱢᱮᱱ ᱠᱮᱫᱟ ᱡᱮ, "ᱤᱧ ᱫᱚ ᱱᱤᱛ ᱤᱧ ᱛᱮᱜᱮ ᱵᱟᱭᱵᱮᱞ ᱯᱟᱲᱦᱟᱜ ᱤᱧ ᱮᱦᱚᱵᱟ᱾" ᱟᱨ ᱚᱱᱟ ᱛᱟᱭᱚᱢ ᱩᱱᱤ ᱫᱚ ᱚᱱᱠᱟ ᱜᱮ ᱵᱟᱭᱵᱮᱞ ᱮ ᱯᱟᱲᱦᱟᱣ ᱮ ᱮᱦᱚᱵ ᱠᱮᱫᱟ᱾ ᱟᱨ ᱢᱤᱫ ᱨᱚᱵᱤᱵᱟᱨ ᱫᱚ ᱚᱱᱠᱟ ᱜᱮ ᱮᱥᱛᱮᱨ ᱨᱮᱱ ᱟᱡ ᱵᱟᱵᱟ ᱫᱚ ᱵᱟᱨᱦᱮ ᱠᱷᱚᱱ ᱚᱲᱟᱜ ᱮ ᱦᱮᱡ ᱮᱱᱟ ᱟᱨ ᱟᱹᱰᱤ ᱛᱟᱹᱯᱤᱥ ᱦᱟᱺᱰᱤ ᱧᱩ ᱟᱹᱜᱩ ᱟᱠᱟᱫ ᱛᱟᱦᱮᱱᱟ᱾ ᱟᱨ ᱛᱤᱨᱮ ᱚᱲᱟᱜ ᱵᱷᱤᱛᱨᱤ ᱨᱮᱭ ᱧᱮᱞ ᱠᱮᱫ ᱠᱚᱣᱟ ᱞᱩᱭᱤᱥ ᱠᱷᱚᱡ ᱠᱟᱹᱴᱤᱡ ᱠᱩᱲᱤ ᱟᱨ ᱩᱱᱤ ᱨᱮᱱ ᱡᱟᱶᱟᱭ ᱟᱨ ᱮᱥᱛᱮᱨ, ᱩᱱᱤ ᱫᱚ ᱮᱫᱽᱨᱮ ᱠᱟᱛᱮ ᱫᱟᱠᱟ ᱚᱲᱟᱜ ᱮ ᱵᱚᱞᱚᱭᱮᱱᱟ ᱟᱨ ᱚᱸᱰᱮ ᱠᱷᱚᱱ ᱢᱤᱫᱴᱮᱱ ᱪᱷᱩᱨᱤ ᱥᱟᱵ ᱠᱟᱛᱮ ᱩᱱᱤ ᱫᱚ ᱚᱸᱰᱮ ᱠᱷᱚᱱ ᱠᱟᱹᱣ ᱢᱟᱹᱣ ᱮ ᱮᱦᱚᱵ ᱠᱮᱫᱟ᱾ ᱟᱨ ᱮᱥᱛᱮᱨᱮ ᱢᱮᱛᱟᱣ ᱫᱮᱭᱟ, "ᱟᱢ ᱨᱮᱱ ᱜᱟᱛᱮ ᱠᱚ ᱥᱚᱸᱜᱮ ᱛᱮ ᱟᱢ ᱫᱚ ᱱᱤᱭᱟᱹ ᱚᱲᱟᱜ ᱠᱷᱚᱡ ᱩᱰᱩᱠ ᱪᱟᱞᱟᱜ ᱢᱮ᱾" ᱟᱨ ᱤᱱᱟᱹ ᱛᱟᱭᱚᱢ ᱮᱥᱛᱮᱨ ᱫᱚᱭ ᱵᱚᱛᱚᱨ ᱮᱱᱟ ᱟᱨ ᱮᱱᱦᱚᱸ ᱩᱱᱠᱩ ᱫᱚᱭ ᱢᱮᱛᱟᱜ ᱠᱤᱱᱟᱹ ᱡᱮ, "ᱩᱥᱟᱹᱨᱟ ᱟᱵᱮᱱ ᱫᱚ ᱤᱧ ᱥᱟᱶᱛᱮ ᱠᱚᱭ ᱡᱚᱝ ᱵᱮᱱ ᱟᱨ ᱱᱚᱣᱟ ᱚᱲᱟᱜ ᱠᱷᱚᱡ ᱫᱚ ᱪᱟᱞᱟᱜ ᱵᱮᱱ᱾" ᱟᱨ ᱚᱱᱟ ᱛᱟᱭᱚᱢ ᱮᱥᱛᱮᱨ ᱫᱚ ᱠᱚ ᱠᱚᱭ ᱡᱚᱝ ᱠᱮᱫᱟ ᱠᱚ ᱟᱨ ᱩᱱᱠᱤᱱ ᱫᱚ ᱚᱲᱟᱜ ᱠᱷᱚᱱᱮ ᱠᱩᱞ ᱠᱟᱜ ᱠᱤᱱᱟᱹ᱾ ᱟᱨ ᱤᱱᱟᱹ ᱛᱟᱭᱚᱢ ᱮᱥᱛᱮᱨ ᱫᱚ ᱨᱟᱜ ᱮᱫ ᱠᱟᱱ ᱛᱟᱦᱮᱱᱟᱭ ᱟᱭᱟᱜ ᱚᱲᱟᱜ ᱨᱮ, ᱟᱭᱟᱜ ᱨᱩᱢ ᱨᱮ᱾ ᱤᱱᱟᱹ ᱠᱟᱛᱮ ᱵᱟᱨᱦᱮ ᱩᱰᱩᱠ ᱠᱟᱛᱮ ᱟᱡ ᱵᱟᱵᱟᱭ ᱧᱮᱞ ᱠᱮᱫᱮᱭᱟ ᱡᱮ ᱩᱱᱤ ᱫᱚ ᱮᱱᱦᱚᱸᱭ ᱠᱟᱹᱣᱢᱟᱹᱜ ᱠᱟᱱ ᱛᱟᱦᱮᱱᱟ᱾ ᱩᱱᱤ ᱫᱚ ᱟᱨ ᱢᱤᱫ ᱫᱷᱟᱣ ᱚᱲᱟᱜ ᱮ ᱵᱚᱞᱚᱭᱮᱱᱟ, ᱟᱨᱦᱚᱸ ᱤᱥᱚᱨ ᱴᱷᱮᱱᱮ ᱠᱚᱭ ᱡᱚᱝ ᱠᱮᱫᱟ᱾ ᱛᱟᱭᱚᱢ ᱛᱮ ᱵᱟᱨᱦᱮ ᱟᱨᱦᱚᱸᱭ ᱩᱰᱩᱠ ᱮᱱᱟ ᱟᱨ ᱟᱡ ᱵᱟᱵᱟᱭ ᱧᱮᱞ ᱠᱮᱫᱮᱭᱟ ᱡᱮ ᱩᱱᱤ ᱫᱚ ᱟᱹᱰᱤ ᱛᱟᱹᱯᱤᱥ ᱮ ᱞᱟᱸᱫᱟᱭᱮᱫᱟ᱾ ᱟᱨ ᱚᱱᱠᱟ ᱟᱡ ᱵᱟᱵᱟᱭ ᱧᱮᱞ ᱠᱮᱫᱮᱭᱟ ᱡᱮ ᱩᱱᱤ ᱫᱚ ᱟᱡ ᱵᱟᱵᱟ ᱜᱮ ᱵᱟᱝ ᱠᱟᱱᱟ, ᱞᱟᱦᱟ ᱛᱮᱫᱚ ᱛᱤᱥ ᱨᱮᱦᱚᱸ ᱤᱱᱟᱹᱜ ᱛᱟᱹᱯᱤᱥ ᱚᱱᱠᱟ ᱫᱚ ᱵᱟᱭ ᱧᱮᱞ ᱠᱟᱫᱮ ᱛᱟᱦᱮᱱᱟ᱾ ᱟᱨ ᱚᱱᱟ ᱛᱟᱭᱚᱢ ᱮᱥᱛᱮᱨ ᱫᱚ ᱟᱨ ᱢᱤᱫ ᱫᱷᱟᱣ ᱚᱲᱟᱜ ᱮ ᱪᱟᱞᱟᱣᱱᱟ ᱟᱨ ᱤᱥᱚᱨ ᱴᱷᱮᱱᱮ ᱠᱚᱭ ᱡᱚᱝ ᱠᱮᱫᱟ ᱡᱮ, "ᱤᱥᱚᱨ, ᱟᱢ ᱫᱚ ᱤᱧ ᱴᱷᱮᱱ ᱠᱷᱚᱡ ᱪᱮᱫ ᱮᱢ ᱠᱷᱚᱡᱚᱜ ᱠᱟᱱᱟ? ᱤᱧ ᱩᱛᱛᱚᱨ ᱤᱢᱟᱹᱧ ᱢᱮ᱾" ᱟᱨ ᱢᱤᱫ ᱜᱷᱟᱹᱲᱤ ᱛᱟᱭᱚᱢ ᱩᱱᱤᱭᱟᱜ ᱢᱚᱱᱮ ᱨᱮ ᱚᱱᱠᱟᱭ ᱟᱹᱭᱠᱟᱹᱣ ᱠᱮᱫᱟ, ᱤᱥᱚᱨ ᱵᱟᱵᱟ ᱩᱛᱛᱚᱨᱮ ᱮᱢᱟᱣᱟᱫᱮᱭᱟ᱾ ᱟᱨ ᱚᱱᱟ ᱩᱛᱛᱚᱨ ᱫᱚ ᱛᱟᱦᱮᱸ ᱠᱟᱱᱟ ᱡᱮ ᱩᱱᱤ ᱟᱡ ᱮᱱ ᱦᱤᱞᱳᱜ ᱜᱮ ᱟᱭᱟᱜ ᱢᱚᱱᱮᱭ ᱵᱚᱫᱚᱞ ᱠᱮᱫᱟ ᱟᱨ ᱮᱱ ᱦᱤᱞᱳᱜ ᱜᱮ ᱟᱭᱟᱜ ᱢᱚᱱᱮᱭ ᱵᱚᱫᱚᱞ ᱠᱮᱫᱟ ᱟᱨ ᱩᱱᱤ ᱫᱚᱭ ᱵᱟᱯᱛᱤᱥᱢᱟᱭᱮᱱᱟ᱾ ᱟᱨ 8 ᱵᱚᱪᱷᱚᱨ ᱛᱟᱭᱚᱢ ᱱᱤᱛ ᱫᱚ ᱮᱥᱛᱮᱨ ᱫᱚ ᱟᱠᱚᱣᱟᱜ ᱜᱟᱨᱡᱟᱹ ᱚᱲᱟᱜ ᱨᱮ ᱡᱤᱣᱚᱱ ᱠᱚ ᱟᱹᱭᱩᱨ ᱠᱚᱣᱟᱜ ᱞᱮᱠᱟᱭ ᱠᱟᱹᱢᱤᱭᱮᱫᱟ ᱟᱨ ᱩᱱᱠᱩᱭ ᱟᱹᱭᱩᱨᱮᱫ ᱠᱚᱣᱟ᱾ ᱟᱨ ᱩᱱᱤ ᱫᱚ ᱤᱥᱚᱨ ᱴᱷᱮᱱ ᱮ ᱠᱚᱭ ᱡᱚᱝ ᱞᱮᱫᱟ ᱡᱮ ᱩᱱᱤ ᱢᱤᱫᱴᱮᱱ ᱢᱚᱡᱽ ᱡᱤᱣᱚᱱ ᱥᱟᱛᱷᱤ ᱧᱟᱢᱮ, ᱟᱨ ᱚᱱᱟ ᱞᱟᱹᱜᱤᱫ ᱛᱮ ᱩᱱᱤ ᱫᱚ ᱞᱩᱭᱤᱥ ᱮ ᱧᱟᱢ ᱠᱮᱫᱮᱭᱟ ᱟᱨ ᱩᱱᱤ ᱥᱟᱶᱛᱮᱭ ᱵᱟᱯᱞᱟᱭᱮᱱᱟ᱾ ᱟᱨ ᱩᱱᱠᱤᱱ ᱨᱮᱱ ᱢᱤᱫᱴᱮᱱ ᱜᱤᱫᱽᱨᱟᱹᱭ ᱦᱩᱭᱩᱜ ᱞᱟᱹᱜᱤᱫ, ᱟᱨ ᱱᱤᱛ ᱫᱚ ᱩᱱᱠᱩᱣᱟᱜ ᱯᱚᱨᱤᱵᱟᱨ ᱫᱚ ᱟᱹᱰᱤ ᱠᱩᱥᱤ ᱨᱟᱹᱥᱠᱟᱹ ᱯᱚᱨᱤᱵᱟᱨ ᱠᱟᱱ ᱛᱟᱠᱚᱣᱟ᱾ ᱟᱨ ᱩᱱᱤ ᱫᱚᱭ ᱢᱮᱱ ᱠᱮᱫᱟ ᱡᱮ, "ᱤᱧ ᱤᱥᱚᱨ ᱴᱷᱮᱱ ᱚᱠᱟᱴᱟᱜ ᱤᱧ ᱠᱚᱭ ᱞᱮᱫᱟ ᱤᱧ ᱵᱟᱠᱷᱨᱟ, ᱚᱱᱟ ᱫᱚ ᱤᱧ ᱤᱥᱚᱨᱮ ᱮᱢᱟᱣᱫᱤᱧᱟ᱾" ᱟᱨ 2018 ᱨᱮ ᱟᱵᱚᱣᱟᱜ ᱫᱟᱱ ᱦᱚᱛᱮ ᱛᱮ ᱩᱱᱠᱩᱣᱟᱜ ᱚᱱᱟ ᱢᱮᱠᱥᱤᱠᱳ ᱚᱱᱟ ᱡᱟᱭᱜᱟ ᱨᱮ ᱢᱤᱫᱴᱮᱱ ᱞᱟᱹᱴᱩ ᱦᱚᱥᱯᱤᱴᱟᱞ ᱵᱮᱱᱟᱣ ᱞᱟᱹᱜᱤᱫ ᱛᱮ ᱜᱚᱲᱚ ᱞᱮᱱᱟ᱾ ᱟᱫᱚ ᱚᱱᱟ ᱫᱟᱱ ᱞᱟᱹᱜᱤᱫ ᱛᱮ ᱟᱯᱮ ᱥᱟᱱᱟᱢ ᱠᱚ ᱤᱧ ᱥᱮᱫ ᱠᱷᱚᱡ ᱟᱹᱰᱤ ᱜᱩᱱ ᱢᱟᱱᱟᱣ ᱟᱨ ᱥᱟᱨᱦᱟᱣ᱾ ᱟᱫᱚ ᱥᱟᱱᱟᱢ ᱠᱚ ᱤᱧ ᱥᱮᱫ ᱠᱷᱚᱡ ᱡᱚᱦᱟᱨ᱾ ᱥᱟᱱᱟᱢ ᱠᱚ ᱡᱚᱦᱟᱨ᱾ ᱛᱮᱦᱮᱧ ᱛᱤᱱᱟᱹᱜ ᱟᱯᱮ ᱥᱟᱵᱟᱫ ᱯᱟᱴ ᱯᱮ ᱟᱸᱡᱚᱢᱮᱫ ᱠᱟᱱ, ᱱᱤᱭᱟᱹ ᱥᱟᱵᱟᱫ ᱥᱠᱩᱞ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱱᱚᱰᱮ ᱢᱟᱦᱟᱥᱚᱭ ᱠᱚ ᱛᱤᱱᱟᱹᱜ ᱢᱮᱱᱟᱜ ᱠᱚ, ᱩᱱᱠᱩ ᱦᱚᱸᱧ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱫᱚ ᱫᱮᱞᱟ ᱥᱟᱵᱟᱫ ᱯᱟᱴ ᱪᱮᱫ ᱞᱟᱦᱟᱨᱮ ᱤᱥᱚᱨ ᱴᱷᱮᱱ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱮ ᱟᱞᱮᱨᱮᱱ ᱵᱟᱵᱟ, ᱪᱚᱴ ᱥᱮᱨᱢᱟ ᱨᱮ ᱢᱮᱱᱟᱜ ᱢᱮ, ᱟᱹᱰᱤ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ ᱵᱟᱵᱟ, ᱪᱮᱫᱟᱜ ᱡᱮ ᱟᱢ ᱫᱚ ᱪᱟᱞᱟᱣ ᱟᱠᱟᱱ ᱫᱤᱱ ᱠᱚᱨᱮ ᱟᱞᱮ ᱥᱟᱶᱛᱮᱢ ᱛᱟᱦᱮᱸ ᱠᱟᱱᱟ ᱟᱨ ᱟᱞᱮ ᱠᱚ ᱱᱟᱯᱟᱭᱮᱢ ᱫᱚᱦᱚ ᱟᱠᱟᱫ ᱞᱮᱭᱟ ᱵᱟᱵᱟ᱾ ᱛᱮᱦᱮᱧ ᱱᱤᱭᱟᱹ ᱥᱟᱵᱟᱫ ᱯᱟᱴ ᱞᱮ ᱪᱮᱫ ᱨᱮ ᱥᱚᱱᱚᱛ ᱡᱤᱣᱤ ᱠᱚ ᱫᱟᱱ ᱟᱞᱮ ᱢᱮ, ᱡᱮᱢᱚᱱ ᱢᱚᱡᱽ ᱛᱮᱞᱮ ᱪᱮᱫ ᱫᱟᱲᱮᱭᱟᱜ ᱟᱨ ᱚᱱᱠᱟᱛᱮ ᱟᱢᱟᱜ ᱠᱟᱛᱷᱟ ᱠᱚ ᱮᱴᱟᱜ ᱠᱚᱦᱚᱸ ᱞᱮ ᱡᱟᱹᱦᱤᱨ ᱫᱟᱲᱮᱭᱟᱠᱚ ᱵᱟᱵᱟ᱾ ᱟᱞᱮ ᱫᱚ ᱟᱹᱰᱤ ᱠᱟᱹᱭᱟᱱ ᱢᱟᱱᱣᱟ ᱠᱟᱱᱟᱞᱮ, ᱟᱞᱮᱭᱟᱜ ᱠᱟᱹᱭ ᱠᱚᱢ ᱤᱠᱟᱹ ᱠᱟᱛᱟ ᱞᱮᱭᱟ᱾ ᱟᱨ ᱩᱱᱠᱩ ᱦᱚᱸᱞᱮ ᱫᱤᱥᱟᱹᱭᱮᱫ ᱠᱚᱣᱟ, ᱡᱟᱦᱟᱸᱭ ᱨᱩᱣᱟᱹ ᱦᱟᱹᱥᱩ ᱨᱮ ᱦᱮᱱᱟᱜ ᱠᱚ, ᱩᱱᱠᱩ ᱦᱚᱸ ᱵᱩᱜᱤ ᱠᱟᱠᱚ ᱢᱮ᱾ ᱟᱨ ᱪᱮᱫ ᱞᱮ ᱠᱚᱭᱟ, ᱥᱟᱱᱟᱢᱟᱜ ᱫᱚᱢ ᱵᱟᱰᱟᱭ ᱜᱮᱭᱟ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮᱞᱮ ᱠᱚᱭᱮᱫ ᱠᱟᱱ, ᱫᱟᱭᱟ ᱠᱟᱛᱮ ᱟᱸᱡᱚᱢ ᱠᱟᱛᱟᱣᱟᱞᱮ ᱢᱮ᱾ ᱟᱢᱮᱱ᱾ ᱛᱤᱦᱤᱧ ᱫᱚ 10ᱟᱜ ᱯᱟᱴ ᱵᱚᱱ ᱪᱮᱫᱟ᱾ ᱟᱨ ᱱᱚᱰᱮ ᱵᱚᱦᱚᱜ ᱠᱟᱛᱷᱟᱭ ᱢᱮᱱᱮᱫ ᱠᱟᱱᱟ, ᱢᱤᱫᱴᱮᱱ ᱱᱟᱣᱟ ᱵᱚᱱᱫᱚᱵᱚᱥ᱾ ᱛᱚ, ᱱᱤᱭᱟᱹ ᱥᱚᱯᱛᱟ ᱫᱚ ᱢᱤᱫᱴᱮᱱ ᱱᱟᱣᱟ ᱵᱚᱱᱫᱚᱵᱚᱥ ᱵᱤᱥᱚᱭ ᱛᱮᱵᱚᱱ ᱪᱮᱫᱟ᱾ ᱟᱨ ᱫᱤᱥᱟᱹ ᱠᱟᱹᱞᱤ ᱧᱟᱢᱚᱜ ᱠᱟᱱᱟ ᱡᱮᱨᱮᱢᱤᱭᱟ 31 ᱨᱮᱭᱟᱜ 31 ᱨᱮ᱾ ᱱᱚᱰᱮ ᱱᱚᱝᱠᱟᱭ ᱢᱮᱱᱮᱫ ᱠᱟᱱᱟ, ᱯᱟᱲᱦᱟᱣᱮᱫ ᱛᱟᱵᱚᱱᱟᱹᱧ, "ᱧᱮᱞ ᱯᱮ, ᱫᱤᱱ ᱠᱚ ᱫᱟᱨᱟᱭ ᱠᱟᱱᱟ, ᱯᱨᱚᱵᱷᱩᱭᱮ ᱢᱮᱱ ᱮᱫᱟ, ᱚᱱᱮ ᱩᱱᱨᱮ ᱤᱧ ᱫᱚ ᱤᱥᱨᱟᱭᱮᱞ ᱜᱷᱟᱨᱚᱸᱡᱽ ᱟᱨ ᱡᱮᱦᱩᱫᱟ ᱜᱷᱟᱨᱚᱸᱡᱽ ᱨᱮᱱ ᱠᱚ ᱛᱩᱞᱩᱡ ᱢᱤᱫᱴᱮᱱ ᱱᱟᱣᱟ ᱵᱚᱱᱫᱚᱵᱚᱥ ᱤᱧ ᱵᱟᱸᱫᱷᱟᱣᱟ᱾" ᱟᱫᱚ ᱫᱮᱞᱟ ᱵᱚᱱ ᱨᱚᱵᱤᱵᱟᱨ ᱦᱤᱞᱳᱜ ᱯᱟᱴ ᱨᱮ, ᱟᱨ ᱱᱚᱰᱮ ᱢᱮᱱᱮᱫ ᱠᱟᱱᱟ, "ᱧᱮᱞ ᱯᱮ, ᱫᱤᱱ ᱠᱚ ᱫᱟᱨᱟᱭ ᱠᱟᱱᱟ᱾" ᱟᱫᱚ ᱱᱚᱰᱮ ᱢᱟᱱᱚᱛᱟᱱ ᱯᱟᱥᱴᱚᱨᱤᱧ ᱱᱮᱦᱚᱨᱟᱭ ᱠᱟᱱᱟ, ᱱᱚᱣᱟ ᱢᱚᱡᱽ ᱛᱮ ᱞᱟᱹᱭ ᱵᱩᱡᱷᱟᱹᱣ ᱟᱵᱚᱱᱟ᱾ ᱱᱚᱣᱟ ᱦᱟᱯᱛᱟ ᱵᱚᱱ ᱪᱮᱫ ᱮᱫ ᱠᱟᱱᱟ ᱱᱟᱣᱟ ᱵᱚᱱᱫᱚᱵᱚᱥ ᱵᱟᱵᱚᱛ ᱨᱮ᱾ ᱟᱫᱚ ᱨᱚᱵᱤᱵᱟᱨ ᱦᱤᱞᱳᱜ ᱯᱟᱴ ᱨᱮ ᱚᱱᱮ ᱵᱚᱦᱚᱜ ᱠᱟᱛᱷᱟ ᱵᱚᱱ ᱟᱸᱡᱚᱢ ᱠᱮᱫ ᱞᱮᱠᱟ, "ᱧᱮᱞ ᱯᱮ, ᱫᱤᱱ ᱠᱚ ᱫᱟᱨᱟ ᱠᱟᱱᱟ᱾" ᱚᱱᱟ ᱞᱟᱦᱟᱨᱮ ᱱᱟᱥᱮᱭᱟᱜ ᱱᱚᱰᱮ ᱮᱦᱚᱵ ᱨᱮ ᱢᱤᱫᱴᱮᱱ ᱱᱚᱝᱠᱟᱱᱟᱜ ᱠᱟᱹᱦᱱᱤ ᱞᱮᱠᱟ ᱮᱢ ᱟᱠᱟᱱ, ᱚᱱᱟ ᱞᱟᱹᱭᱤᱧ ᱢᱮᱱᱮᱫ ᱠᱟᱱ᱾ ᱱᱚᱰᱮ ᱢᱮᱱᱮᱫ ᱠᱟᱱᱟ, ᱢᱤᱫᱴᱮᱱ ᱠᱟᱨᱴᱩᱱ, ᱚᱱᱮ ᱢᱮᱜᱟᱡᱤᱱ ᱨᱮ ᱟᱹᱰᱤ ᱵᱚᱪᱷᱚᱨ ᱞᱟᱦᱟᱭ ᱩᱫᱩᱜ ᱮᱫ ᱠᱟᱱ, ᱢᱤᱫᱴᱮᱱ ᱵᱤᱡᱽᱱᱮᱥ ᱥᱮ ᱵᱮᱵᱽᱥᱟᱭᱤ ᱚᱯᱷᱤᱥᱟᱨ ᱥᱟᱢᱟᱝ ᱨᱮ ᱛᱤᱸᱜᱩ ᱠᱟᱛᱮ, ᱩᱱᱤ ᱫᱚᱭ ᱥᱟᱵ ᱟᱠᱟᱫ ᱛᱟᱦᱮᱱᱟ ᱚᱱᱟ ᱠᱟᱨᱴᱩᱱ ᱵᱚᱠᱥ, ᱚᱱᱟ ᱨᱮᱫᱚ ᱚᱱᱟ ᱰᱤᱴᱟᱨᱡᱮᱱᱴ ᱛᱟᱦᱮᱸ ᱠᱟᱱᱟ᱾ ᱟᱨ ᱱᱚᱣᱟ ᱜᱮ ᱩᱫᱩᱜ ᱮ ᱢᱮᱱᱮᱫ ᱠᱟᱱ ᱛᱟᱦᱮᱸ ᱠᱟᱱᱟ, ᱟᱹᱰᱤ, ᱪᱮᱫ ᱤᱧ ᱢᱮᱱᱟ, ᱵᱟᱹᱰᱟᱹᱭ ᱥᱟᱞᱟᱜ, ᱡᱮ ᱚᱱᱟᱨᱮ ᱢᱤᱫᱴᱮᱱ ᱱᱟᱣᱟ ᱚᱞ ᱠᱟᱱᱟ, ᱱᱟᱣᱟ ᱜᱮᱭᱟ ᱢᱮᱱᱛᱮ ᱱᱚᱣᱟ ᱰᱤᱴᱟᱨᱡᱮᱱᱴ ᱥᱮ ᱥᱟᱵᱚᱱ ᱵᱚᱱ ᱢᱮᱱ ᱠᱮᱫ, ᱚᱱᱟ ᱚᱞ ᱠᱟᱱᱟ᱾ ᱟᱨ ᱠᱟᱨᱴᱩᱱ ᱵᱷᱤᱛᱨᱤ ᱨᱮᱫᱚ ᱚᱠᱟᱴᱟᱜ ᱢᱮᱱᱟᱜ ᱞᱟᱦᱟ ᱠᱷᱚᱡ ᱚᱱᱟ ᱜᱮ ᱢᱮᱱᱟᱜᱼᱟ, ᱢᱮᱱᱠᱷᱟᱱ ᱵᱟᱨᱦᱮ ᱨᱮ ᱮᱠᱮᱱ ᱚᱞ ᱠᱟᱱᱟ ᱪᱮᱫ? ᱱᱟᱣᱟ ᱢᱮᱱᱛᱮ᱾ ᱟᱫᱚ ᱚᱱᱟ ᱠᱟᱨᱴᱩᱱ ᱨᱮ ᱮᱠᱮᱱ ᱚᱱᱮ ᱱᱟᱣᱟ ᱚᱞ ᱠᱟᱱᱟ, ᱚᱱᱟ ᱜᱮ ᱱᱟᱣᱟ ᱫᱚ ᱠᱟᱱᱟ ᱟᱥᱚᱞ ᱨᱮᱫᱚ᱾ ᱟᱨ ᱵᱚᱱ ᱧᱮᱞᱮᱫ ᱠᱟᱱ ᱱᱚᱰᱮ, ᱚᱱᱮ ᱚᱱᱠᱟ ᱜᱮ ᱚᱱᱟ ᱵᱚᱱᱫᱚᱵᱚᱥ ᱚᱠᱟᱴᱟᱜ ᱵᱚᱱ ᱜᱟᱞᱢᱟᱨᱟᱜ ᱠᱟᱱ ᱛᱮᱦᱮᱧ, ᱱᱟᱣᱟ ᱵᱚᱱᱫᱚᱵᱚᱥ, ᱟᱨ ᱢᱤᱫᱴᱮᱱ ᱫᱚ ᱚᱱᱮ ᱢᱟᱨᱮ ᱵᱚᱱᱫᱚᱵᱚᱥ ᱞᱟᱦᱟ ᱛᱮᱱᱟᱜ, ᱚᱱᱟ ᱵᱚᱱᱫᱚᱵᱚᱥ ᱫᱚ ᱵᱟᱱᱟᱨ ᱜᱮ ᱢᱤᱫ ᱜᱮ, ᱢᱮᱱᱠᱷᱟᱱ ᱱᱤᱛᱚᱜ ᱫᱚ ᱪᱮᱫ ᱱᱟᱣᱟ ᱵᱚᱱᱫᱚᱵᱚᱥ ᱵᱚᱱ ᱧᱮᱞᱮᱫ ᱠᱟᱱᱟ᱾ ᱢᱟᱨᱮ ᱵᱚᱱᱫᱚᱵᱚᱥ ᱵᱚᱱ ᱧᱮᱞ ᱠᱮᱫᱟ, ᱟᱨ ᱱᱤᱛᱚᱜ ᱫᱚ ᱱᱟᱣᱟ ᱵᱚᱱᱫᱚᱵᱚᱥ ᱵᱚᱱ ᱧᱮᱞᱟ᱾ ᱛᱚᱵᱮ ᱚᱱᱟ ᱵᱚᱱᱫᱚᱵᱚᱥ ᱵᱟᱱᱟᱨ ᱨᱮᱫᱚ ᱪᱮᱫ ᱵᱷᱮᱜᱟᱨ ᱢᱮᱱᱟᱜᱼᱟ? ᱮᱭᱥᱮ ᱫᱚ ᱡᱟᱦᱟᱱ ᱵᱷᱮᱜᱟᱨ ᱫᱚ ᱵᱟᱹᱱᱩᱜ ᱟᱱᱟᱝ᱾ ᱤᱥᱚᱨ ᱜᱮ ᱮᱢ ᱟᱠᱟᱱᱟ, ᱤᱥᱚᱨ ᱜᱮ ᱫᱚᱦᱚ ᱟᱠᱟᱫᱟ, ᱩᱱᱤᱭᱟᱜ ᱫᱟᱭᱟ ᱛᱮᱜᱮ ᱫᱚᱦᱚ ᱟᱠᱟᱫᱟ, ᱥᱟᱱᱟᱢ ᱵᱚᱱ ᱧᱮᱞᱮᱫ ᱠᱟᱱᱟ᱾ ᱮᱠᱮᱱ ᱵᱚᱱ ᱧᱮᱞᱮᱫ ᱠᱟᱱᱟ ᱤᱥᱨᱟᱭᱮᱞᱤ ᱠᱚ ᱚᱠᱛᱮ ᱨᱮ ᱮᱢ ᱮᱱᱟ, ᱟᱨ ᱱᱤᱛᱚᱜ ᱱᱟᱣᱟ ᱵᱚᱱᱫᱚᱵᱚᱥ ᱫᱚ ᱛᱟᱭᱚᱢ ᱛᱮ ᱮᱢᱚᱜ ᱠᱟᱱᱟ᱾ ᱢᱮᱱᱠᱷᱟᱱ ᱚᱱᱟ ᱫᱚ ᱵᱟᱱᱟᱨ ᱜᱮ ᱤᱥᱚᱨ ᱜᱮ ᱮᱢᱮᱫ ᱠᱟᱱᱟ, ᱟᱨ ᱤᱥᱚᱨ ᱦᱚᱛᱮ ᱛᱮᱜᱮ ᱮᱢᱚᱜ ᱠᱟᱱᱟ ᱢᱟᱱᱣᱟ ᱠᱚ ᱞᱟᱹᱜᱤᱫ, ᱢᱟᱱᱣᱟ ᱵᱟᱧᱪᱟᱣ ᱨᱮᱭᱟᱜ ᱜᱮ᱾ ᱟᱫᱚ ᱱᱚᱜᱼᱚ ᱱᱚᱣᱟ ᱜᱮ ᱛᱟᱦᱮᱸ ᱠᱟᱱᱟ ᱢᱤᱫᱴᱮᱱ ᱱᱟᱣᱟ ᱢᱮᱱᱛᱮ ᱫᱚ᱾ ᱱᱚᱣᱟ ᱵᱚᱱᱫᱚᱵᱚᱥ ᱫᱚ ᱚᱱᱟ ᱠᱟᱱ ᱜᱮᱭᱟ, ᱚᱠᱚᱭ ᱫᱚ ᱤᱥᱚᱨᱮ ᱮᱢᱚᱜ ᱠᱟᱱ᱾ ᱟᱫᱚ ᱵᱚᱱ ᱧᱮᱞᱟ ᱫᱮᱞᱟ ᱨᱚᱵᱤᱵᱟᱨ ᱦᱤᱞᱳᱜ ᱯᱟᱴ ᱨᱮ, ᱟᱨ ᱚᱱᱟ ᱜᱟᱞᱢᱟᱨᱟᱣ ᱞᱟᱦᱟ ᱨᱮᱵᱚᱱ ᱧᱮᱞᱟ ᱡᱮᱨᱢᱤᱭᱟ 31 ᱨᱮ 31 ᱠᱷᱚᱱ 34 ᱯᱟᱲᱦᱟᱣ ᱤᱧ ᱢᱮᱱᱮᱫ ᱠᱟᱱᱟ᱾ ᱫᱮᱞᱟ ᱵᱚᱱ ᱧᱮᱞᱟ ᱱᱚᱰᱮ᱾ ᱱᱚᱰᱮ ᱱᱚᱝᱠᱟ ᱞᱮᱠᱟᱭ ᱢᱮᱱᱮᱫ ᱠᱟᱱᱟ, ᱧᱮᱞ ᱯᱮ, ᱫᱤᱱ ᱠᱚ ᱫᱟᱨᱟ ᱠᱟᱱᱟ, ᱯᱨᱚᱵᱷᱩ ᱭᱮ ᱢᱮᱱ ᱮᱫᱟ, ᱚᱱᱮ ᱩᱱᱨᱮ ᱤᱧ ᱫᱚ ᱤᱥᱨᱟᱭᱮᱞ ᱜᱷᱟᱨᱚᱸᱡᱽ ᱟᱨ ᱡᱤᱦᱩᱫᱟ ᱜᱷᱟᱨᱚᱸᱡᱽ ᱨᱮᱱ ᱠᱚ ᱛᱩᱞᱩᱡ ᱢᱤᱫᱴᱮᱡ ᱱᱟᱣᱟ ᱵᱚᱱᱫᱚᱵᱚᱥ ᱤᱧ ᱵᱟᱸᱫᱷᱟᱣ᱾ ᱚᱱᱟ ᱵᱚᱱᱫᱚᱵᱚᱥ ᱞᱮᱠᱟ ᱫᱚ ᱵᱟᱝ, ᱚᱱᱮ ᱚᱠᱟᱴᱟᱜ ᱩᱱᱠᱩ ᱨᱮᱱ ᱦᱟᱯᱲᱟᱢ ᱠᱚ ᱛᱩᱞᱩᱡ ᱤᱧ ᱵᱟᱸᱫᱷᱟᱣ ᱞᱮᱫ᱾ ᱮᱱᱦᱤᱞᱳᱜ ᱚᱱᱮ ᱩᱱᱨᱮ ᱩᱱᱠᱩᱣᱟᱜ ᱛᱤᱧ ᱥᱟᱵ ᱞᱮᱫ ᱛᱟᱠᱚ, ᱢᱤᱥᱚᱨ ᱫᱤᱥᱚᱢ ᱠᱷᱚᱱᱤᱧ ᱩᱰᱩᱠ ᱟᱹᱜᱩ ᱠᱚ ᱞᱟᱹᱜᱤᱫ ᱤᱧᱟᱹᱜ ᱚᱱᱟ ᱵᱚᱱᱫᱚᱵᱚᱥ ᱜᱮ, ᱚᱱᱮ ᱚᱱᱟ ᱠᱚ ᱨᱟᱹᱯᱩᱫ ᱠᱮᱫ, ᱩᱱᱠᱩ ᱨᱮᱱ ᱡᱟᱶᱟᱭᱤᱧ ᱛᱟᱦᱮᱸ ᱠᱟᱱ ᱨᱮᱦᱚᱸ, ᱯᱨᱚᱵᱷᱩᱭᱮ ᱢᱮᱱ ᱮᱫᱟ᱾ ᱢᱮᱱᱠᱷᱟᱱ ᱱᱚᱣᱟ ᱠᱟᱱᱟ ᱚᱱᱟ ᱵᱚᱱᱫᱚᱵᱚᱥ ᱫᱚ, ᱚᱠᱟᱴᱟᱜ ᱚᱱᱟ ᱠᱚ ᱫᱤᱱ ᱛᱟᱭᱚᱢ ᱤᱥᱨᱟᱭᱮᱞ ᱜᱷᱟᱨᱚᱸᱡᱽ ᱨᱮᱱ ᱠᱚ ᱛᱩᱞᱩᱡ ᱤᱧ ᱵᱟᱸᱫᱷᱟᱣ᱾ ᱯᱨᱚᱵᱷᱩᱭᱮ ᱢᱮᱱ ᱮᱫᱟ, ᱤᱧᱟᱹᱜ ᱟᱹᱱ ᱫᱚ ᱩᱱᱠᱩᱣᱟᱜ ᱚᱱᱛᱚᱨ ᱨᱮᱧ ᱫᱚᱦᱚᱭᱟ ᱟᱨ ᱩᱱᱠᱩᱣᱟᱜ ᱢᱚᱱ ᱨᱮᱧ ᱚᱞᱟ, ᱟᱨ ᱤᱧ ᱫᱚ ᱩᱱᱠᱩ ᱨᱮᱱ ᱤᱥᱚᱨᱤᱧ ᱦᱩᱭᱩᱜᱼᱟ, ᱟᱨ ᱩᱱᱠᱩ ᱫᱚ ᱤᱧ ᱨᱮᱱ ᱦᱚᱲ ᱠᱚ᱾ ᱟᱫᱚ ᱟᱨ ᱵᱟᱠᱚ ᱪᱮᱫ ᱟᱠᱚᱣᱟ ᱢᱤᱫ ᱠᱮ ᱢᱤᱫ ᱦᱚᱲ ᱟᱠᱚ ᱟᱠᱚ ᱟᱰᱮ ᱯᱟᱥᱮᱱ ᱦᱚᱲ, ᱟᱨ ᱢᱤᱫ ᱠᱮ ᱢᱤᱫ ᱦᱚᱲ ᱟᱠᱚ ᱟᱠᱚᱨᱮᱱ ᱵᱚᱭᱦᱟ ᱠᱚ᱾ ᱮᱱ ᱠᱟᱛᱷᱟᱭ ᱯᱨᱚᱵᱷᱩ, ᱵᱟᱰᱟᱭ ᱯᱮ, ᱮᱱᱛᱮ ᱥᱟᱱᱟᱢ ᱠᱚᱜᱮ ᱤᱧ ᱠᱚ ᱵᱟᱰᱟᱭᱤᱧᱟᱹ, ᱦᱩᱰᱤᱧ ᱠᱚᱦᱚᱸ ᱟᱨ ᱢᱟᱨᱟᱝ ᱠᱚᱦᱚᱸ, ᱯᱨᱚᱵᱷᱩᱭᱮ ᱢᱮᱱ ᱮᱫᱟ, ᱮᱱᱛᱮ ᱩᱱᱠᱩᱣᱟᱜ ᱜᱷᱟᱹᱴᱤᱧ ᱤᱠᱟᱹ ᱠᱟᱜ ᱛᱟᱠᱚᱣᱟ᱾ ᱱᱚᱰᱮ ᱵᱚᱱ ᱧᱮᱞᱮᱫ ᱠᱟᱱ ᱚᱱᱟ ᱱᱟᱣᱟ ᱵᱚᱱᱫᱚᱵᱚᱥ ᱵᱟᱵᱚᱛ ᱨᱮ, ᱚᱠᱟᱴᱟᱜ ᱤᱥᱥᱚᱨ ᱫᱚ ᱢᱟᱨᱮᱭᱟᱜ ᱵᱚᱱᱫᱚᱵᱚᱥ ᱮᱢᱟᱜ ᱠᱚ ᱛᱟᱦᱮᱸ ᱠᱟᱱ ᱞᱟᱦᱟᱛᱮ ᱤᱥᱨᱟᱭᱮᱞᱤ ᱠᱚ, ᱤᱱᱟᱹ ᱠᱟᱛᱮ ᱱᱤᱛ ᱵᱚᱱ ᱟᱸᱡᱚᱢᱮᱫ ᱠᱟᱱ ᱱᱟᱣᱟ ᱵᱚᱱᱫᱚᱵᱚᱥ ᱵᱟᱵᱚᱛ ᱨᱮ᱾ ᱱᱚᱣᱟ ᱱᱟᱣᱟ ᱵᱚᱱᱫᱚᱵᱚᱥ ᱨᱮ ᱱᱚᱣᱟ ᱜᱮᱵᱚᱱ ᱧᱮᱞᱮᱫ ᱠᱟᱱᱟ ᱡᱮ ᱤᱥᱥᱚᱨ ᱫᱚ ᱢᱟᱱᱣᱟ ᱠᱚᱣᱟᱜ ᱢᱚᱱ ᱚᱱᱛᱚᱨ ᱨᱮ ᱪᱤᱠᱟᱹᱭᱟ, ᱱᱚᱣᱟ ᱫᱚᱭ ᱚᱞᱟᱭ, ᱮᱢᱚᱜ ᱟᱭ᱾ ᱚᱱᱟ ᱵᱚᱱ ᱯᱟᱲᱦᱟᱣ ᱟᱸᱡᱚᱢ ᱠᱮᱫᱟ᱾ ᱟᱨ ᱢᱮᱱᱮᱫ ᱠᱟᱱᱟ, ᱩᱱᱠᱩᱣᱟᱜ ᱚᱱᱛᱚᱨ ᱨᱮᱧ ᱫᱚᱦᱚᱭᱟ ᱟᱨ ᱩᱱᱠᱩᱣᱟᱜ ᱢᱚᱱ ᱨᱮᱧ ᱚᱞᱟ, ᱟᱨ ᱤᱧ ᱫᱚ ᱩᱱᱠᱩ ᱨᱮᱱ ᱤᱥᱥᱚᱨᱤᱧ ᱦᱩᱭᱩᱜᱼᱟ, ᱟᱨ ᱩᱱᱠᱩ ᱫᱚ ᱤᱧ ᱨᱮᱱ ᱦᱚᱲ ᱠᱚ ᱦᱩᱭᱩᱜᱼᱟ᱾ ᱱᱟᱣᱟ ᱵᱚᱱᱫᱚᱵᱚᱥ ᱨᱮᱭᱟᱜ ᱚᱠᱟᱴᱟᱜ ᱧᱟᱢᱚᱜ ᱠᱟᱱ, ᱱᱚᱜᱼᱚ ᱱᱚᱣᱟ ᱠᱚ ᱫᱚ ᱢᱮᱱᱮᱫ ᱠᱟᱱᱟ ᱢᱟᱱᱣᱟ ᱠᱚᱣᱟᱜ ᱢᱚᱱ ᱚᱱᱛᱚᱨ ᱨᱮᱭ ᱫᱚᱦᱚᱭᱟ᱾ ᱛᱮᱦᱮᱧ ᱵᱚᱱ ᱢᱮᱱ ᱠᱮᱭᱟ ᱤᱥᱚᱨ ᱵᱟᱵᱟᱣᱟᱜ ᱦᱩᱠᱩᱢ ᱥᱮ ᱵᱚᱱᱫᱚᱵᱚᱥ ᱟᱵᱚᱣᱟᱜ ᱢᱚᱱ ᱟᱨ ᱚᱱᱛᱚᱨ ᱨᱮ ᱛᱟᱦᱮᱱ ᱠᱷᱟᱱ, ᱮᱸᱰᱮᱠᱷᱟᱱ ᱟᱢ ᱫᱷᱟᱹᱨᱛᱤ ᱨᱮᱭᱟᱜ ᱡᱟᱦᱟᱸ ᱠᱚᱱᱟ ᱨᱮᱜᱮ ᱛᱟᱦᱮᱱ ᱢᱮ, ᱮᱱ ᱨᱮᱦᱚᱸ ᱟᱢ ᱫᱚᱢ ᱪᱤᱠᱟᱹᱭ ᱜᱮᱭᱟ, ᱚᱱᱟᱢ ᱫᱤᱥᱟᱹᱭᱟ᱾ ᱱᱟᱣᱟ ᱵᱚᱱᱫᱚᱵᱚᱥ ᱥᱮᱫ ᱵᱚᱱ ᱜᱟᱞᱢᱟᱨᱟᱜ ᱠᱟᱱ, ᱤᱱᱟᱹ ᱢᱚᱛᱚ ᱫᱚ ᱵᱟᱝ, ᱵᱤᱪᱠᱚᱢ ᱢᱮᱱᱮᱫ ᱠᱟᱱᱟ ᱞᱟᱦᱟ ᱥᱮᱫ, ᱮᱱᱛᱮ ᱩᱱᱠᱩᱣᱟᱜ ᱜᱷᱟᱹᱴ ᱦᱚᱸᱧ ᱤᱠᱟᱹ ᱟᱠᱟᱫ ᱛᱟᱠᱚᱣᱟ᱾ ᱧᱮᱞ ᱫᱟᱵᱚᱱ, ᱢᱮᱱᱮᱫ ᱠᱟᱱᱟᱭ ᱢᱟᱱᱣᱟ ᱠᱚᱣᱟᱜ ᱜᱷᱟᱹᱴ ᱦᱚᱸ ᱪᱤᱠᱟᱹᱭᱮᱫ ᱠᱟᱱᱟ, ᱤᱥᱚᱨ ᱫᱚ ᱤᱠᱟᱹᱭᱮᱫ ᱠᱟᱱᱟ᱾ ᱱᱟᱣᱟ ᱵᱚᱱᱫᱚᱵᱚᱥ ᱵᱚᱱ ᱧᱟᱢᱮᱫ ᱠᱟᱱ ᱱᱚᱜᱼᱚᱭ᱾ ᱟᱨ ᱱᱚᱣᱟ ᱫᱚ ᱫᱟᱭᱟ ᱛᱮᱜᱮ ᱤᱥᱚᱨ ᱫᱚ ᱮᱢ ᱠᱟᱱᱟ᱾ ᱢᱟᱨᱮᱭᱟᱜ ᱵᱚᱱᱫᱚᱵᱚᱥ ᱵᱚᱱ ᱪᱮᱫ ᱠᱮᱫ, ᱤᱥᱚᱨᱮ ᱮᱢᱚᱜ ᱠᱟᱱ ᱤᱥᱨᱟᱭᱮᱞ ᱠᱚ ᱴᱷᱮᱱ, ᱟᱨ ᱚᱱᱟ ᱨᱮᱦᱚᱸ ᱫᱟᱭᱟ ᱛᱟᱦᱮᱸ ᱠᱟᱱ ᱤᱥᱚᱨᱟᱜ, ᱤᱥᱚᱨᱟᱜ ᱫᱩᱞᱟᱹᱲ ᱛᱟᱦᱮᱸ ᱠᱟᱱ ᱢᱟᱱᱣᱟ ᱵᱟᱧᱪᱟᱣ ᱨᱮᱭᱟᱜ, ᱟᱨ ᱱᱤᱛ ᱦᱚᱸ ᱚᱱᱟ ᱜᱮᱵᱚᱱ ᱧᱟᱢᱮᱫ ᱠᱟᱱᱟ᱾ ᱟᱨ ᱱᱤᱛᱟᱜ ᱱᱟᱣᱟ ᱵᱚᱱᱫᱚᱵᱚᱥ ᱫᱚ ᱤᱥᱚᱨ ᱫᱚ ᱟᱹᱰᱤ ᱟᱸᱴ ᱥᱟᱞᱟᱜ, ᱡᱳᱨ ᱥᱟᱞᱟᱜ ᱮ ᱮᱢᱚᱜ ᱠᱟᱱᱟ ᱡᱮ ᱢᱟᱱᱣᱟ ᱠᱚᱣᱟᱜ ᱢᱚᱱ ᱚᱱᱛᱚᱨ ᱨᱮᱧ ᱪᱤᱠᱟ ᱱᱚᱣᱟ ᱫᱚᱧ ᱫᱚᱦᱚᱭᱟ᱾ ᱡᱮᱢᱚᱱ ᱡᱟ ᱜᱮᱠᱚ ᱪᱤᱠᱟᱹᱭᱟ ᱩᱱᱠᱩ ᱫᱚᱠᱚ ᱫᱤᱥᱟᱹᱭ᱾ ᱤᱱᱟᱹ ᱢᱚᱛᱚ ᱫᱚ ᱵᱟᱝ, ᱵᱤᱪᱠᱚᱢ ᱢᱮᱱᱮᱫ ᱠᱟᱱ, ᱮᱱᱛᱮ ᱩᱱᱠᱩᱣᱟᱜ ᱜᱷᱟᱹᱴ ᱤᱧ ᱤᱠᱟᱹᱭ ᱛᱟᱠᱚᱣᱟ᱾ ᱛᱤᱱᱟᱹᱜ ᱯᱟᱯ ᱫᱳᱥ ᱢᱮᱱᱟᱜᱼᱟ ᱚᱱᱟ ᱦᱚᱸ ᱤᱠᱟᱹᱭᱟ ᱢᱮᱱᱮᱫ ᱠᱟᱱᱟ ᱱᱟᱣᱟ ᱵᱚᱱᱫᱚᱵᱚᱥ ᱨᱮ᱾ ᱤᱱᱟᱹ ᱠᱟᱛᱮ ᱱᱚᱰᱮᱭ ᱢᱮᱱᱮᱫ ᱠᱟᱱᱟ, ᱟᱫᱚ ᱟᱨ ᱵᱟᱠᱚ ᱪᱮᱫ ᱟᱠᱚᱣᱟ ᱢᱤᱫ ᱠᱮ ᱢᱤᱫ ᱦᱚᱲ ᱟᱠᱚ ᱟᱠᱚ ᱟᱰᱮ ᱯᱟᱥᱮ ᱨᱮᱱ ᱦᱚᱲ, ᱟᱨ ᱢᱤᱫ ᱠᱮ ᱢᱤᱫ ᱦᱚᱲ ᱟᱠᱚ ᱟᱠᱚᱨᱮᱱ ᱵᱚᱭᱦᱟ ᱠᱚ, ᱮᱱ ᱠᱟᱛᱷᱟᱭ ᱯᱨᱚᱵᱷᱩ ᱵᱟᱰᱟᱭ ᱯᱮ, ᱮᱱᱛᱮ ᱥᱟᱱᱟᱢ ᱠᱚᱜᱮ ᱤᱧ ᱠᱚ ᱵᱟᱰᱟᱭᱤᱧᱟᱹ, ᱦᱩᱰᱤᱧ ᱠᱚᱦᱚᱸ ᱟᱨ ᱢᱟᱨᱟᱝ ᱠᱚ᱾ ᱢᱮᱱᱮᱫ ᱠᱟᱱᱟ ᱱᱚᱝᱠᱟ ᱤᱥᱚᱨ ᱫᱚ ᱟᱭᱟᱜ ᱚᱱᱟ ᱡᱤᱣᱮ ᱫᱟᱱ ᱟᱠᱚᱣᱟ, ᱥᱮ ᱥᱟᱶ ᱵᱟᱰᱟᱭᱟᱜ ᱱᱚᱝᱠᱟᱭ ᱠᱟᱹᱢᱤ ᱦᱚᱪᱚᱭᱟ ᱢᱟᱱᱣᱟ ᱢᱚᱱ ᱚᱱᱛᱚᱨ ᱨᱮ, ᱡᱮ ᱢᱤᱢᱤᱫ ᱦᱚᱲ ᱫᱚᱠᱚ ᱵᱟᱰᱟᱭᱟ ᱩᱱᱤ ᱤᱥᱚᱨ᱾ ᱱᱚᱜᱼᱚ ᱱᱚᱣᱟ ᱠᱟᱱᱟ ᱢᱤᱫᱴᱮᱱ ᱱᱟᱣᱟ ᱵᱚᱱᱫᱚᱵᱚᱥ ᱨᱮᱭᱟᱜ ᱵᱤᱥᱮᱥ ᱛᱮᱫ᱾ ᱟᱨ ᱵᱚᱱ ᱜᱟᱞᱢᱟᱨᱟᱣ ᱞᱮᱠᱷᱟᱡ ᱢᱟᱨᱮ ᱵᱚᱱᱫᱚᱵᱚᱥ ᱟᱨ ᱱᱟᱣᱟ ᱵᱚᱱᱫᱚᱵᱚᱥ ᱵᱟᱵᱚᱛ ᱨᱮ, ᱚᱱᱟ ᱫᱚ ᱡᱟᱦᱟᱱ ᱵᱤᱥᱮᱥ ᱯᱷᱟᱨᱟᱠ ᱫᱚ ᱵᱟᱹᱱᱩᱜᱼᱟ᱾ ᱮᱱᱛᱮ ᱱᱚᱣᱟ ᱫᱚ ᱤᱥᱚᱨ ᱜᱮ ᱮᱢᱚᱜ ᱠᱟᱱᱟ᱾ ᱢᱟᱱᱮ ᱢᱤᱫᱴᱮᱡ ᱵᱚᱱ ᱧᱮᱞᱮᱫ ᱠᱟᱱ, ᱚᱱᱟ ᱢᱟᱨᱮ ᱵᱚᱱᱫᱚᱵᱚᱥ ᱚᱠᱟᱴᱟᱜ ᱤᱥᱨᱟᱭᱮᱞ ᱠᱚ ᱧᱟᱢ ᱞᱮᱫ, ᱚᱱᱟ ᱫᱚ ᱤᱥᱨᱟᱭᱮᱞ ᱠᱚ ᱪᱤᱠᱟᱹᱣ ᱟᱠᱟᱫ ᱛᱟᱦᱮᱸ, ᱚᱱᱟ ᱫᱚᱠᱚ ᱨᱟᱹᱯᱩᱫ ᱟᱠᱟᱫ ᱛᱟᱦᱮᱱᱟ᱾ ᱚᱱᱮ ᱵᱚᱱ ᱜᱟᱞᱢᱟᱨᱟᱣ ᱠᱮᱫ ᱞᱟᱦᱟ ᱢᱟᱪᱷᱟ ᱦᱚᱸ ᱮᱴᱟᱜ ᱮᱴᱟᱜ ᱯᱟᱨᱴ ᱨᱮ, ᱵᱚᱱᱫᱚᱵᱚᱥ ᱦᱩᱭᱩᱜ ᱠᱟᱱ ᱠᱷᱟᱡ ᱫᱚ ᱵᱟᱨᱭᱟ ᱫᱚᱞ ᱦᱩᱭᱩᱜ ᱡᱟᱹᱨᱩᱲ ᱠᱟᱱᱟ᱾ ᱤᱥᱚᱨ ᱫᱚ ᱤᱥᱨᱟᱭᱮᱞᱤ ᱠᱚ ᱮᱢᱟᱜ ᱠᱚᱣᱟ, ᱟᱨ ᱤᱥᱨᱟᱭᱮᱞᱤ ᱠᱚᱫᱚ ᱚᱱᱟ ᱵᱚᱱᱫᱚᱵᱚᱥ ᱠᱚ ᱪᱤᱠᱟᱹ ᱠᱮᱫᱟ ᱠᱚ, ᱨᱟᱹᱯᱩᱫ ᱠᱮᱫᱟ, ᱦᱩᱠᱩᱢ ᱫᱚ ᱵᱟᱠᱚ ᱵᱟᱛᱟᱣ ᱞᱮᱫᱟ᱾ ᱟᱨ ᱱᱤᱛᱚᱜ ᱚᱱᱟ ᱤᱭᱟᱹᱛᱮ ᱤᱥᱚᱨ ᱫᱚ ᱢᱤᱫᱴᱮᱱ ᱱᱟᱣᱟ ᱵᱚᱱᱫᱚᱵᱚᱥ ᱮᱢᱚᱜ ᱠᱟᱱᱟ, ᱚᱱᱮ ᱢᱤᱢᱤᱫ ᱦᱚᱲᱟᱜ ᱢᱚᱱ ᱚᱱᱛᱚᱨ ᱨᱮ ᱚᱱᱟ ᱫᱚ ᱪᱤᱠᱟᱹᱭ ᱫᱚᱦᱚᱭ ᱠᱚ, ᱡᱮᱢᱚᱱ ᱢᱟᱱᱣᱟ ᱠᱚ, ᱟᱨ ᱡᱟᱣᱜᱮ ᱤᱥᱚᱨ ᱠᱚ ᱫᱤᱥᱟᱹᱭ᱾ ᱟᱨ ᱚᱱᱮ ᱚᱱᱟᱜᱮ ᱨᱚᱲᱮᱫ ᱠᱟᱱ, ᱵᱚᱞᱮ ᱢᱟᱨᱮ ᱵᱚᱱᱫᱚᱵᱚᱥ ᱢᱮᱱᱮᱫ ᱠᱟᱱ, ᱚᱱᱟ ᱫᱚ ᱢᱟᱨᱮᱱᱟᱜ ᱚᱱᱠᱟ ᱠᱟᱛᱷᱟ ᱫᱚ ᱵᱟᱝ ᱠᱟᱱᱟ, ᱚᱱᱟᱜᱮ ᱟᱨᱚ ᱢᱤᱫᱴᱮᱱ ᱫᱚ ᱟᱹᱨᱩᱜ ᱠᱟᱱᱟ, ᱱᱟᱣᱟ ᱟᱹᱨᱩᱜ ᱠᱟᱱᱟ ᱢᱮᱱᱮᱫ ᱠᱟᱱ ᱱᱚᱰᱮ ᱫᱚ᱾ ᱟᱨ ᱚᱱᱟ ᱫᱚ ᱚᱱᱮᱧ ᱢᱮᱱ ᱠᱮᱫ ᱞᱮᱠᱟ, ᱚᱱᱟ ᱫᱚ ᱤᱥᱨᱟᱭᱮᱞᱤ ᱠᱚ ᱪᱤᱠᱟᱹ ᱞᱮᱫᱟ, ᱚᱱᱟ ᱫᱚ ᱨᱟᱹᱯᱩᱫ ᱞᱮᱫᱟ ᱠᱚ ᱚᱱᱟ ᱫᱚ᱾ ᱚᱱᱟᱛᱮ ᱤᱥᱚᱨ ᱫᱚ ᱟᱨᱦᱚᱸ ᱱᱟᱣᱟ ᱠᱟᱨᱛᱮ ᱮᱢᱚᱜ ᱠᱟᱱᱟ᱾ ᱟᱨ ᱚᱱᱟᱛᱮ ᱵᱚᱱ ᱧᱮᱞᱮᱫ ᱠᱟᱱ ᱥᱟᱹᱨᱤᱜᱮ ᱢᱟᱨᱮ ᱫᱚ ᱵᱟᱝ ᱢᱟᱨᱮ ᱠᱟᱱᱟ, ᱵᱮᱪᱠᱚᱢ ᱚᱱᱟᱜᱮ ᱟᱨᱦᱚᱸᱭ ᱮᱢ ᱟᱹᱨᱩᱜ ᱠᱟᱱᱟ ᱱᱟᱣᱟ ᱜᱟᱨᱛᱮ, ᱡᱮᱢᱚᱱ ᱤᱥᱥᱚᱨ ᱫᱚ ᱢᱟᱱᱣᱟ ᱠᱚ ᱪᱤᱠᱟᱹᱭ, ᱵᱟᱛᱟᱣ ᱛᱟᱭ, ᱤᱥᱥᱚᱨᱟᱜ ᱠᱚ ᱵᱟᱛᱟᱣ ᱛᱟᱭ᱾ ᱟᱨ ᱚᱱᱠᱟ ᱞᱮᱠᱟᱛᱮ ᱱᱚᱣᱟ ᱱᱟᱣᱟ ᱵᱚᱱᱫᱚᱵᱚᱥ ᱫᱚ ᱚᱱᱟ ᱢᱟᱨᱮᱭᱟᱜ ᱚᱠᱟᱴᱟᱜ ᱚᱱᱟ ᱪᱤᱠᱟᱹᱜ ᱠᱟᱱᱟ, ᱯᱩᱨᱟᱹᱜ ᱠᱟᱱᱟ᱾ ᱱᱟᱣᱟ ᱵᱚᱱᱫᱚᱵᱚᱥ ᱨᱮᱜᱮ ᱚᱱᱟ ᱢᱟᱨᱮᱭᱟᱜ ᱚᱠᱟᱴᱟᱜ ᱵᱚᱱᱫᱚᱵᱚᱥ ᱤᱥᱥᱚᱨᱮ ᱮᱢ ᱠᱟᱱ ᱛᱟᱦᱮᱸᱫ, ᱚᱱᱟ ᱪᱤᱠᱟᱹᱜ ᱠᱟᱱᱟ, ᱯᱩᱨᱟᱹᱜ ᱠᱟᱱᱟ᱾ ᱟᱫᱚ ᱵᱚᱱ ᱧᱮᱞ ᱫᱟᱲᱮᱭᱟᱜ ᱠᱟᱱᱟ ᱤᱥᱥᱚᱨᱟᱜ ᱱᱚᱰᱮ ᱢᱟᱨᱟᱝ ᱯᱚᱱᱛᱷᱟ, ᱩᱱᱤᱭᱟᱜ ᱫᱩᱞᱟᱹᱲ, ᱫᱟᱭᱟ, ᱱᱚᱜᱼᱚ ᱱᱚᱣᱟ ᱠᱚ ᱦᱚᱛᱮ ᱛᱮᱜᱮ ᱵᱚᱱᱫᱚᱵᱚᱥ ᱤᱥᱥᱚᱨ ᱪᱤᱠᱟᱹᱜ ᱠᱟᱱᱟᱭ, ᱮᱢᱚᱜ ᱠᱟᱱᱟᱭ᱾ ᱟᱫᱚ ᱢᱟᱱᱚᱛᱟᱱ ᱠᱚ, ᱛᱤᱱᱟᱹᱜ ᱵᱚᱱ ᱟᱸᱡᱚᱢᱮᱫ ᱠᱟᱱ ᱛᱮᱦᱮᱧ ᱚᱱᱟ ᱵᱚᱱᱫᱚᱵᱚᱥ ᱵᱟᱵᱚᱛ ᱨᱮ, ᱪᱮᱫ ᱟᱹᱜᱩᱭᱮᱫ ᱠᱟᱱᱟ ᱵᱚᱱ ᱱᱚᱣᱟ ᱛᱤᱱᱟᱹᱜ ᱯᱟᱴ ᱞᱟᱦᱟ ᱠᱷᱚᱡ, ᱡᱮ ᱵᱚᱱᱫᱚᱵᱚᱥ ᱫᱚ ᱵᱟᱨᱭᱟ ᱫᱚᱞ ᱨᱮ ᱦᱩᱭᱩᱜ ᱠᱟᱱᱟ᱾ ᱱᱚᱰᱮ ᱫᱚ ᱤᱥᱥᱚᱨ ᱟᱨ ᱟᱡ ᱨᱮᱱ ᱦᱚᱲ, ᱚᱱᱮ ᱢᱟᱨᱮ ᱵᱚᱱᱫᱚᱵᱚᱥ ᱮ ᱮᱢᱮᱱ, ᱱᱟᱣᱟᱱᱟᱜ ᱵᱚᱱᱫᱚᱵᱚᱥ ᱮ ᱮᱢᱚᱜ ᱠᱟᱱ, ᱡᱮᱢᱚᱱ ᱱᱚᱣᱟ ᱱᱟᱣᱟ ᱵᱚᱱᱫᱚᱵᱚᱥ ᱫᱚ ᱢᱤᱢᱤᱫ ᱦᱚᱲᱟᱜ ᱢᱚᱱᱮ ᱚᱱᱛᱚᱨ ᱨᱮ ᱛᱟᱦᱮᱱ᱾ ᱡᱟᱦᱟᱸ ᱨᱮᱠᱚ ᱪᱟᱞᱟᱜ, ᱡᱟᱦᱟᱸ ᱛᱤᱱ ᱨᱮᱜᱮ ᱥᱟᱱᱟᱢ ᱚᱠᱛᱮ ᱡᱮᱢᱚᱱ ᱤᱥᱥᱚᱨᱟᱜ ᱠᱟᱛᱷᱟ ᱠᱚ ᱪᱤᱠᱟᱹᱭᱟᱠᱚ, ᱫᱤᱥᱟᱹᱭᱟᱠᱚ᱾ ᱚᱱᱟᱭ ᱢᱮᱱᱮᱫ ᱠᱟᱱᱟ, ᱢᱮᱱᱫᱟᱭ, "ᱤᱧ ᱫᱚ ᱩᱱᱠᱩ ᱨᱮᱱ ᱤᱥᱥᱚᱨᱤᱧ ᱦᱩᱭᱩᱜᱼᱟ, ᱩᱱᱠᱩ ᱫᱚ ᱤᱧ ᱨᱮᱱ ᱦᱚᱲ ᱠᱚ ᱦᱩᱭᱩᱜᱼᱟ", ᱢᱮᱱᱮᱫ ᱠᱟᱱᱟ᱾ ᱦᱚᱸᱜᱼᱚ ᱱᱚᱣᱟ ᱟᱹᱰᱤ ᱢᱟᱨᱟᱝ ᱠᱟᱛᱷᱟ ᱠᱟᱱᱟ ᱱᱚᱰᱮ, ᱚᱱᱟ ᱱᱟᱣᱟ ᱵᱚᱱᱫᱚᱵᱚᱥ ᱨᱮ ᱢᱮᱱᱮᱫ ᱠᱟᱱᱟ, ᱤᱥᱥᱚᱨ ᱫᱚ ᱟᱵᱚᱨᱮᱱ ᱦᱩᱭᱩᱜᱼᱟ ᱟᱨ ᱟᱵᱚ ᱫᱚ ᱩᱱᱤ ᱨᱮᱱ ᱵᱚᱱ ᱦᱩᱭᱩᱜᱼᱟ᱾ ᱟᱫᱚ ᱤᱱᱟᱹ ᱠᱟᱛᱮ ᱵᱚᱱ ᱧᱮᱞ ᱠᱚᱣᱟ, ᱚᱱᱮ ᱠᱟᱹᱭ ᱠᱚ ᱥᱮ ᱯᱟᱯ ᱜᱷᱟᱹᱴ ᱠᱚ ᱪᱤᱠᱟᱹᱭᱟ, ᱩᱱᱤ ᱫᱚ ᱥᱟᱱᱟᱢᱮ ᱤᱠᱟᱹᱭᱟ᱾ ᱟᱫᱚ ᱱᱚᱜᱼᱚ ᱱᱚᱣᱟ ᱠᱟᱱ ᱜᱮᱭᱟ ᱟᱹᱰᱤ ᱵᱤᱥᱮᱥᱟᱜ ᱫᱚ ᱱᱚᱣᱟ ᱵᱚᱱᱫᱚᱵᱚᱥ ᱨᱮᱫᱚ᱾ ᱤᱥᱥᱚᱨ ᱡᱩᱫᱤ ᱟᱵᱚᱭ ᱫᱟᱭᱟ ᱵᱚᱱ ᱠᱟᱱ ᱠᱷᱟᱡ, ᱟᱵᱚ ᱤᱥᱥᱚᱨᱮ ᱦᱩᱭᱩᱜ ᱠᱟᱱ ᱠᱷᱟᱡ, ᱩᱱᱤ ᱟᱵᱚ ᱫᱚ ᱩᱱᱤ ᱨᱮᱱ ᱦᱚᱲ ᱵᱚᱱ ᱦᱩᱭᱩᱜ ᱠᱟᱱ ᱠᱷᱟᱡ, ᱛᱚᱵᱮ ᱫᱚ ᱠᱷᱟᱹᱴᱤ ᱜᱮ ᱟᱵᱚᱣᱟᱜ ᱪᱮᱫ ᱵᱟᱧᱪᱟᱣ ᱫᱚ᱾ ᱚᱱᱟ ᱜᱮᱵᱚᱱ ᱪᱮᱫ ᱮᱫ ᱠᱟᱱ, ᱵᱚᱱᱫᱚᱵᱚᱥ ᱫᱚ ᱪᱮᱫ ᱠᱟᱱᱟ? ᱢᱟᱱᱣᱟ ᱵᱟᱧᱪᱟᱣ ᱨᱮᱭᱟᱜ ᱠᱟᱱᱟ᱾ ᱟᱨ ᱱᱚᱰᱮ ᱵᱚᱱᱫᱚᱵᱚᱥ ᱨᱮ ᱫᱚ ᱢᱟᱱᱣᱟᱣᱟᱜ ᱜᱮ ᱯᱚᱨᱦᱚ ᱫᱚ ᱦᱩᱭᱩᱜ ᱠᱟᱱᱟ᱾ ᱱᱚᱰᱮ ᱵᱚᱱ ᱠᱩᱠᱞᱤ ᱠᱮᱭᱟ ᱢᱤᱫ ᱜᱷᱟᱹᱲᱤ ᱞᱟᱹᱜᱤᱫ, ᱵᱚᱞᱮ ᱤᱥᱥᱚᱨ ᱫᱚ ᱫᱟᱭᱟ ᱤᱥᱥᱚᱨ ᱠᱟᱱ ᱠᱷᱟᱡ, ᱛᱚᱵᱮ ᱮᱸᱰᱮᱠᱷᱟᱱ ᱢᱟᱱᱣᱟ ᱵᱟᱛᱟᱣ ᱨᱮᱭᱟᱜ ᱪᱮᱫ ᱡᱟᱹᱨᱩᱲ ᱠᱟᱱᱟ? ᱢᱤᱫ ᱜᱷᱟᱹᱲᱤ ᱵᱚᱱ ᱨᱚᱲ ᱫᱟᱲᱮ ᱠᱮᱭᱟ, ᱤᱥᱥᱚᱨ ᱢᱟ ᱫᱟᱭᱟ ᱤᱥᱥᱚᱨ ᱠᱟᱱᱮ, ᱫᱟᱭᱟ ᱛᱮᱜᱮ ᱵᱟᱧᱪᱟᱣ ᱵᱚᱱ, ᱮᱸᱰᱮᱠᱷᱟᱱ ᱢᱟᱱᱣᱟ ᱫᱚ ᱵᱟᱛᱟᱣ ᱪᱮᱫ ᱡᱟᱹᱨᱩᱲ ᱜᱮᱭᱟ? ᱦᱮᱸ, ᱠᱷᱟᱹᱴᱤ ᱜᱮ ᱡᱟᱹᱨᱩᱲ ᱠᱟᱱ ᱜᱮᱭᱟ᱾ ᱮᱱᱛᱮ ᱤᱥᱥᱚᱨᱟᱜ ᱵᱚᱱᱫᱚᱵᱚᱥ ᱩᱱᱤ ᱫᱚ ᱮᱢ ᱟᱠᱟᱱᱟ ᱡᱮ ᱟᱯᱮ ᱯᱮ ᱵᱟᱛᱟᱣ ᱠᱷᱟᱡ ᱟᱯᱮᱭᱟᱜ ᱵᱷᱟᱹᱜᱤ ᱦᱩᱭᱩᱜᱼᱟ, ᱟᱯᱮᱭᱟᱜ ᱵᱷᱟᱹᱞᱟᱹᱭ ᱦᱩᱭᱩᱜᱼᱟ, ᱟᱯᱮ ᱯᱮ ᱵᱟᱧᱪᱟᱜᱼᱟ, ᱱᱚᱜᱼᱚ ᱱᱚᱣᱟ ᱠᱟᱛᱷᱟ ᱠᱚ ᱠᱟᱱᱟ᱾ ᱟᱫᱚ ᱮᱸᱰᱮᱠᱷᱟᱱ ᱵᱚᱱ ᱟᱸᱡᱚᱢ ᱠᱮᱫ ᱛᱮᱦᱮᱧ ᱚᱱᱟ ᱱᱟᱣᱟ ᱵᱚᱱᱫᱚᱵᱚᱥ, ᱟᱨ ᱱᱚᱣᱟ ᱱᱟᱣᱟ ᱵᱚᱱᱫᱚᱵᱚᱥ ᱨᱮᱜᱮ ᱱᱚᱣᱟ ᱡᱤᱨᱟᱹᱜ ᱢᱟᱦᱟ ᱥᱮ ᱚᱱᱟ 10 ᱦᱩᱠᱩᱢ ᱠᱚᱦᱚᱸ ᱪᱤᱠᱟᱹᱜ ᱠᱟᱱᱟ, ᱥᱮᱞᱮᱫᱚᱜ ᱠᱟᱱᱟ᱾ ᱟᱫᱚ ᱵᱚᱱ ᱵᱟᱰᱟᱭ ᱠᱟᱜ ᱢᱟ ᱡᱮ ᱛᱤᱱᱟᱹᱜ ᱵᱤᱥᱮᱥᱟ ᱱᱚᱣᱟ ᱫᱚ, ᱚᱱᱟ ᱵᱚᱱᱫᱚᱵᱚᱥ ᱥᱟᱶᱛᱮ ᱟᱵᱚ ᱫᱚ ᱤᱥᱥᱚᱨ ᱥᱟᱶᱛᱮ ᱪᱤᱠᱟᱹ ᱵᱚᱱᱟ, ᱡᱚᱲᱟᱣᱮᱫ ᱵᱚᱱᱟᱭ, ᱥᱚᱢᱵᱚᱱᱫᱷ ᱛᱟᱦᱮᱸ ᱠᱟᱱᱟ ᱟᱵᱚᱣᱟᱜ ᱫᱚ ᱟᱹᱰᱤ ᱥᱩᱨ ᱥᱚᱢᱵᱚᱱᱫᱷ᱾ ᱟᱨ ᱚᱱᱟ ᱵᱚᱱᱫᱚᱵᱚᱥ ᱨᱮ ᱛᱤᱱᱟᱹᱜ ᱟᱵᱚᱣᱟᱜ ᱫᱟᱭᱤᱠ ᱥᱮ ᱡᱤᱢᱢᱟᱹᱣᱟᱨᱤ ᱠᱟᱱ, ᱚᱱᱟ ᱵᱟᱵᱚᱱ ᱯᱩᱨᱟᱹᱣᱮᱫ ᱠᱟᱱ ᱠᱷᱟᱡ, ᱟᱵᱚᱣᱟᱜ ᱚᱱᱟ ᱡᱚᱱᱚᱲᱟᱣ ᱤᱥᱥᱚᱨ ᱠᱷᱚᱱ ᱫᱚ ᱪᱤᱠᱟᱹᱜ ᱠᱟᱱᱟ, ᱛᱚᱯᱟᱜᱚᱜ ᱠᱟᱱᱟ᱾ ᱟᱨ ᱟᱵᱚᱣᱟᱜ ᱫᱚ ᱵᱟᱧᱪᱟᱣ ᱨᱮᱭᱟᱜ ᱟᱸᱥ ᱫᱚ ᱵᱟᱝ ᱦᱩᱭ ᱫᱟᱲᱮᱭᱟᱜᱼᱟ᱾ ᱚᱱᱟᱛᱮ ᱱᱚᱣᱟ ᱫᱚ ᱟᱹᱰᱤ ᱡᱟᱹᱨᱩᱲ ᱜᱮᱭᱟ, ᱱᱚᱣᱟ ᱱᱟᱣᱟ ᱵᱚᱱᱫᱚᱵᱚᱥ ᱫᱚ ᱱᱤᱛᱟᱜ ᱚᱠᱛᱮ ᱨᱮ ᱟᱵᱚ ᱠᱚ ᱞᱟᱹᱜᱤᱫ, ᱡᱮ ᱱᱚᱣᱟ ᱵᱚᱱᱫᱚᱵᱚᱥ ᱫᱚᱵᱚᱱ ᱫᱚᱦᱚᱭ ᱥᱮ ᱤᱥᱥᱚᱨᱟᱜ ᱦᱩᱠᱩᱢ ᱵᱚᱱ ᱵᱟᱛᱟᱣ, ᱟᱨ ᱚᱱᱠᱟ ᱞᱮᱠᱟᱛᱮ ᱤᱥᱥᱚᱨ ᱥᱟᱶᱛᱮ ᱡᱚᱲᱟᱣ ᱵᱚᱱ ᱛᱟᱦᱮᱱ᱾ ᱟᱹᱰᱤ ᱢᱚᱡᱽ ᱵᱚᱱ ᱪᱮᱫ ᱠᱮᱫ ᱨᱚᱵᱤᱵᱟᱨ ᱦᱤᱞᱳᱜ ᱯᱟᱴ᱾ ᱫᱮᱞᱟ ᱥᱚᱢ ᱦᱤᱞᱳᱜ ᱯᱟᱴ ᱛᱮᱵᱚᱱ ᱪᱟᱞᱟᱜᱼᱟ᱾ ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱚᱱᱛᱚᱨ ᱨᱮᱭᱟᱜ ᱠᱟᱹᱢᱤ᱾ ᱟᱫᱚ ᱱᱤᱭᱟᱹ ᱚᱱᱛᱚᱨ ᱨᱮᱭᱟᱜ ᱠᱟᱹᱢᱤ ᱪᱮᱫ ᱠᱟᱱᱟ? ᱢᱟᱦᱟᱥᱚᱭ ᱚᱵᱷᱤᱡᱤᱛ ᱤᱧ ᱱᱮᱦᱚᱨᱟᱭ ᱠᱟᱱᱟ ᱱᱚᱣᱟ ᱢᱚᱡᱽ ᱛᱮ ᱯᱩᱥᱴᱟᱹᱣ ᱟᱵᱚᱱᱟ᱾ ᱱᱚᱰᱮ ᱵᱚᱱ ᱚᱠᱟ ᱵᱚᱱ ᱧᱮᱞᱮᱫ ᱠᱟᱱ ᱫᱚ ᱚᱱᱛᱚᱨ ᱠᱟᱹᱢᱤ ᱨᱮᱭᱟᱜ ᱵᱤᱥᱚᱭ ᱨᱮ, ᱟᱵᱚ ᱵᱚᱱ ᱵᱟᱰᱟᱭᱟ ᱡᱮ ᱤᱥᱥᱚᱨ ᱵᱟᱵᱟ ᱫᱚ ᱟᱵᱚᱣᱟᱜ ᱚᱱᱛᱚᱨ ᱯᱟᱲᱦᱟᱣᱤᱡ ᱤᱥᱥᱚᱨ ᱠᱟᱱᱟᱭ᱾ ᱩᱱᱤ ᱫᱚ ᱟᱵᱚ ᱚᱠᱟ ᱵᱟᱵᱚᱱ ᱵᱩᱡᱷᱟᱹᱣ, ᱚᱱᱟ ᱠᱚ ᱦᱚᱸᱭ ᱵᱩᱡᱷᱟᱹᱣ ᱦᱚᱪᱚᱭᱮᱫ ᱵᱚᱱᱟᱭ, ᱚᱱᱠᱟᱱᱤᱡ ᱤᱥᱥᱚᱨ ᱠᱟᱱᱟᱭ᱾ ᱟᱨ ᱛᱤᱦᱤᱧ ᱫᱮᱞᱟ ᱱᱚᱰᱮ ᱵᱚᱱ ᱧᱮᱞᱟ, ᱚᱠᱟᱴᱟᱜ ᱫᱚ ᱱᱚᱰᱮ ᱢᱤᱫᱴᱮᱡ ᱜᱷᱚᱴᱚᱱᱟ ᱱᱚᱰᱮ ᱵᱚᱱ ᱧᱮᱞ ᱫᱟᱲᱮᱭᱟᱜ ᱠᱟᱱᱟ, ᱡᱮ ᱱᱚᱣᱟ ᱚᱠᱟ ᱫᱚ ᱫᱚᱠᱠᱷᱤᱱ ᱥᱟᱢᱨᱟᱡᱽᱡᱚ ᱢᱩᱪᱟᱹᱫ ᱚᱠᱛᱮ ᱨᱮ ᱦᱚᱲ ᱠᱚᱫᱚ ᱵᱮᱵᱤᱞᱚᱱ ᱫᱤᱥᱚᱢ ᱛᱮᱠᱚ ᱦᱟᱡᱚᱛ ᱠᱚ ᱛᱟᱦᱮᱱᱟ᱾ ᱩᱱ ᱥᱚᱢᱚᱭ ᱨᱮ ᱫᱚ ᱤᱥᱥᱚᱨ ᱫᱚ ᱱᱚᱰᱮ ᱡᱮᱨᱮᱢᱤᱭᱟ ᱱᱟᱵᱤ ᱦᱚᱛᱮ ᱛᱮ ᱱᱟᱣᱟ ᱵᱚᱱᱫᱚᱵᱚᱥ ᱮ ᱞᱟᱹᱭ ᱡᱟᱹᱦᱤᱨ ᱮᱫᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱚᱠᱟ ᱫᱚ ᱨᱟᱥᱴᱨᱚ ᱨᱮ ᱚᱱᱟ ᱫᱤᱥᱚᱢ ᱫᱤᱥᱚᱢ ᱨᱮ ᱞᱟᱹᱲᱦᱟᱹᱭ ᱦᱩᱭᱩᱜ ᱠᱟᱱ ᱛᱟᱦᱮᱸᱱ, ᱟᱨ 10ᱴᱤ ᱡᱚᱱᱚᱡᱟᱹᱛᱤ ᱩᱛᱛᱚᱨ ᱥᱟᱢᱨᱟᱡᱽ ᱨᱮᱱ ᱠᱚ ᱜᱚᱡ ᱦᱚᱪᱚᱜ ᱠᱟᱱ ᱚᱠᱛᱮ ᱥᱚᱢᱚᱭ ᱨᱮ, ᱡᱮᱨᱮᱢᱤᱭᱟ ᱥᱚᱢᱚᱭ ᱞᱟᱦᱟᱨᱮ ᱟᱨᱦᱚᱸ ᱱᱚᱣᱟ ᱫᱚ ᱦᱚᱥᱮᱭᱟ ᱱᱟᱵᱤᱭᱟᱜ ᱚᱠᱟᱴᱟᱜ ᱫᱚ ᱦᱩᱫᱤᱥ ᱵᱤᱪᱟᱹᱨ ᱞᱮᱠᱟᱛᱮ ᱮᱴᱟᱜᱟᱜ ᱵᱚᱱᱫᱚᱵᱚᱥ ᱱᱚᱰᱮ ᱥᱚᱫᱚᱨᱚᱜ ᱠᱟᱱᱟ᱾ ᱱᱚᱰᱮ ᱵᱚᱱ ᱯᱟᱲᱦᱟᱣ ᱞᱮᱠᱷᱟᱡ ᱡᱩᱫᱤ ᱦᱚᱥᱮᱭᱟ ᱱᱟᱵᱤᱭᱟᱜ ᱯᱩᱛᱷᱤ ᱠᱷᱚᱡ, ᱚᱠᱟᱴᱟᱜ ᱫᱚ 2 ᱨᱮᱭᱟᱜ 18 ᱠᱷᱚᱡ 20 ᱫᱷᱟᱹᱵᱤᱡ ᱱᱚᱰᱮ ᱵᱚᱱ ᱯᱟᱲᱦᱟᱣᱟ᱾ ᱟᱨ ᱤᱧ ᱫᱚ ᱮᱱᱦᱤᱞᱳᱜ ᱟᱢ ᱞᱟᱹᱜᱤᱫ ᱢᱤᱫᱴᱮᱡ ᱵᱚᱱᱫᱚᱵᱚᱥᱤᱧ ᱵᱟᱸᱫᱷᱟᱣᱟ, ᱴᱟᱺᱰᱤ ᱨᱮᱱ ᱡᱟᱱᱣᱟᱨ ᱠᱚ ᱛᱩᱞᱩᱡ, ᱪᱚᱴ ᱨᱮᱱ ᱪᱮᱬᱮ ᱠᱚ ᱛᱩᱞᱩᱡ, ᱟᱨ ᱚᱛ ᱨᱮᱱ ᱞᱮᱧᱚᱜ ᱴᱩᱰᱟᱹᱝ ᱠᱚ ᱛᱩᱞᱩᱡ᱾ ᱟᱨ ᱤᱧ ᱫᱚ ᱫᱤᱥᱚᱢ ᱠᱷᱚᱱ ᱟᱜ ᱥᱟᱨ, ᱛᱟᱨᱣᱟᱲᱤ ᱟᱨ ᱞᱟᱹᱲᱦᱟᱹᱭᱤᱧ ᱢᱟᱨᱟᱣᱟ, ᱟᱨ ᱱᱤᱨᱟᱹᱭ ᱛᱮᱧ ᱜᱤᱛᱤᱡ ᱡᱤᱨᱟᱹᱣ ᱚᱪᱚ ᱢᱮᱭᱟ᱾ ᱟᱨ ᱤᱧ ᱫᱚ ᱡᱟᱭᱡᱩᱜᱽ ᱞᱟᱹᱜᱤᱫ ᱤᱧ ᱦᱚᱨᱚᱜ ᱪᱤᱠᱷᱱᱟᱹ ᱢᱮᱭᱟ᱾ ᱦᱮᱸ, ᱤᱧ ᱫᱚᱧ ᱦᱚᱨᱚᱜ ᱪᱤᱠᱷᱱᱟᱹ ᱢᱮᱭᱟ ᱫᱷᱚᱨᱚᱢ ᱟᱨ ᱦᱚᱠ ᱵᱤᱪᱟᱹᱨ, ᱫᱟᱭᱟ ᱫᱩᱞᱟᱹᱲ ᱟᱨ ᱢᱟᱭᱟ ᱛᱮᱜᱮ, ᱯᱟᱹᱛᱭᱟᱹᱨ ᱟᱵᱨᱟᱱ ᱛᱮᱜᱮᱧ ᱦᱚᱨᱚᱜ ᱪᱤᱠᱷᱱᱟᱹ ᱢᱮᱭᱟ, ᱟᱨ ᱟᱢ ᱫᱚ ᱯᱨᱚᱵᱷᱩᱭᱮᱢ ᱵᱟᱰᱟᱭᱮᱭᱟ᱾ ᱛᱚᱵᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱤᱥᱥᱚᱨ ᱫᱚ ᱱᱚᱰᱮ ᱱᱟᱣᱟ ᱵᱚᱱᱫᱚᱵᱚᱥ ᱵᱟᱸᱫᱷᱟᱣ ᱞᱟᱹᱜᱤᱫ ᱱᱩᱠᱩ ᱱᱚᱰᱮ ᱢᱮᱛᱟ ᱠᱚ ᱠᱟᱱᱟ ᱤᱥᱨᱟᱭᱮᱞ ᱜᱷᱟᱨᱚᱸᱡᱽ ᱨᱮᱱ ᱠᱚ᱾ ᱟᱨ ᱛᱤᱦᱤᱧ ᱫᱚ ᱟᱵᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱟᱭᱢᱟ ᱞᱮᱠᱟᱱᱟᱜ ᱚᱠᱟᱴᱟᱜ ᱫᱚ ᱡᱚᱛᱚ ᱚᱱᱟ ᱤᱥᱥᱚᱨ ᱵᱟ ᱪᱤᱠᱟᱹᱭᱟᱭ, ᱢᱟᱨᱟᱣᱟᱭ᱾ ᱟᱭᱢᱟ ᱞᱮᱠᱟᱱᱟᱜ ᱪᱮᱫ ᱠᱚ ᱦᱤᱡᱩᱜ ᱠᱟᱱ, ᱚᱠᱟ ᱫᱚ ᱟᱜ ᱥᱟᱨ ᱠᱚ, ᱛᱟᱨᱣᱟᱲᱤ ᱟᱨ ᱢᱟᱨᱟᱝ ᱞᱟᱹᱲᱦᱟᱹᱭ ᱠᱚ, ᱚᱱᱟ ᱠᱚᱫᱚ ᱪᱤᱠᱟᱹᱭᱟᱭ, ᱤᱥᱥᱚᱨ ᱵᱟᱵᱟ ᱚᱱᱟ ᱠᱷᱚᱡ ᱪᱤᱠᱟᱹ ᱨᱩᱠᱷᱤᱭᱟᱹ ᱵᱟᱧᱪᱟᱣ ᱵᱚᱱᱟᱭ᱾ ᱟᱨ ᱤᱥᱥᱚᱨ ᱵᱟᱵᱟ ᱩᱱᱟᱹᱜ ᱫᱟᱭᱟ ᱟᱨ ᱢᱟᱭᱟ ᱠᱟᱱᱟᱭ ᱡᱮ ᱟᱵᱚ ᱵᱟᱧᱪᱟᱣ ᱵᱚᱱ ᱞᱟᱹᱜᱤᱫ ᱡᱟᱣᱜᱮ ᱥᱚᱫᱚᱨ ᱢᱮᱱᱟᱭᱟ᱾ ᱟᱨ ᱡᱟᱦᱟᱸ ᱛᱤᱱᱟᱹᱜ ᱟᱵᱚ ᱥᱟᱢᱟᱝ ᱨᱮ ᱦᱟᱡᱟᱨ ᱜᱚᱴᱮᱡ ᱠᱚ ᱜᱟᱹᱨ ᱞᱮᱱ ᱨᱮᱦᱚᱸ, ᱢᱮᱱᱠᱷᱟᱱ ᱚᱱᱟ ᱢᱩᱥᱠᱤᱞᱟᱜ ᱫᱚ ᱟᱵᱚ ᱴᱷᱮᱡ ᱪᱮᱠᱟ ᱵᱟᱝ ᱦᱮᱡ ᱥᱮᱴᱮᱨᱚᱜᱼᱟ᱾ ᱪᱮᱫᱟᱜ ᱥᱮ ᱤᱥᱥᱚᱨ ᱫᱚ ᱟᱵᱚᱨᱮᱱ ᱫᱟᱭᱟ ᱟᱨ ᱢᱟᱭᱟᱣᱤᱡ ᱤᱥᱥᱚᱨ ᱠᱟᱱ ᱛᱟᱵᱚᱱᱟᱭ᱾ ᱟᱨ ᱱᱚᱣᱟ ᱜᱮ ᱟᱵᱚ ᱫᱚᱭ ᱦᱚᱨᱚᱜ ᱪᱤᱠᱷᱱᱟᱹ ᱦᱚᱪᱚ ᱵᱚᱱᱟ, ᱡᱮ ᱯᱨᱚᱵᱷᱩᱭ ᱢᱮᱱᱫᱟ, ᱟᱨ ᱚᱱᱠᱟ ᱛᱮᱫᱚ ᱥᱟᱱᱟᱢ ᱫᱤᱥᱚᱢ ᱨᱮᱱ ᱦᱚᱲ ᱠᱚ ᱯᱨᱚᱵᱷᱩ ᱠᱚ ᱵᱟᱰᱟᱭᱮᱭᱟ᱾ ᱛᱚᱵᱮ ᱟᱵᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱤᱥᱥᱚᱨᱟᱜ ᱟᱹᱰᱤ ᱢᱟᱨᱟᱝ ᱵᱚᱱᱫᱚᱵᱚᱥ, ᱟᱨ ᱱᱚᱣᱟ ᱫᱚ ᱟᱵᱚ ᱞᱟᱹᱜᱤᱫ ᱟᱹᱰᱤ ᱢᱟᱨᱟᱝ ᱢᱤᱫᱴᱮᱱ ᱵᱷᱚᱨᱥᱟ ᱞᱮᱠᱟᱱᱟᱜ ᱠᱟᱱ ᱜᱮᱭᱟ᱾ ᱟᱨ ᱱᱚᱰᱮ ᱟᱨᱵᱚᱱ ᱯᱟᱲᱦᱟᱣ ᱤᱫᱤᱭᱟ ᱡᱮ ᱤᱥᱥᱚᱨ ᱫᱚ ᱟᱨᱦᱚᱸ ᱦᱚᱲ ᱠᱚ ᱱᱚᱝᱠᱟᱭ ᱢᱮᱛᱟ ᱠᱚ ᱠᱟᱱᱟ, ᱟᱨ ᱱᱚᱣᱟ ᱫᱚ ᱟᱥᱚᱞ ᱵᱚᱱᱫᱚᱵᱚᱥ ᱠᱟᱱᱟ᱾ ᱥᱤᱨᱡᱚᱱ ᱨᱮᱭᱟᱜ ᱦᱚᱸᱵᱚᱱ ᱧᱮᱞ ᱫᱟᱲᱮᱭᱟᱜ ᱠᱟᱱᱟ ᱡᱮ ᱤᱥᱥᱚᱨ ᱵᱟᱵᱟ ᱫᱚ ᱱᱟᱵᱤ ᱠᱚ ᱦᱚᱛᱮᱛᱮ ᱚᱠᱟᱴᱟᱜ ᱫᱚ ᱢᱟᱨᱮ ᱤᱛᱤᱦᱟᱥ ᱠᱚ ᱱᱚᱣᱟ ᱨᱮᱭᱟᱜ ᱞᱟᱹᱭ ᱞᱟᱹᱭᱛᱮ ᱱᱚᱣᱟᱭ ᱡᱟᱹᱦᱤᱨ ᱟᱠᱚ ᱠᱟᱱᱟ᱾ ᱟᱨ ᱫᱷᱚᱨᱚᱢ ᱵᱤᱥᱚᱭ ᱛᱮ ᱱᱚᱰᱮ ᱦᱚᱸ ᱢᱚᱡᱽ ᱛᱮ ᱞᱟᱹᱭ ᱟᱵᱚᱱ ᱠᱟᱱᱟ ᱡᱮ ᱱᱚᱰᱮ ᱟᱵᱚ ᱵᱚᱱ ᱧᱮᱞ ᱫᱟᱲᱮ ᱠᱮᱭᱟ ᱡᱮ ᱩᱱ ᱥᱚᱢᱚᱭ ᱫᱚ ᱛᱤᱱᱟᱹᱜ ᱚᱵᱤᱥᱣᱟᱥ ᱠᱚ ᱛᱟᱦᱮᱸ ᱠᱟᱱ, ᱤᱥᱥᱚᱨ ᱵᱮᱵᱷᱚᱠᱛᱤ ᱠᱚ, ᱤᱥᱥᱚᱨ ᱵᱤᱱ ᱱᱟᱯᱟᱭ ᱠᱚ, ᱫᱷᱚᱨᱚᱢ ᱵᱤᱨᱳᱫᱷ ᱠᱚ, ᱮᱱᱦᱚᱸ ᱤᱥᱥᱚᱨ ᱵᱟᱵᱟ ᱫᱚ ᱩᱱᱠᱩ ᱪᱮᱠᱟ ᱵᱟᱭ ᱜᱤᱰᱤ ᱮᱥᱠᱟᱨ ᱞᱮᱫ ᱠᱚᱣᱟ᱾ ᱮᱱᱦᱚᱸ ᱩᱱᱠᱩ ᱫᱚ ᱛᱤᱦᱤᱧ ᱫᱷᱟᱹᱵᱤᱡ ᱪᱮᱠᱟ ᱩᱱᱠᱩ ᱵᱟᱧᱪᱟᱣ ᱟᱠᱟᱫ ᱠᱚᱣᱟ ᱟᱨ ᱩᱱᱠᱩᱣᱟᱜ ᱜᱷᱟᱹᱴ ᱠᱚ ᱡᱚᱛᱚ ᱟᱹᱭᱠᱟᱹᱣ ᱟᱠᱟᱫ, ᱚᱱᱠᱟᱱᱤᱡ ᱤᱥᱥᱚᱨ ᱠᱟᱱ ᱛᱟᱵᱚᱱᱟᱭ᱾ ᱛᱚᱵᱮ ᱟᱨᱦᱚᱸ ᱱᱚᱰᱮ ᱵᱚ ᱞᱟᱦᱟ ᱥᱮᱫ ᱵᱚᱱ ᱧᱮᱞ ᱫᱟᱲᱮᱭᱟᱜᱼᱟ ᱡᱮ ᱤᱥᱥᱚᱨ ᱫᱚ ᱟᱵᱚᱣᱟᱜ ᱚᱱᱛᱚᱨ ᱠᱚ ᱯᱟᱲᱦᱟᱣᱤᱡ ᱤᱥᱥᱚᱨ ᱠᱟᱱᱟᱭ, ᱟᱨ ᱩᱱᱤ ᱫᱚ ᱟᱵᱚᱣᱟᱜ ᱚᱠᱟᱴᱟᱜ ᱫᱚ ᱫᱷᱤᱨᱤ ᱞᱮᱠᱟᱱ ᱚᱠᱟᱴᱟᱜ ᱫᱚ ᱚᱱᱛᱚᱨ, ᱚᱱᱟ ᱠᱚ ᱪᱤᱠᱟᱹᱭ ᱚᱪᱚᱜᱟᱭ ᱟᱨ ᱡᱤᱞ ᱵᱚᱫᱚᱞᱮ ᱮᱢᱟ ᱵᱚᱱᱟ ᱚᱱᱟ ᱚᱱᱛᱚᱨ ᱫᱚ, ᱡᱮᱢᱚᱱ ᱵᱚᱱ ᱵᱩᱡᱷᱟᱹᱣ ᱫᱟᱲᱮᱭᱟᱜ᱾ ᱟᱨ ᱡᱟᱦᱟᱸ ᱛᱤᱱᱟᱹᱜ ᱟᱵᱚ ᱫᱷᱤᱨᱤ ᱞᱮᱠᱟᱱ ᱦᱚᱲ ᱠᱟᱱ ᱜᱮᱭᱟ ᱵᱚᱱ, ᱥᱚᱢᱚᱭ ᱨᱮ ᱵᱟᱵᱚᱱ ᱵᱩᱡᱷᱟᱹᱣᱟ, ᱡᱮ ᱵᱚᱱ ᱢᱮᱱᱟ, "ᱤᱧ ᱫᱚ ᱱᱚᱣᱟ ᱤᱥᱥᱚᱨᱟᱜ ᱠᱟᱛᱷᱟ ᱵᱟᱝ ᱟᱸᱡᱚᱢ ᱥᱟᱱᱟᱧᱟ", ᱢᱮᱱᱠᱷᱟᱡ ᱤᱥᱥᱚᱨ ᱵᱟᱵᱟ ᱟᱢ ᱪᱤᱠᱟ ᱱᱚᱣᱟ ᱢᱚᱡᱽ ᱛᱮ ᱵᱩᱡᱷᱟᱹᱣ ᱢᱟ᱾ ᱟᱨ ᱵᱚᱱ ᱧᱮᱞ ᱫᱟᱲᱮᱭᱟᱜᱼᱟ ᱡᱮ ᱤᱥᱥᱚᱨ ᱵᱟᱵᱟ ᱫᱚ ᱟᱡ ᱨᱮᱱ ᱡᱤᱣ ᱟᱵᱚ ᱴᱷᱮᱡ ᱪᱤᱠᱟᱹ ᱠᱩᱞᱤᱭᱟᱭ, ᱟᱨ ᱩᱱᱤ ᱜᱮ ᱟᱵᱚ ᱫᱚ ᱱᱚᱣᱟ ᱵᱚᱱᱫᱚᱵᱚᱥ ᱨᱮᱭᱟᱜ ᱢᱚᱡᱽ ᱛᱮ ᱵᱩᱡᱷᱟᱹᱣ ᱵᱚᱱᱟ, ᱟᱨ ᱚᱱᱠᱟᱛᱮ ᱥᱟᱹᱨᱤ ᱤᱥᱥᱚᱨ ᱵᱚᱱ ᱩᱨᱩᱢᱮᱭᱟ᱾ ᱟᱹᱰᱤ ᱢᱚᱡᱽ ᱵᱚᱱ ᱟᱸᱡᱚᱢ ᱠᱮᱫᱟ ᱵᱚᱭᱦᱟ ᱚᱵᱷᱤᱡᱤᱛ ᱦᱚᱛᱮᱛᱮ ᱱᱚᱰᱮ ᱥᱳᱢᱵᱟᱨ ᱦᱤᱞᱳᱜ ᱯᱟᱴ ᱵᱟᱵᱚᱛ ᱨᱮ᱾ ᱟᱨ ᱱᱚᱰᱮ ᱱᱚᱣᱟ ᱜᱮ ᱵᱚᱱ ᱧᱟᱢᱮᱫ ᱠᱟᱱᱟ, ᱥᱟᱹᱨᱤᱜᱮ ᱤᱥᱥᱚᱨ ᱫᱚ ᱟᱡ ᱨᱮᱱ ᱦᱚᱲ ᱠᱚ ᱛᱤᱱᱨᱮ ᱫᱩᱞᱟᱹᱲᱮᱫ ᱠᱚ ᱟᱨᱮ ᱫᱟᱭᱟᱣᱟᱠᱚ ᱠᱷᱟᱱ, ᱩᱱᱤ ᱫᱚ ᱟᱭᱟᱜ ᱩᱯᱟᱹᱭ ᱥᱮ ᱵᱚᱱᱫᱚᱵᱚᱥ ᱦᱚᱸᱭ ᱥᱚᱫᱚᱨᱮᱫ ᱠᱟᱱᱟ, ᱪᱮᱫ ᱞᱮᱠᱟᱛᱮ ᱩᱱᱠᱩᱭ ᱵᱟᱧᱪᱟᱣ ᱠᱚᱣᱟ᱾ ᱱᱚᱰᱮ ᱢᱮᱱᱮᱫ ᱠᱟᱱ ᱡᱮᱦᱮᱥᱠᱮᱞ 11 ᱨᱮᱭᱟᱜ 19 ᱨᱮ ᱞᱮᱠᱟ ᱢᱤᱫᱴᱮᱱ ᱢᱚᱱᱮ ᱮᱢᱚᱜᱼᱟ ᱟᱨ ᱱᱟᱣᱟ ᱡᱤᱣᱤ ᱦᱚᱸᱭ ᱮᱢᱚᱜᱼᱟ ᱩᱱᱤ ᱫᱚ᱾ ᱟᱨ ᱛᱤᱱᱟᱹᱜ ᱟᱵᱚᱣᱟᱜ ᱚᱱᱟ ᱫᱷᱤᱨᱤ ᱢᱚᱱᱮ ᱠᱚ ᱢᱮᱱᱟᱜ, ᱚᱱᱟ ᱠᱚᱫᱚ ᱪᱤᱠᱟᱹᱭ ᱚᱪᱚᱜᱟᱭ ᱟᱨ ᱢᱤᱫᱴᱮᱱ ᱡᱤᱞ ᱨᱮᱭᱟᱜ ᱢᱚᱱ ᱚᱱᱛᱚᱨᱮ ᱮᱢᱚᱜᱼᱟ᱾ ᱚᱱᱟ ᱢᱚᱛᱞᱚᱵ ᱱᱚᱣᱟ ᱜᱮ ᱦᱩᱭᱩᱜ ᱠᱟᱱᱟ, ᱵᱚᱞᱮ ᱟᱵᱚ ᱩᱱᱤᱭᱟᱜ ᱠᱟᱛᱷᱟ ᱠᱚᱵᱚᱱ ᱵᱩᱡᱷᱟᱹᱣᱟ, ᱢᱚᱱ ᱨᱮᱵᱚᱱ ᱫᱚᱦᱚ ᱫᱟᱲᱮᱭᱟᱜᱼᱟ᱾ ᱟᱨ ᱚᱱᱟ ᱛᱮᱜᱮ ᱱᱚᱝᱠᱟᱱᱟᱜ ᱠᱟᱛᱷᱟ ᱠᱚᱫᱚ ᱡᱟᱹᱦᱤᱨᱮᱜ ᱠᱟᱱᱟ᱾ ᱱᱟᱣᱟ ᱢᱚᱱ ᱟᱨ ᱱᱟᱣᱟ ᱡᱤᱣᱤ ᱡᱮᱢᱚᱱ ᱵᱚᱱ ᱧᱟᱢ ᱡᱚᱝ, ᱮᱢᱚᱜ ᱫᱚ ᱚᱠᱚᱭ ᱠᱟᱱᱟ? ᱤᱥᱥᱚᱨ ᱠᱟᱱᱟᱭ᱾ ᱟᱵᱚ ᱫᱚ ᱦᱟᱛᱟᱣ ᱦᱩᱭᱩᱜ ᱛᱟᱵᱚᱱᱟ, ᱢᱚᱱᱮᱭᱟᱜ ᱦᱩᱭᱩᱜ ᱡᱟᱹᱨᱩᱲ ᱠᱟᱱ ᱛᱟᱵᱚᱱᱟ᱾ ᱱᱟᱣᱟ ᱢᱚᱱ ᱟᱨ ᱡᱤᱣᱤ ᱮᱢᱚᱜᱼᱟ, ᱟᱯᱮᱭᱟᱜ ᱚᱱᱛᱚᱨ ᱨᱮ ᱢᱤᱫᱴᱮᱱ ᱵᱟᱜᱛᱟ ᱢᱚᱱ ᱜᱮ ᱮᱢᱚᱜᱼᱟ᱾ ᱱᱚᱜᱼᱚ ᱱᱚᱣᱟ ᱟᱹᱰᱤ ᱵᱤᱥᱮᱥᱟᱜ ᱠᱟᱛᱷᱟ ᱠᱟᱱᱟ, ᱢᱤᱫᱴᱮᱱ ᱵᱟᱜᱛᱟ ᱢᱚᱱ᱾ ᱱᱚᱰᱮ ᱱᱚᱣᱟ ᱯᱟᱴ ᱨᱮ ᱢᱤᱫᱴᱮᱱ ᱠᱩᱠᱞᱤ ᱱᱚᱝᱠᱟᱧ ᱧᱮᱞᱮᱫ ᱠᱟᱱᱟ, ᱢᱮᱱᱮᱫ ᱠᱟᱱᱟᱭ, ᱢᱤᱫᱴᱮᱱ ᱵᱚᱭᱦᱟᱭ ᱦᱤᱡᱩᱜ ᱠᱟᱱᱟ ᱟᱨᱮ ᱠᱩᱞᱤ ᱠᱟᱱᱟ, ᱢᱤᱫᱴᱮᱱ ᱱᱟᱣᱟ ᱢᱚᱱᱤᱧ ᱠᱷᱚᱡᱚᱜ ᱠᱟᱱᱟ ᱤᱧ ᱫᱚ᱾ ᱟᱨ ᱤᱧ ᱫᱚ ᱤᱥᱥᱚᱨᱟᱜ ᱚᱱᱟ ᱦᱩᱠᱩᱢ ᱥᱮ ᱟᱹᱱ ᱠᱚ ᱚᱱᱟ ᱚᱞ ᱫᱚᱦᱚᱧ ᱢᱮᱱᱮᱫ ᱠᱟᱱᱟ᱾ ᱚᱱᱟᱛᱮ ᱤᱧ ᱫᱚ ᱢᱤᱫᱴᱮᱱ ᱱᱟᱣᱟ ᱢᱚᱱᱤᱧ ᱠᱷᱚᱡᱚᱜ ᱠᱟᱱᱟ ᱤᱥᱥᱚᱨ ᱵᱟᱰᱟᱭ ᱞᱟᱹᱜᱤᱫ᱾ ᱢᱮᱱᱠᱷᱟᱱ ᱪᱮᱫ ᱞᱮᱠᱟᱛᱮ ᱱᱚᱣᱟ ᱫᱚᱧ ᱧᱟᱢᱟ, ᱢᱤᱫᱴᱮᱱ ᱱᱟᱣᱟ ᱢᱚᱱ ᱥᱮ ᱚᱱᱛᱚᱨ? ᱵᱚᱞᱮ ᱢᱤᱫᱴᱮᱱ ᱠᱩᱠᱞᱤ ᱱᱚᱰᱮ ᱥᱚᱫᱚᱨᱚᱜ ᱠᱟᱱᱟ ᱱᱚᱝᱠᱟ᱾ ᱟᱫᱚ ᱪᱮᱫ ᱱᱚᱣᱟ ᱫᱚᱵᱚᱱ ᱮᱢ ᱫᱟᱲᱮ ᱠᱮᱭᱟ ᱨᱚᱲ ᱨᱩᱣᱟᱹᱲ ᱫᱚ? ᱢᱤᱫᱴᱮᱱ ᱵᱚᱭᱦᱟᱭ ᱦᱤᱡᱩᱜ ᱠᱟᱱᱟ, ᱢᱮᱱᱫᱟ, "ᱤᱧ ᱫᱚ ᱤᱥᱥᱚᱨ ᱵᱟᱰᱟᱭ ᱥᱟᱱᱟᱭᱤᱫᱤᱧ ᱠᱟᱱᱟ, ᱢᱤᱫᱴᱮᱱ ᱱᱟᱣᱟ ᱢᱚᱱᱤᱧ ᱠᱷᱚᱡᱚᱜ ᱠᱟᱱᱟ᱾" ᱟᱫᱚ ᱪᱮᱫ ᱥᱚᱞᱦᱟ ᱵᱚᱱ ᱮᱢ ᱠᱮᱭᱟ? ᱱᱚᱣᱟ ᱫᱚ ᱢᱤᱫᱴᱮᱱ ᱠᱩᱠᱞᱤ ᱠᱟᱱᱟ, ᱥᱟᱱᱟᱢ ᱠᱚᱵᱚᱱ ᱦᱩᱫᱤᱥ ᱫᱟᱲᱮ ᱠᱮᱭᱟ ᱱᱚᱣᱟ ᱫᱚ ᱪᱮᱫ ᱦᱩᱭ ᱫᱟᱲᱮ ᱠᱚᱜᱼᱟ᱾ ᱮᱱᱛᱮ ᱤᱥᱥᱚᱨ ᱱᱚᱰᱮ ᱢᱮᱱᱮᱫ ᱠᱟᱱᱟ, ᱢᱤᱫᱴᱮᱱ ᱱᱟᱣᱟ ᱢᱚᱱᱤᱧ ᱮᱢᱚᱜᱼᱟ, ᱫᱷᱤᱨᱤ ᱢᱚᱱ ᱫᱚᱧ ᱚᱪᱚᱜ ᱛᱟᱯᱮᱭᱟ᱾ ᱢᱮᱱᱠᱷᱟᱱ ᱱᱩᱭ ᱵᱚᱭᱦᱟ ᱫᱚ ᱢᱮᱱᱮᱫ ᱠᱟᱱᱟ, "ᱤᱧ ᱫᱚ ᱱᱟᱣᱟ ᱢᱚᱱᱤᱧ ᱠᱷᱚᱡᱚᱜ ᱠᱟᱱᱟ, ᱡᱮᱢᱚᱱ ᱤᱥᱥᱚᱨᱤᱧ ᱵᱟᱲᱟᱭ ᱫᱟᱲᱮᱭᱟᱜᱼᱟ᱾" ᱮᱸᱰᱮᱠᱷᱟᱱ ᱪᱮᱫ ᱦᱩᱭᱩᱜᱼᱟ ᱱᱚᱣᱟ ᱫᱚ? ᱩᱱᱤ ᱫᱚ ᱢᱤᱫᱴᱮᱱ ᱥᱩᱯᱨᱩᱫ ᱛᱚ ᱦᱩᱭᱩᱜ ᱡᱟᱹᱨᱩᱲ ᱛᱟᱭᱟ ᱤᱥᱥᱚᱨ ᱴᱷᱮᱱ᱾ ᱚᱠᱚᱭ ᱫᱚ ᱢᱤᱫᱴᱮᱱ ᱱᱟᱣᱟ ᱢᱚᱱᱮ ᱮᱢᱚᱜ ᱠᱟᱱ, ᱛᱚᱵᱮ ᱟᱢ ᱩᱱᱤ ᱴᱷᱮᱱ ᱡᱤᱢᱟᱹᱜ ᱠᱷᱟᱱ, ᱥᱩᱯᱨᱩᱫᱚᱜ ᱠᱷᱟᱱ ᱮᱢ, ᱩᱱᱤᱢ ᱵᱟᱛᱟᱣ ᱠᱷᱟᱱ, ᱠᱷᱟᱹᱴᱤ ᱜᱮ ᱟᱢ ᱫᱚ ᱩᱱᱤᱢ ᱟᱸᱜᱚᱪ ᱫᱮ ᱠᱟᱱᱟ᱾ ᱟᱫᱚ ᱟᱸᱜᱚᱪ ᱫᱮ ᱠᱟᱱ ᱠᱷᱟᱱ ᱮᱢ, ᱟᱯᱱᱟᱨ ᱫᱮ ᱠᱟᱱᱟᱢ, ᱩᱱᱤ ᱫᱚ ᱟᱢᱟᱜ ᱢᱚᱱ ᱨᱮ ᱦᱤᱡᱩᱜᱼᱟ, ᱟᱢᱟᱜ ᱚᱱᱛᱚᱨ ᱨᱮ ᱩᱱᱤ ᱫᱚ ᱪᱮᱫ ᱴᱷᱟᱹᱭ ᱧᱟᱢᱟ᱾ ᱚᱱᱮ ᱚᱱᱠᱟ ᱞᱮᱠᱟᱛᱮ ᱟᱵᱚ ᱫᱚ ᱪᱮᱠᱟ ᱫᱟᱲᱮᱭᱟᱜ ᱵᱚᱱ, ᱤᱥᱥᱚᱨ ᱴᱷᱮᱱ ᱵᱚᱱ ᱥᱩᱨ ᱫᱟᱲᱮᱭᱟᱜᱼᱟ, ᱩᱱᱤᱭᱟᱜ ᱵᱚᱱ ᱵᱟᱛᱟᱣ ᱫᱟᱲᱮᱭᱟᱜᱼᱟ, ᱩᱱᱤᱭᱟᱜ ᱵᱚᱱ ᱵᱟᱰᱟᱭ ᱫᱟᱲᱮᱭᱟᱜᱼᱟ ᱩᱱᱤ ᱦᱚᱸ᱾ ᱟᱨ ᱱᱚᱜᱼᱚ ᱱᱚᱝᱠᱟ ᱛᱮᱜᱮ ᱢᱤᱫᱴᱮᱱ ᱱᱟᱣᱟ ᱢᱚᱱ ᱫᱚᱵᱚᱱ ᱧᱟᱢ ᱫᱟᱲᱮᱭᱟᱜᱼᱟ᱾ ᱤᱥᱥᱚᱨ ᱜᱮ ᱮᱢᱚᱜ ᱠᱟᱱᱟ, ᱢᱮᱱᱠᱷᱟᱱ ᱟᱵᱚ ᱥᱮᱫ ᱠᱷᱚᱡ ᱟᱵᱚ ᱪᱮᱫ ᱪᱮᱠᱟ ᱡᱟᱹᱨᱩᱲ ᱠᱟᱱᱟ? ᱟᱵᱚ ᱫᱚ ᱩᱱᱤᱭᱟᱜ ᱵᱟᱛᱟᱣ ᱦᱩᱭᱩᱜᱼᱟ, ᱩᱱᱤ ᱪᱮᱫ ᱮ ᱢᱮᱱᱮᱫ ᱠᱟᱱᱟ᱾ ᱮᱢᱚᱜ ᱦᱚᱲ ᱢᱟ ᱢᱮᱱᱟᱭ ᱜᱮ, ᱢᱮᱱᱠᱷᱟᱱ ᱪᱮᱫ ᱟᱵᱚ ᱵᱚᱱ ᱪᱟᱞᱟᱜ ᱠᱟᱱᱟ ᱩᱱᱤ ᱴᱷᱮᱡ, ᱩᱱᱤ ᱴᱷᱮᱡ ᱵᱚᱱ ᱞᱟᱦᱟᱜ ᱠᱟᱱᱟ? ᱮᱱᱛᱮ ᱧᱟᱢ ᱢᱟ ᱧᱟᱢᱚᱜ ᱠᱟᱱ ᱜᱮ, ᱮᱢᱚᱜ ᱤᱡ ᱢᱟ ᱢᱮᱱᱟᱭ ᱜᱮ, ᱢᱮᱱᱠᱷᱟᱱ ᱱᱤᱛᱚᱜ ᱫᱚ ᱟᱯᱱᱟᱨ ᱴᱷᱮᱱ ᱠᱟᱱᱟ, ᱤᱧ ᱪᱟᱞᱟᱜᱼᱟ ᱥᱮ ᱵᱟᱝ? ᱚᱱᱟᱛᱮ ᱩᱱᱤ ᱵᱚᱭᱦᱟ ᱫᱚ ᱢᱮᱛᱟᱭ ᱦᱩᱭᱩᱜᱼᱟ, ᱟᱢ ᱫᱚ ᱩᱱᱤ ᱴᱷᱮᱱ ᱪᱤᱠᱟᱹᱜ ᱢᱮ, ᱥᱩᱨᱩᱜ ᱢᱮ, ᱵᱟᱛᱟᱣ ᱞᱟᱹᱜᱤᱫ ᱠᱩᱨᱩᱢᱩᱴᱩᱭ ᱢᱮ ᱟᱨ ᱡᱤᱢᱟᱹᱜ ᱢᱮ ᱤᱥᱥᱚᱨ ᱴᱷᱮᱡ, ᱟᱨ ᱩᱱᱤ ᱜᱮ ᱟᱢ ᱫᱚ ᱪᱤᱠᱟᱹᱢᱟᱭ, ᱚᱱᱟ ᱠᱚᱫᱚᱭ ᱮᱢᱟᱢᱟ᱾ ᱟᱫᱚ ᱱᱚᱝᱠᱟ ᱵᱚᱱ ᱨᱚᱲ ᱨᱩᱣᱟᱹᱲ ᱫᱟᱲᱮ ᱠᱮᱭᱟ ᱱᱚᱣᱟ ᱵᱟᱵᱚᱛ ᱨᱮ᱾ ᱟᱨᱦᱚᱸ ᱟᱭᱢᱟ ᱚᱱᱠᱟᱱᱟᱜ ᱨᱚᱲ ᱠᱚ ᱢᱮᱱᱟᱜᱼᱟ᱾ ᱟᱯᱮ ᱠᱚ ᱴᱷᱮᱱ ᱦᱚᱸ ᱛᱤᱱᱟᱹᱜ ᱯᱮ ᱟᱸᱡᱚᱢᱮᱫ ᱠᱟᱱ, ᱟᱯᱮ ᱦᱚᱸ ᱱᱚᱣᱟ ᱨᱮᱭᱟᱜ ᱯᱮ ᱦᱩᱫᱤᱥ ᱵᱤᱪᱟᱹᱨ ᱫᱟᱲᱮᱭᱟᱜᱼᱟ ᱱᱚᱣᱟ ᱵᱟᱵᱚᱛ ᱨᱮ᱾ ᱟᱫᱚ ᱱᱚᱜᱼᱚ ᱱᱚᱣᱟ ᱜᱮ ᱡᱩᱴᱤᱡ ᱤᱧ ᱢᱮᱱᱮᱫ ᱠᱟᱱ ᱛᱟᱦᱮᱸᱱ ᱱᱚᱣᱟ ᱥᱳᱢᱵᱟᱨ ᱦᱤᱞᱳᱜ ᱯᱟᱴ ᱨᱮ᱾ ᱫᱮᱞᱟ ᱵᱚᱱ ᱢᱚᱝᱜᱚᱞ ᱵᱟᱨ ᱦᱤᱞᱳᱜᱟᱜ ᱯᱟᱴ ᱨᱮ, ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱢᱟᱨᱮ ᱟᱨ ᱱᱟᱣᱟ ᱵᱚᱱᱫᱚᱵᱚᱥ᱾ ᱟᱫᱚ ᱱᱚᱣᱟ ᱢᱟᱨᱮ ᱟᱨ ᱱᱟᱣᱟ ᱵᱚᱱᱫᱚᱵᱚᱥ ᱪᱮᱫ ᱠᱟᱱᱟ, ᱱᱚᱣᱟ ᱢᱚᱡᱽ ᱛᱮ ᱵᱩᱡᱷᱟᱹᱣ ᱵᱚᱱᱟ ᱢᱟᱦᱟᱥᱚᱭ ᱵᱤᱧᱡᱩ᱾ ᱮᱦᱚᱵ ᱠᱷᱚᱡ ᱜᱮ ᱟᱵᱚ ᱵᱚᱱᱫᱚᱵᱚᱥ ᱵᱟᱵᱚᱫ ᱨᱮᱵᱚᱱ ᱯᱟᱲᱦᱟᱣ ᱮᱫᱟ, ᱢᱮᱱᱠᱷᱟᱱ ᱱᱚᱜᱼᱚᱭ ᱯᱟᱲᱦᱟᱣ ᱟᱹᱜᱩ ᱟᱹᱜᱩ ᱛᱩᱞᱩᱡ ᱧᱟᱢ ᱠᱮᱫᱟ ᱵᱚᱱ ᱱᱤᱛᱚᱜ ᱡᱮ ᱢᱟᱨᱮ ᱟᱨ ᱱᱟᱣᱟ ᱵᱚᱱᱫᱚᱵᱚᱥ᱾ ᱢᱟᱨᱮᱭᱟᱜ ᱵᱚᱱᱫᱚᱵᱚᱥ ᱟᱨ ᱱᱟᱣᱟᱱᱟᱜ ᱵᱚᱱᱫᱚᱵᱚᱥ ᱨᱮ ᱪᱮᱫ ᱛᱚᱯᱷᱟᱛ ᱢᱮᱱᱟᱜᱼᱟ, ᱥᱮ ᱢᱟᱨᱮᱭᱟᱜ ᱵᱚᱱᱫᱚᱵᱚᱥ ᱫᱚ ᱪᱮᱫ ᱠᱟᱱᱟ ᱥᱮ ᱱᱟᱣᱟᱱᱟᱜ ᱵᱚᱱᱫᱚᱵᱚᱥ ᱫᱚ ᱪᱮᱫ ᱠᱟᱱᱟ, ᱡᱩᱫᱤ ᱱᱚᱰᱮ ᱵᱚᱱ ᱯᱟᱲᱦᱟᱣᱟ᱾ ᱟᱫᱚ ᱯᱟᱲᱦᱟᱣ ᱤᱧ ᱢᱮᱱᱫᱟ, ᱡᱮᱨᱮᱢᱟᱭᱟ ᱨᱮ 31 ᱨᱮᱭᱟᱜ 33 ᱤᱧ ᱯᱟᱲᱦᱟᱣ ᱞᱮᱫᱟ᱾ ᱱᱚᱰᱮ ᱢᱮᱱᱫᱟᱭ, ᱢᱮᱱᱠᱷᱟᱱ ᱱᱚᱣᱟ ᱠᱟᱱᱟ ᱚᱱᱟ ᱵᱚᱱᱫᱚᱵᱚᱥ ᱫᱚ, ᱚᱠᱟᱴᱟᱜ ᱚᱱᱟ ᱠᱚ ᱫᱤᱱ ᱛᱟᱭᱚᱢ ᱤᱥᱨᱟᱭᱮᱞ ᱜᱷᱟᱨᱚᱸᱡᱽ ᱨᱮᱱ ᱠᱚ ᱛᱩᱞᱩᱡ ᱤᱧ ᱵᱟᱸᱫᱷᱟᱣᱟ᱾ ᱯᱨᱚᱵᱷᱩᱭᱮ ᱢᱮᱱ ᱮᱫᱟ, ᱤᱧᱟᱹᱜ ᱟᱹᱱ ᱫᱚ ᱩᱱᱠᱩᱣᱟᱜ ᱚᱱᱛᱚᱨ ᱨᱤᱧ ᱫᱚᱦᱚᱭᱟ ᱟᱨ ᱩᱱᱠᱩᱣᱟᱜ ᱢᱚᱱ ᱨᱮᱧ ᱚᱞᱟ, ᱟᱨ ᱤᱧ ᱫᱚ ᱩᱱᱠᱩ ᱨᱮᱱ ᱤᱥᱥᱚᱨᱤᱧ ᱦᱩᱭᱩᱜᱼᱟ ᱟᱨ ᱩᱱᱠᱩ ᱫᱚ ᱤᱧ ᱨᱮᱱ ᱦᱚᱲ ᱠᱚ᱾ ᱱᱤᱭᱟᱹ ᱯᱟᱴ ᱨᱮ ᱟᱵᱚ ᱵᱚᱱ ᱧᱮᱞ ᱮᱫᱟ ᱡᱮ ᱤᱥᱥᱚᱨ ᱵᱟᱵᱟ ᱫᱚ ᱤᱥᱨᱟᱭᱮᱞ ᱜᱷᱟᱨᱚᱸᱡᱽ ᱨᱮᱱ ᱠᱚ ᱥᱟᱶᱛᱮ ᱢᱤᱫᱴᱮᱡ ᱱᱟᱣᱟ ᱵᱚᱱᱫᱚᱵᱚᱥᱮ ᱵᱟᱸᱫᱷᱟᱣ ᱮᱫᱟᱭ᱾ ᱢᱟᱨᱮ ᱱᱤᱭᱚᱢ ᱨᱮᱵᱚᱱ ᱧᱮᱞ ᱞᱮᱫᱟ ᱡᱮ ᱤᱥᱥᱚᱨ ᱵᱟᱵᱟ ᱫᱚ ᱟᱫᱟᱢ ᱥᱟᱶᱛᱮ, ᱱᱳᱣᱟ ᱥᱟᱶᱛᱮ, ᱟᱵᱨᱟᱦᱟᱢ ᱥᱟᱶᱛᱮ, ᱢᱚᱥᱮ ᱥᱟᱶᱛᱮ ᱵᱚᱱᱫᱚᱵᱚᱥᱮ ᱵᱟᱸᱫᱷᱟᱣ ᱞᱮᱫᱟᱭ᱾ ᱟᱨ ᱵᱚᱱᱫᱚᱵᱚᱥ ᱵᱟᱸᱫᱷᱟᱣ ᱨᱮᱭᱟᱜ ᱢᱩᱞ ᱛᱮᱫ ᱛᱟᱦᱮᱸ ᱞᱮᱱᱟ ᱡᱮ ᱵᱚᱱᱫᱚᱵᱚᱥ ᱩᱱᱠᱩ ᱡᱮᱢᱚᱱ ᱠᱚ ᱵᱟᱛᱟᱣ, ᱦᱩᱠᱩᱢ ᱠᱚ ᱵᱟᱛᱟᱣ᱾ ᱟᱨ ᱱᱚᱰᱮ ᱵᱚᱱ ᱧᱮᱞᱟ ᱤᱥᱥᱚᱨ ᱵᱟᱵᱟ ᱟᱹᱰᱤ ᱫᱤᱱ ᱠᱷᱚᱱ ᱧᱮᱞ ᱟᱹᱜᱩᱭᱮᱫᱟᱭ, ᱟᱨ ᱢᱟᱱᱣᱟ ᱠᱚᱫᱚ ᱠᱚ ᱪᱤᱠᱟᱹᱜ ᱠᱟᱱᱟ? ᱧᱩᱨᱦᱟᱹᱜ ᱠᱟᱱᱟ ᱠᱚ᱾ ᱢᱮᱱ ᱠᱮᱭᱟ ᱵᱚᱱ ᱩᱱᱠᱩ ᱤᱥᱨᱟᱭᱮᱞ ᱡᱟᱹᱛ ᱠᱚᱠᱚ ᱧᱩᱨᱦᱟᱹᱭᱮᱱᱟ᱾ ᱡᱤᱱᱟᱹᱜ ᱫᱚᱢ ᱜᱮ ᱩᱱᱠᱩ ᱦᱩᱠᱩᱢᱮ ᱮᱢᱟᱜ ᱠᱚᱣᱟᱭ, ᱦᱩᱠᱩᱢ ᱠᱚ ᱨᱟᱹᱯᱩᱫ ᱠᱮᱫᱟ᱾ ᱢᱮᱱᱠᱷᱟᱱ ᱤᱥᱥᱚᱨ ᱵᱟᱵᱟ ᱱᱚᱰᱮ ᱢᱮᱱᱫᱟᱭ ᱡᱮ ᱤᱧ ᱫᱚ ᱢᱤᱫᱴᱮᱡ ᱱᱟᱣᱟ ᱵᱚᱱᱫᱚᱵᱚᱥᱤᱧ ᱵᱟᱸᱫᱷᱟᱣᱟ, ᱟᱨ ᱢᱮᱱᱫᱟᱭ ᱩᱱᱠᱩ ᱫᱚ ᱚᱱᱟ ᱵᱚᱱᱫᱚᱵᱚᱥ ᱠᱚ ᱫᱚᱦᱚᱭᱟ, ᱢᱮᱱᱫᱟᱭ ᱩᱱᱠᱩ ᱫᱚ ᱤᱧ ᱨᱮᱱ ᱠᱚ ᱦᱩᱭᱩᱜᱼᱟ ᱟᱨ ᱤᱧ ᱫᱚ ᱩᱱᱠᱩ ᱨᱮᱱ ᱤᱥᱥᱚᱨ ᱵᱟᱵᱟᱧ ᱦᱩᱭᱩᱜᱼᱟ᱾ ᱡᱩᱫᱤ ᱵᱚᱱ ᱧᱮᱞᱟ ᱢᱟᱨᱮ ᱵᱚᱱᱫᱚᱵᱚᱥ ᱨᱮ, ᱚᱠᱟ ᱫᱚ ᱠᱟᱹᱭ ᱤᱠᱟᱹᱜ ᱞᱟᱹᱜᱤᱫ ᱢᱟᱭᱟᱢ ᱡᱚᱨᱚ ᱡᱟᱹᱨᱩᱲ ᱛᱟᱦᱮᱸ ᱠᱟᱱᱟ᱾ ᱢᱟᱭᱟᱢ ᱡᱚᱨᱚ ᱡᱟᱹᱨᱩᱲ ᱛᱟᱦᱮᱸ ᱠᱟᱱᱟ᱾ ᱟᱨ ᱡᱩᱫᱤ ᱟᱵᱚ ᱱᱟᱣᱟ ᱵᱚᱱᱫᱚᱵᱚᱥ ᱨᱮᱵᱚᱱ ᱦᱤᱡᱩᱜᱼᱟ, ᱱᱟᱣᱟ ᱵᱚᱱᱫᱚᱵᱚᱥ ᱨᱮ ᱟᱵᱚ ᱡᱤᱥᱩ ᱢᱟᱹᱥᱤ ᱵᱚᱱ ᱧᱟᱢᱮ ᱠᱟᱱᱟ᱾ ᱚᱠᱚᱭ ᱠᱚᱫᱚ ᱩᱱᱠᱩ ᱡᱤᱦᱩᱫᱤ ᱠᱚ ᱛᱟᱦᱮᱸ ᱞᱮᱱᱟ, ᱩᱱᱠᱩ ᱫᱚ ᱚᱠᱟᱴᱟᱜ ᱫᱟᱭᱟ, ᱚᱠᱟᱴᱟᱜ ᱤᱥᱚᱨ ᱵᱟᱵᱟᱣᱟᱜ ᱫᱟᱭᱟ ᱡᱤᱥᱩ ᱢᱟᱹᱥᱤ ᱛᱮ ᱧᱟᱢ ᱞᱮᱫᱟ ᱠᱚ, ᱥᱮ ᱵᱷᱟᱜᱮ ᱥᱚᱢᱵᱟᱫ ᱛᱟᱦᱮᱸ ᱞᱮᱱᱟ, ᱚᱱᱟ ᱫᱚ ᱟᱵᱚ ᱵᱚᱱ ᱧᱮᱞ ᱞᱮᱫᱟ ᱡᱮ ᱤᱥᱚᱨ ᱵᱟᱵᱟ ᱟᱡ ᱨᱮᱱ ᱦᱚᱯᱚᱱ ᱡᱤᱥᱩ ᱢᱟᱹᱥᱤᱭ ᱠᱩᱞᱮ ᱠᱟᱱᱟᱭ ᱡᱮ ᱚᱠᱟᱴᱟᱜ ᱠᱟᱹᱭ ᱨᱮᱭᱟᱜ ᱤᱠᱟᱹ ᱵᱷᱮᱰᱟ ᱦᱚᱯᱚᱱ ᱥᱮ ᱢᱟᱭᱟᱢ ᱡᱚᱨᱚ ᱛᱮ ᱧᱟᱢᱚᱜ ᱠᱟᱱ ᱛᱟᱦᱮᱱᱟ, ᱱᱤᱛᱚᱜ ᱚᱱᱟ ᱫᱚ ᱡᱤᱥᱩ ᱢᱟᱹᱥᱤ ᱨᱮ ᱦᱮᱡ ᱟᱠᱟᱱᱟ᱾ ᱟᱨ ᱢᱮᱱᱫᱟᱭ, ᱱᱤᱭᱟᱹ ᱫᱚ ᱱᱤᱛᱚᱜ ᱚᱠᱟᱴᱟᱜ ᱱᱟᱣᱟ ᱵᱚᱱᱫᱚᱵᱚᱥ, ᱱᱤᱭᱟᱹ ᱫᱚ ᱫᱟᱭᱟ ᱞᱮᱠᱟ ᱛᱮᱜᱮ ᱵᱟᱛᱟᱣ᱾ ᱢᱮᱱᱫᱟᱭ, ᱚᱠᱚᱭ ᱠᱚᱫᱚ ᱩᱱᱠᱩ ᱠᱚ ᱵᱟᱪᱷᱟᱣ ᱦᱚᱪᱚ ᱟᱠᱟᱱᱟ ᱫᱟᱭᱟ ᱞᱮᱠᱟᱛᱮ, ᱩᱱᱠᱩ ᱫᱚ, ᱢᱮᱱᱫᱟᱭ, ᱩᱱᱠᱩᱣᱟᱜ ᱢᱚᱱᱮ ᱚᱱᱛᱚᱨ ᱨᱮ ᱱᱤᱭᱟᱹ ᱵᱚᱱᱫᱚᱵᱚᱥ ᱫᱚ ᱛᱟᱦᱮᱱ ᱛᱟᱠᱚᱣᱟ᱾ ᱢᱮᱱᱫᱟᱭ, ᱩᱱᱤᱭᱟᱜ ᱟᱹᱱ ᱫᱚ ᱩᱱᱠᱩᱣᱟᱜ ᱢᱚᱱᱮ ᱚᱱᱛᱚᱨ ᱨᱮ ᱚᱞ ᱛᱟᱠᱚᱣᱟᱭ᱾ ᱪᱮᱫ ᱞᱮᱠᱟ ᱞᱟᱦᱟᱣᱟᱜ ᱯᱟᱴ ᱨᱮᱵᱚᱱ ᱧᱮᱞ ᱠᱮᱫᱟ, ᱢᱮᱱᱫᱟᱭ, ᱪᱮᱫᱟᱜ ᱮ ᱢᱮᱱᱫᱟᱭ ᱱᱤᱭᱟᱹ ᱫᱚ? ᱪᱮᱫᱟᱜ ᱡᱮ ᱩᱱᱠᱩ ᱚᱠᱚᱭ ᱫᱚ ᱤᱥᱚᱨ ᱨᱮᱱ ᱦᱚᱲ ᱠᱚ ᱵᱟᱪᱷᱟᱣ ᱞᱮᱱᱟ, ᱩᱱᱠᱩ ᱢᱚᱱ ᱫᱚᱠᱚ ᱫᱷᱤᱨᱤ ᱢᱚᱱᱮ ᱠᱚ ᱦᱩᱭ ᱞᱮᱱᱟ᱾ ᱟᱨ ᱚᱱᱟ ᱤᱭᱟᱹᱛᱮ ᱢᱮᱱᱫᱟᱭ, ᱟᱯᱮᱭᱟᱜ ᱫᱷᱤᱨᱤ ᱢᱚᱱᱮ ᱫᱚᱧ ᱚᱪᱚᱜᱟ, ᱢᱮᱱᱠᱷᱟᱱ ᱡᱤᱞ ᱨᱮᱱᱟᱜ ᱢᱚᱱᱮᱧ ᱮᱢᱟ ᱯᱮᱭᱟ, ᱟᱨ ᱟᱯᱮ ᱫᱚ ᱤᱧᱟᱹᱜ ᱵᱚᱱᱫᱚᱵᱚᱥ ᱯᱮ ᱥᱮ ᱦᱩᱠᱩᱢ ᱠᱚᱯᱮ ᱫᱚᱦᱚᱭᱟ᱾ ᱟᱫᱚ ᱢᱟᱨᱮ ᱱᱤᱭᱚᱢ ᱨᱮ ᱵᱮᱵᱟᱛᱟᱣ ᱵᱚᱱ ᱧᱟᱢ ᱮᱫᱟ, ᱢᱮᱱᱠᱷᱟᱱ ᱱᱟᱣᱟ ᱱᱤᱭᱚᱢ ᱨᱮ ᱡᱤᱥᱩ ᱢᱟᱹᱥᱤ ᱦᱚᱛᱮ ᱛᱮ ᱟᱵᱚ ᱫᱟᱭᱟ ᱞᱮᱠᱟᱛᱮ ᱱᱤᱭᱟᱹ ᱱᱟᱣᱟ ᱵᱚᱱᱫᱚᱵᱚᱥ ᱵᱚᱱ ᱧᱟᱢ ᱮᱫᱟ᱾ ᱟᱨᱚ ᱢᱟᱨᱮ ᱱᱤᱭᱚᱢ ᱨᱮ ᱧᱮᱞ ᱟᱵᱚᱱ, ᱮᱴᱟᱜ ᱡᱟᱹᱛ ᱠᱚᱫᱚ ᱤᱥᱥᱚᱨ ᱵᱟᱵᱟ ᱥᱮ ᱩᱱᱤᱭᱟᱜ ᱵᱟᱧᱪᱟᱣ ᱨᱮᱫᱚ ᱵᱟᱠᱚ ᱵᱚᱞᱚᱜ ᱠᱟᱱᱟ ᱛᱟᱦᱮᱸᱫ, ᱢᱮᱱᱠᱷᱟᱱ ᱱᱟᱣᱟ ᱵᱚᱱᱫᱚᱵᱚᱥ ᱨᱮᱵᱚᱱ ᱧᱮᱞ ᱮᱫᱟ ᱡᱮ ᱤᱥᱥᱚᱨ ᱵᱟᱵᱟ ᱫᱚ ᱮᱴᱟᱜ ᱮᱴᱟᱜ ᱡᱟᱹᱛ ᱠᱚ, ᱚᱠᱚᱭ ᱠᱚᱫᱚ ᱵᱚᱱ ᱞᱟᱹᱭ ᱠᱮᱭᱟ ᱵᱤᱫᱤᱱ ᱦᱚᱲ ᱠᱚ, ᱩᱱᱠᱩ ᱠᱚᱦᱚᱸ ᱵᱟᱧᱪᱟᱣ ᱨᱮᱭᱟᱜ ᱯᱚᱱᱛᱷᱟ ᱱᱚᱰᱮ ᱫᱚᱵᱚᱱ ᱧᱟᱢ ᱮᱫᱟ ᱱᱟᱣᱟ ᱵᱚᱱᱫᱚᱵᱚᱥ ᱨᱮ᱾ ᱟᱫᱚ ᱞᱟᱦᱟ ᱥᱮᱫ ᱪᱟᱣ ᱠᱟᱛᱮ ᱟᱨᱦᱚᱸ ᱵᱚᱱ ᱪᱮᱫᱟ ᱱᱤᱭᱟᱹ ᱨᱮᱭᱟᱜ ᱵᱟᱵᱚᱛ ᱨᱮ᱾ ᱟᱫᱚ ᱛᱮᱦᱮᱧᱟᱜ ᱱᱚᱜᱼᱚᱭ ᱱᱤᱭᱟᱹ ᱢᱚᱝᱜᱚᱞ ᱦᱤᱞᱳᱜ ᱯᱟᱴ ᱨᱮᱫᱚ ᱛᱮᱦᱮᱧ ᱱᱤᱭᱟᱹ ᱞᱟᱹᱭ ᱛᱮᱜᱮᱧ ᱢᱩᱪᱟᱹᱫ ᱮᱫᱟ᱾ ᱟᱫᱚ ᱢᱟᱦᱟᱥᱚᱭ ᱠᱤᱱ ᱢᱮᱱᱟᱜ ᱠᱤᱱᱟ, ᱡᱩᱫᱤ ᱠᱤᱱ ᱠᱷᱚᱡᱽ ᱠᱟᱱᱟ ᱡᱩᱴᱩᱭᱟᱜ ᱠᱷᱟᱡ, ᱱᱤᱭᱟᱹ ᱥᱚᱢᱚᱭ ᱤᱧ ᱮᱢᱟ ᱠᱤᱱ ᱠᱟᱱᱟ᱾ ᱟᱹᱰᱤ ᱢᱚᱡᱽ ᱵᱚᱱ ᱟᱸᱡᱚᱢ ᱠᱮᱫ ᱵᱚᱭᱦᱟ ᱵᱤᱧᱡᱩ ᱦᱚᱛᱮ ᱛᱮ᱾ ᱥᱟᱹᱨᱤᱜᱮ ᱚᱱᱮ ᱢᱟᱨᱮ ᱵᱚᱱᱫᱚᱵᱚᱥ ᱟᱨ ᱱᱟᱣᱟ ᱵᱚᱱᱫᱚᱵᱚᱥ ᱵᱟᱵᱚᱛ ᱨᱮ ᱮᱛᱚᱦᱚᱵ ᱠᱷᱚᱱ ᱵᱚᱱ ᱪᱮᱪᱮᱫ ᱠᱟᱱ ᱡᱮ ᱵᱟᱱᱟᱨ ᱵᱚᱱᱫᱚᱵᱚᱥ ᱨᱮᱜᱮ ᱤᱥᱥᱚᱨᱟᱜ ᱮᱢᱟᱜ ᱠᱟᱱᱟ, ᱤᱥᱥᱚᱨᱟᱜ ᱫᱟᱭᱟ ᱢᱮᱱᱟᱜᱼᱟ, ᱫᱩᱞᱟᱹᱲ ᱢᱮᱱᱟᱜᱼᱟ᱾ ᱛᱤᱱᱨᱮ ᱱᱟᱣᱟ ᱵᱚᱱᱫᱚᱵᱚᱥ ᱵᱚᱱ ᱧᱮᱞᱮᱫ ᱠᱟᱱ, ᱚᱱᱟ ᱫᱚ ᱟᱨᱦᱚᱸ ᱵᱟᱹᱲᱛᱤ ᱞᱮᱠᱟᱛᱮ ᱯᱩᱥᱴᱟᱹᱣ ᱩᱛᱟᱹᱨᱚᱜ ᱠᱟᱱᱟ᱾ ᱟᱨ ᱱᱟᱣᱟ ᱵᱚᱱᱫᱚᱵᱚᱥ ᱨᱮᱫᱚ ᱵᱚᱱ ᱧᱮᱞᱮᱫ ᱠᱟᱱᱟ ᱡᱮ ᱥᱟᱱᱟᱢ ᱡᱟᱹᱛ ᱨᱮᱱ ᱠᱚ ᱪᱮᱫ ᱵᱟᱧᱪᱟᱣ ᱠᱚ ᱧᱟᱢᱮᱫ ᱠᱟᱱ᱾ ᱢᱟᱨᱮ ᱵᱚᱱᱫᱚᱵᱚᱥ ᱨᱮᱫᱚ ᱮᱠᱮᱱ ᱤᱥᱨᱟᱭᱮᱞᱤ ᱵᱚᱱ ᱧᱮᱞᱮᱫ ᱠᱚ, ᱩᱱᱠᱩᱣᱟᱜ ᱜᱮ ᱵᱟᱧᱪᱟᱣ ᱥᱮ ᱩᱱᱠᱩ ᱜᱮ ᱵᱟᱪᱷᱟᱣ ᱠᱚ ᱛᱟᱦᱮᱸ ᱠᱟᱱᱟ᱾ ᱢᱮᱱᱠᱷᱟᱱ ᱱᱟᱣᱟ ᱵᱚᱱᱫᱚᱵᱚᱥ ᱛᱤᱱ ᱦᱤᱡᱩᱜ ᱠᱟᱱ, ᱡᱟᱦᱟᱱ ᱫᱤᱥᱚᱢ ᱨᱮᱱ ᱦᱚᱲ ᱠᱟᱱ ᱜᱮᱭᱟᱢ, ᱡᱟᱦᱟᱱ ᱡᱟᱹᱛ ᱨᱮᱱ ᱠᱟᱱ ᱜᱮᱭᱟᱢ, ᱚᱱᱮ ᱢᱤᱫᱴᱮᱱ ᱫᱟᱨᱮ ᱚᱠᱟᱴᱟᱜ ᱫᱚ ᱵᱟᱝ ᱡᱚᱜ, ᱛᱚᱵᱮ ᱫᱚ ᱡᱟᱦᱟᱸᱴᱟᱜ ᱰᱟᱹᱨ ᱥᱚᱸᱜᱮ ᱚᱱᱟ ᱫᱚ ᱠᱚᱞᱚᱢ ᱢᱤᱫ ᱞᱮᱠᱷᱟᱡ, ᱚᱱᱟᱨᱮ ᱢᱚᱡᱽ ᱡᱚ ᱦᱤᱡᱩᱜᱼᱟ᱾ ᱚᱱᱮ ᱚᱱᱠᱟ ᱜᱮ ᱱᱤᱛᱚᱜ ᱮᱴᱟᱜ ᱡᱟᱹᱛ ᱨᱮᱱ ᱦᱚᱸ ᱱᱤᱛᱚᱜ ᱫᱚ ᱪᱤᱠᱟᱹᱜ ᱠᱟᱱᱟ, ᱢᱟᱹᱥᱤ ᱡᱤᱥᱩ ᱨᱮᱠᱚ ᱠᱚᱞᱚᱢ ᱢᱤᱫᱚᱜ ᱠᱟᱱᱟ, ᱡᱮᱢᱚᱱ ᱪᱮᱫ ᱠᱚ ᱧᱟᱢ, ᱵᱟᱧᱪᱟᱣ ᱠᱚ ᱧᱟᱢ᱾ ᱚᱱᱮ ᱚᱱᱟ ᱠᱟᱱᱟ ᱢᱤᱫᱴᱮᱱ ᱱᱟᱣᱟ ᱵᱚᱱᱫᱚᱵᱚᱥ ᱫᱚ᱾ ᱟᱨ ᱚᱱᱟ ᱜᱮ ᱱᱚᱰᱮ ᱵᱚᱱ ᱧᱮᱞᱮᱫ ᱠᱟᱱ, ᱡᱤᱥᱩ ᱢᱟᱹᱥᱤᱭᱟᱜ ᱢᱟᱭᱟᱢ ᱛᱮ ᱚᱱᱮ ᱵᱟᱧᱪᱟᱣ ᱦᱩᱭᱩᱜ ᱠᱟᱱ᱾ ᱟᱨ ᱡᱤᱥᱩ ᱢᱟᱹᱥᱤ ᱜᱮ ᱢᱤᱫᱴᱮᱱ ᱫᱮᱱᱮ ᱵᱟᱱᱟᱨ ᱨᱮᱭᱟᱜ ᱪᱤᱠᱟᱹᱜ ᱠᱟᱱᱟ, ᱠᱟᱹᱢᱤᱭᱮᱫ ᱠᱟᱱᱟ᱾ ᱡᱤᱥᱩ ᱢᱟᱹᱥᱤ ᱫᱚ ᱱᱚᱣᱟ ᱫᱷᱟᱹᱨᱛᱤ ᱨᱮᱱ ᱢᱟᱱᱣᱟ ᱟᱨ ᱤᱥᱚᱨ ᱵᱟᱵᱟ ᱛᱟᱞᱟᱨᱮ ᱢᱤᱫᱴᱮᱱ ᱫᱮᱱᱮ ᱵᱟᱱᱟᱨ ᱨᱮᱭᱟᱜ ᱠᱟᱹᱢᱤᱭᱮᱫ ᱠᱟᱱ᱾ ᱟᱨ ᱱᱚᱜᱼᱚ ᱱᱚᱝᱠᱟ ᱞᱮᱠᱟᱛᱮ ᱱᱟᱣᱟ ᱵᱚᱱᱫᱚᱵᱚᱥ ᱨᱮᱭᱟᱜ ᱠᱟᱹᱢᱤ ᱫᱚ ᱪᱤᱠᱟᱹᱜ ᱠᱟᱱᱟ, ᱯᱩᱨᱟᱹᱜ ᱠᱟᱱᱟ ᱢᱟᱱᱣᱟ ᱵᱟᱧᱪᱟᱣ ᱞᱟᱹᱜᱤᱫ᱾ ᱫᱮᱞᱟ ᱵᱚᱱ ᱵᱩᱫᱷᱵᱟᱨ ᱦᱤᱞᱳᱜ ᱯᱟᱴ ᱛᱮ᱾ ᱟᱨ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱢᱤᱫᱴᱮᱱ ᱥᱚᱨᱚᱥ ᱵᱚᱱᱫᱚᱵᱚᱥ᱾ ᱟᱫᱚ ᱱᱤᱛᱚᱜ ᱚᱵᱷᱤᱡᱤᱛ ᱢᱟᱦᱟᱥᱚᱭ ᱥᱚᱢᱚᱭ ᱮᱢᱟᱭ ᱠᱟᱱᱟ, ᱩᱱᱤ ᱪᱮᱫ ᱟᱵᱚᱱᱟ᱾ ᱱᱚᱰᱮ ᱵᱚᱱ ᱧᱮᱞᱮᱫ ᱠᱟᱱᱟ ᱚᱠᱟᱴᱟᱜ ᱫᱚ ᱢᱤᱫᱴᱮᱱ ᱥᱚᱨᱚᱥ ᱵᱚᱱᱫᱚᱵᱚᱥ᱾ ᱱᱚᱣᱟ ᱵᱤᱥᱚᱭ ᱨᱮ ᱟᱵᱚ ᱱᱚᱰᱮ ᱵᱚᱱ ᱧᱮᱞ ᱮᱫᱟ ᱡᱮ ᱚᱠᱟᱴᱟᱜ ᱫᱚ ᱱᱚᱰᱮ ᱤᱥᱥᱚᱨ ᱵᱟᱵᱟ ᱟᱡᱨᱮᱱ ᱦᱚᱯᱚᱱ ᱱᱚᱰᱮ ᱪᱤᱠᱟᱹᱭᱮᱫᱮᱭᱟ, ᱠᱩᱞᱤ ᱠᱟᱱᱟᱭ᱾ ᱟᱨ ᱱᱚᱣᱟ ᱫᱷᱟᱹᱨᱛᱤ ᱛᱮ ᱟᱵᱚ ᱚᱠᱚᱭ ᱫᱚ ᱠᱟᱹᱭ ᱢᱟᱱᱣᱟ ᱠᱚ, ᱤᱥᱥᱚᱨ ᱵᱟᱵᱟ ᱩᱱᱟᱹᱜ ᱫᱩᱞᱟᱹᱲᱮᱫ ᱵᱚᱱᱟ ᱡᱮ ᱟᱡᱨᱮᱱ ᱮᱥᱠᱟᱨ ᱡᱟᱱᱟᱢ ᱦᱚᱯᱚᱱ ᱚᱠᱚᱭ ᱫᱚ ᱩᱱᱤ ᱦᱚᱸ ᱵᱟᱭ ᱵᱟᱹᱜᱤ ᱞᱮᱫᱮᱭᱟ, ᱩᱱᱤ ᱱᱚᱣᱟ ᱫᱷᱟᱹᱨᱛᱤ ᱛᱮ ᱠᱩᱞ ᱠᱮᱫᱮᱭᱟ᱾ ᱟᱨ ᱟᱵᱚ ᱫᱚ ᱛᱮᱦᱮᱧ ᱟᱵᱚ ᱡᱟᱦᱟᱸ ᱛᱤᱱᱟᱹᱜ ᱵᱚᱱ ᱠᱟᱹᱭ ᱜᱮ ᱨᱮᱦᱚᱸ, ᱱᱚᱣᱟ ᱤᱭᱟᱹᱛᱮ ᱩᱱᱤ ᱫᱚ ᱵᱟᱭ ᱵᱟᱧᱪᱟᱣ ᱟᱠᱟᱫ ᱵᱚᱱᱟ ᱡᱮ ᱟᱵᱚ ᱵᱚᱱ ᱡᱳᱜᱽᱜᱚ ᱜᱮᱭᱟ᱾ ᱟᱵᱚ ᱫᱚ ᱱᱚᱣᱟ ᱨᱮ ᱡᱟᱦᱟᱱᱟᱜ ᱠᱷᱚᱢᱚᱛᱟ ᱵᱟᱹᱱᱩᱜ ᱛᱟᱵᱚᱱᱟ ᱡᱮ ᱟᱵᱚ ᱫᱚ ᱡᱳᱜᱽᱜᱚ ᱜᱮ ᱵᱟᱝ ᱠᱟᱱᱟ ᱵᱚᱱ᱾ ᱩᱱᱤ ᱥᱟᱢᱟᱝ ᱨᱮᱫᱚ ᱫᱷᱩᱲᱤ ᱟᱨ ᱛᱚᱨᱚᱡ ᱞᱮᱠᱟᱱ ᱢᱟᱱᱣᱟ ᱠᱟᱱᱟ ᱵᱚᱱ᱾ ᱢᱮᱱᱠᱷᱟᱱ ᱤᱥᱥᱚᱨ ᱢᱟᱱᱣᱟ ᱵᱟᱭ ᱜᱤᱰᱤ ᱮᱥᱠᱟᱨ ᱫᱮᱭᱟ᱾ ᱤᱥᱥᱚᱨ ᱪᱤᱠᱟ ᱱᱚᱰᱮ ᱟᱡᱨᱮᱱ ᱮᱥᱠᱟᱨ ᱡᱟᱱᱟᱢ ᱦᱚᱯᱚᱱ ᱠᱩᱞ ᱠᱟᱛᱮ ᱱᱚᱣᱟ ᱫᱷᱟᱹᱨᱛᱤ ᱨᱮ ᱢᱟᱱᱣᱟ ᱞᱮᱠᱟ ᱩᱱᱤ ᱫᱚ ᱱᱚᱣᱟ ᱫᱷᱟᱹᱨᱛᱤ ᱨᱮ ᱟᱵᱚ ᱪᱮᱫᱠᱟ ᱵᱚᱱ ᱨᱩᱣᱟᱹ, ᱚᱠᱟ ᱨᱮᱵᱚᱱ ᱦᱟᱹᱥᱩᱜ ᱠᱟᱱᱟ ᱵᱚᱱ ᱥᱮ ᱪᱮᱫ ᱞᱮᱠᱟ ᱟᱵᱚ ᱵᱚᱱ ᱟᱴᱠᱟᱨ ᱮᱫᱟ, ᱚᱱᱠᱟ ᱜᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱠᱟᱛᱮ ᱟᱴᱠᱟᱨ ᱠᱟᱜᱼᱟ᱾ ᱟᱨ ᱟᱡ ᱪᱮᱫ ᱠᱚ ᱱᱚᱣᱟ ᱫᱷᱟᱹᱨᱛᱤ ᱨᱮ ᱪᱤᱠᱟᱹ ᱠᱟᱜᱼᱟ, ᱢᱮᱱᱠᱷᱟᱱ ᱚᱠᱟ ᱫᱚ ᱥᱚᱢᱯᱚᱨᱠᱚ ᱡᱚᱱᱚᱲᱟᱣ ᱫᱚ ᱟᱡ ᱵᱟᱵᱟ ᱥᱚᱸᱜᱮ ᱪᱤᱠᱟ ᱛᱟᱦᱮᱸ ᱠᱟᱱ ᱛᱟᱭᱟ ᱠᱚᱭ ᱡᱚᱝ ᱨᱮ᱾ ᱟᱨ ᱱᱚᱰᱮ ᱵᱚᱱ ᱧᱮᱞ ᱤᱫᱤ ᱠᱮᱭᱟ ᱡᱮ ᱟᱵᱚ ᱫᱚ ᱪᱤᱠᱟ ᱵᱤᱥᱣᱟᱹᱥ ᱛᱮ ᱱᱚᱰᱮ ᱪᱤᱠᱟ ᱵᱟᱧᱪᱟᱣ ᱟᱠᱟᱱᱟ ᱵᱚᱱ, ᱟᱨ ᱵᱤᱥᱣᱟᱹᱥ ᱦᱚᱛᱮ ᱛᱮᱵᱚᱱ ᱵᱟᱧᱪᱟᱣ ᱟᱠᱟᱱᱛᱮ ᱤᱥᱥᱚᱨ ᱵᱟ ᱛᱮᱦᱮᱧ ᱫᱚ ᱟᱵᱚ ᱚᱱᱟ ᱤᱭᱟᱹᱛᱮ ᱩᱱᱤ ᱵᱚᱱ ᱫᱮᱵᱟ ᱥᱮᱵᱟᱣᱟᱭ ᱠᱟᱱᱟ, ᱩᱱᱤ ᱵᱚᱱ ᱯᱟᱹᱛᱭᱟᱹᱣᱟᱭ ᱠᱟᱱᱟ᱾ ᱟᱨ ᱚᱱᱟᱛᱮ ᱛᱮᱦᱮᱧ ᱫᱚ ᱟᱵᱚ ᱪᱤᱠᱟ ᱤᱥᱥᱚᱨᱟᱜ ᱱᱚᱡᱚᱨ ᱨᱮ ᱡᱤᱣᱮᱫ ᱜᱮ ᱢᱮᱱᱟᱜ ᱵᱚᱱᱟ᱾ ᱟᱨ ᱫᱮᱞᱟ ᱱᱚᱣᱟ ᱵᱚᱱ ᱯᱟᱲᱦᱟᱣᱟ, ᱤᱵᱨᱤ ᱠᱚ ᱯᱩᱛᱷᱤ 8 ᱨᱮᱭᱟᱜ 6, 7, 8 ᱨᱮᱵᱚᱱ ᱯᱟᱲᱦᱟᱣᱟ᱾ ᱚᱸᱰᱮ ᱢᱮᱱᱫᱟ, ᱢᱮᱱᱠᱷᱟᱱ ᱱᱤᱛᱚᱜ ᱫᱚ ᱱᱩᱱᱟᱹᱜ ᱥᱚᱨᱚᱥᱟᱜ ᱢᱤᱫᱴᱮᱱ ᱥᱮᱣᱟ ᱠᱟᱹᱢᱤᱭᱮ ᱧᱟᱢ ᱠᱟᱣᱱᱟ, ᱛᱤᱱᱟᱹᱜ ᱟᱡ ᱮ ᱟᱡ ᱫᱮᱱᱮ ᱵᱟᱱᱟᱨᱟᱜ ᱠᱟᱱ ᱚᱱᱟ ᱵᱚᱱᱫᱚᱵᱚᱥ ᱵᱷᱟᱹᱜᱤ ᱚᱠᱟᱴᱟᱜ ᱵᱟᱹᱲᱛᱤ ᱵᱷᱟᱹᱜᱤ ᱜᱚᱜ ᱛᱮ ᱠᱚᱨᱮ ᱵᱟᱸᱫᱷᱟᱣ ᱟᱠᱟᱱ᱾ ᱮᱱᱛᱮ ᱚᱱᱟ ᱯᱟᱹᱦᱤᱞᱟᱜ ᱵᱚᱱᱫᱚᱵᱚᱥ ᱵᱤᱱ ᱫᱩᱥᱟᱹᱱ ᱜᱮ ᱛᱟᱦᱮᱱ ᱠᱷᱟᱱ ᱦᱚᱱᱟᱝ ᱫᱚᱥᱟᱨᱟᱜ ᱨᱮᱭᱟᱜ ᱡᱟᱹᱨᱩᱲ ᱫᱚ ᱚᱦᱚ ᱦᱩᱭ ᱞᱮᱱᱟ᱾ ᱮᱱᱛᱮ ᱩᱱᱠᱩ ᱫᱩᱥᱟᱹᱣ ᱠᱟᱛᱮ ᱢᱮᱱ ᱮᱫᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱚᱠᱟᱴᱟᱜ ᱫᱚ ᱱᱚᱣᱟ ᱯᱟᱹᱦᱤᱞᱟᱜ ᱵᱚᱱᱫᱚᱵᱚᱥ ᱫᱚ ᱵᱤᱱ ᱫᱚᱥᱟᱱ ᱜᱮ ᱛᱟᱦᱮᱱ ᱠᱟᱱᱟ᱾ ᱟᱨ ᱞᱟᱦᱟ ᱵᱚᱱ ᱮᱱᱟᱱᱟᱜ ᱵᱚᱱ ᱚᱠᱟ ᱨᱮᱵᱚᱱ ᱧᱮᱞᱮᱫ ᱠᱟᱱ ᱛᱟᱦᱮᱸᱫ ᱡᱮ ᱩᱱᱠᱩ ᱫᱚ ᱚᱠᱟᱴᱟᱜ ᱫᱚ ᱩᱱᱠᱩ ᱵᱚᱱᱫᱚᱵᱚᱥ ᱱᱚᱣᱟ ᱫᱚ ᱪᱤᱠᱟᱹᱭᱮᱫ ᱠᱟᱱ ᱛᱟᱦᱮᱱᱟᱠᱚ, ᱵᱟᱠᱚ ᱵᱟᱛᱟᱣᱮᱫ ᱠᱟᱱ ᱛᱟᱦᱮᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱤᱥᱚᱨ ᱵᱟᱵᱟ ᱱᱚᱰᱮ ᱟᱵᱚ ᱫᱤᱥᱟᱹ ᱦᱚᱪᱚᱭᱮᱫ ᱵᱚᱱᱟ, ᱟᱨ ᱚᱱᱟ ᱤᱭᱟᱹᱛᱮ ᱟᱵᱚ ᱢᱚᱱᱮ ᱟᱹᱣᱤᱞᱮᱫ ᱛᱟᱵᱚᱱᱟ ᱡᱮ ᱩᱱᱤ ᱥᱮᱫ ᱜᱮ ᱡᱮᱢᱚᱱ ᱟᱵᱚ ᱫᱚᱵᱚᱱ ᱞᱟᱣᱮᱨᱚᱜ ᱟᱨ ᱩᱱᱤᱭᱟᱜ ᱫᱷᱚᱨᱚᱢ ᱡᱤᱭᱚᱱ ᱨᱮᱵᱚᱱ ᱞᱟᱦᱟ ᱤᱫᱤᱜ, ᱟᱨ ᱡᱮᱢᱚᱱ ᱩᱱᱤᱭᱟᱜ ᱛᱚᱱᱚᱞ ᱨᱮᱵᱚᱱ ᱡᱚᱲᱟᱣ ᱠᱚᱜ᱾ ᱟᱨ ᱤᱥᱚᱨ ᱵᱟᱵᱟ ᱛᱮᱦᱮᱧ ᱡᱤᱥᱩ ᱢᱟᱹᱥᱤ ᱠᱩᱞ ᱠᱟᱛᱮ ᱟᱵᱚᱣᱟᱜ ᱠᱟᱹᱭ ᱜᱷᱟᱹᱴ ᱠᱚ ᱤᱠᱟᱹᱣ ᱠᱟᱜᱼᱟ᱾ ᱟᱵᱚ ᱡᱟᱦᱟᱸ ᱛᱤᱱᱟᱹᱜ ᱵᱚᱱ ᱠᱷᱩᱱᱤᱭᱟᱹ ᱦᱟᱹᱜᱤ, ᱡᱟᱦᱟᱸ ᱛᱤᱱᱟᱹᱜ ᱵᱚᱱ ᱯᱟᱯ ᱠᱟᱜ, ᱟᱭᱢᱟ ᱞᱮᱠᱟᱱᱟᱜ ᱯᱟᱯ ᱱᱚᱣᱟ ᱫᱷᱟᱹᱨᱛᱤ ᱨᱮ ᱢᱮᱱᱟᱜ, ᱢᱮᱱᱠᱷᱟᱱ ᱤᱥᱚᱨ ᱵᱟᱵᱟ ᱱᱚᱣᱟ ᱠᱚ ᱡᱚᱛᱚ ᱪᱤᱠᱟ ᱜᱤᱰᱤ ᱢᱮᱴᱟᱣ ᱠᱟᱜᱼᱟᱭ᱾ ᱟᱨ ᱚᱱᱟᱛᱮ ᱛᱮᱦᱮᱧ ᱫᱚ ᱟᱵᱚ ᱵᱚᱱ ᱧᱮᱞ ᱫᱟᱲᱮᱭᱟᱜ ᱠᱟᱱᱟ ᱡᱮ ᱱᱚᱣᱟ ᱫᱷᱟᱹᱨᱛᱤ ᱨᱮ ᱜᱚᱡ ᱠᱟᱛᱮ ᱩᱱᱤ ᱫᱚ ᱡᱤᱣᱮᱫ ᱵᱮᱨᱮᱫ ᱮᱱᱟ ᱟᱨ ᱥᱮᱨᱢᱟ ᱛᱮᱭ ᱪᱟᱞᱟᱣ ᱮᱱᱟ ᱟᱨ ᱟᱹᱯᱩᱧᱟᱜ ᱮᱛᱚᱢ ᱨᱮ ᱫᱩᱲᱩᱵ ᱟᱠᱟᱱ ᱱᱤᱛᱚᱜ ᱫᱚ ᱟᱵᱚ ᱞᱟᱹᱜᱤᱫ ᱢᱤᱫᱴᱮᱡ ᱢᱟᱨᱟᱝ ᱱᱟᱭᱠᱮ ᱨᱮᱭᱟᱜ ᱠᱟᱹᱢᱤᱭᱮᱫᱟ᱾ ᱟᱵᱚ ᱡᱟᱦᱟᱸ ᱛᱤᱱᱟᱹᱜ ᱵᱚᱱ ᱠᱟᱹᱭᱮᱫ ᱠᱟᱱ, ᱡᱟᱦᱟᱸ ᱛᱤᱱᱟᱹᱜ ᱵᱚᱱ ᱟᱭᱢᱟ ᱞᱮᱠᱟᱱᱟᱜ ᱠᱟᱹᱭ ᱢᱮᱱᱟᱜ ᱛᱟᱵᱚᱱ, ᱚᱱᱟ ᱠᱚ ᱡᱚᱛᱚ ᱩᱱᱤ ᱫᱚ ᱪᱤᱠᱟᱹᱭᱮᱫᱟᱭ? ᱢᱮᱴᱟᱣ ᱜᱤᱰᱤ ᱞᱟᱹᱜᱤᱫ ᱚᱸᱰᱮ ᱢᱮᱱᱟᱭᱟ᱾ ᱢᱮᱱᱠᱷᱟᱱ ᱤᱥᱚᱨ ᱵᱟᱵᱟ ᱟᱵᱚ ᱛᱤᱦᱤᱧ ᱟᱨᱦᱚᱸ ᱞᱟᱹᱭ ᱥᱚᱫᱚᱨ ᱵᱚᱱ ᱠᱟᱱᱟ ᱥᱮ ᱱᱤᱭᱟᱹ ᱵᱩᱡᱷᱟᱹᱣ ᱦᱚᱪᱚ ᱵᱚᱱ ᱠᱟᱱᱟ᱾ ᱟᱨ ᱚᱱᱟᱛᱮ ᱩᱱᱤ ᱡᱤᱣᱮ ᱠᱩᱞᱤᱭᱟ ᱟᱵᱚ ᱞᱟᱹᱜᱤᱫ, ᱡᱮᱢᱚᱱ ᱩᱱᱤ ᱚᱠᱟᱴᱟᱜ ᱫᱚ ᱡᱤᱣ, ᱩᱱᱤ ᱠᱟᱹᱠᱟᱹᱭ ᱠᱟᱱ ᱡᱤᱣ ᱫᱚ ᱪᱤᱠᱟ ᱩᱱᱤ ᱚᱪᱚᱜᱮᱭᱟ, ᱟᱨ ᱚᱠᱟᱴᱟᱜ ᱫᱚ ᱫᱷᱚᱨᱚᱢ ᱟᱨ ᱥᱟᱹᱨᱤ ᱛᱮᱵᱚᱱ ᱧᱮᱞ ᱩᱨᱩᱢ ᱚᱱᱠᱟᱱᱤᱡ ᱡᱤᱣ ᱤᱥᱚᱨ ᱵᱟᱵᱟ ᱟᱵᱚ ᱛᱮᱦᱮᱧᱮ ᱠᱩᱞ ᱵᱚᱱᱟ᱾ ᱮᱱᱟᱱ ᱠᱷᱚᱱ ᱵᱚᱱ ᱯᱟᱲᱦᱟᱣ ᱤᱫᱤᱭᱮᱫᱟ ᱡᱮ ᱤᱥᱚᱨ ᱵᱟᱵᱟ ᱫᱚ ᱟᱵᱚ ᱚᱱᱠᱟᱱᱟᱜ ᱡᱤᱣᱮ ᱮᱢᱟ ᱵᱚᱱᱟ, ᱚᱠᱟᱴᱟᱜ ᱫᱚ ᱟᱵᱚ ᱩᱱᱤ ᱵᱚᱱ ᱵᱟᱰᱟᱭᱮ ᱟᱨ ᱵᱚᱱ ᱩᱨᱩᱢᱮ, ᱟᱨ ᱵᱟᱹᱲᱤᱡᱟᱜ ᱫᱚ ᱪᱤᱠᱟ ᱵᱚᱱ ᱥᱟᱦᱟᱲᱚᱜ ᱵᱚᱱ, ᱚᱱᱠᱟᱱᱤᱡ ᱡᱤᱣᱤ ᱤᱥᱚᱨ ᱵᱟᱵᱟ ᱟᱵᱚ ᱛᱮᱦᱮᱧᱮ ᱫᱟᱱ ᱟᱵᱚᱱᱟ᱾ ᱛᱚᱵᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱤᱥᱚᱨ ᱵᱟᱵᱟ ᱟᱵᱚ ᱫᱚ, ᱟᱵᱚ ᱡᱟᱦᱟᱸ ᱛᱤᱱᱟᱹᱜ ᱠᱟᱹᱭ ᱫᱚᱥᱟᱱ ᱦᱚᱲ ᱜᱮᱵᱚᱱ ᱛᱟᱦᱮᱸ ᱠᱟᱱ ᱨᱮᱦᱚᱸ, ᱮᱱᱦᱚᱸ ᱤᱥᱚᱨ ᱵᱟᱵᱟ ᱛᱮᱦᱮᱧ ᱟᱵᱚᱭ ᱵᱟᱧᱪᱟᱣ ᱟᱠᱟᱫ ᱵᱚᱱᱟ᱾ ᱟᱨ ᱱᱚᱝᱠᱟ ᱵᱚᱱ ᱧᱮᱞ ᱫᱟᱲᱮᱭᱟᱜ ᱠᱟᱱᱟ ᱡᱮ ᱛᱮᱦᱮᱧ ᱫᱚ ᱚᱠᱚᱭᱴᱟᱜ ᱫᱮᱣᱛᱟ ᱦᱚᱸ ᱢᱟᱭᱟᱢ ᱵᱟᱠᱚ ᱡᱚᱨᱚ ᱟᱠᱟᱫ, ᱢᱮᱱᱠᱷᱟᱱ ᱡᱤᱥᱩ ᱢᱟᱹᱥᱤ ᱚᱠᱚᱭ ᱫᱚ ᱤᱥᱚᱨ ᱨᱮᱱ ᱦᱚᱯᱚᱱ, ᱩᱱᱤ ᱢᱟᱭᱟᱢᱮ ᱡᱚᱨᱚ ᱟᱠᱟᱫ ᱟᱨ ᱱᱚᱣᱟ ᱢᱟᱭᱟᱢ ᱛᱮ ᱟᱵᱚ ᱫᱚ ᱪᱤᱠᱟ ᱠᱤᱨᱤᱧ ᱪᱷᱟᱰᱟᱣ ᱠᱟᱜ ᱵᱚᱱᱟ᱾ ᱥᱚᱭᱛᱟᱱᱟᱜ ᱛᱚᱱᱚᱞ ᱨᱮᱵᱚᱱ ᱛᱟᱦᱮᱸ ᱠᱟᱱᱟ, ᱢᱮᱱᱠᱷᱟᱱ ᱛᱤᱦᱤᱧ ᱟᱵᱚ ᱫᱚ ᱠᱤᱨᱤᱧ ᱪᱷᱟᱰᱟᱣ ᱠᱟᱜ ᱵᱚᱱᱟ ᱟᱨ ᱵᱟᱧᱪᱟᱣ ᱵᱚᱱ ᱧᱟᱢ ᱠᱟᱜᱼᱟ᱾ ᱚᱱᱟᱛᱮ ᱵᱤᱥᱣᱟᱹᱥ ᱦᱚᱛᱮ ᱛᱮᱵᱚᱱ ᱵᱟᱧᱪᱟᱣ ᱟᱠᱟᱱᱟ᱾ ᱛᱚᱵᱮ ᱚᱱᱟᱛᱮ ᱵᱤᱥᱣᱟᱹᱥ ᱛᱮᱵᱚᱱ ᱵᱟᱧᱪᱟᱣ ᱟᱠᱟᱱ ᱛᱮ ᱛᱤᱦᱤᱧ ᱯᱨᱚᱵᱷᱩ ᱪᱤᱠᱟ ᱩᱱᱤ ᱵᱚᱱ ᱥᱟᱨᱦᱟᱣ ᱟᱨ ᱵᱚᱱ ᱢᱟᱱ ᱥᱟᱨᱦᱟᱣ ᱵᱚᱱ ᱮᱢᱟᱭ ᱜᱮ, ᱟᱨ ᱩᱱᱤᱭᱟᱜ ᱰᱟᱦᱟᱨ ᱨᱮ ᱡᱮᱢᱚᱱ ᱡᱟᱣ ᱜᱮᱵᱚᱱ ᱛᱟᱦᱮᱸ ᱤᱫᱤᱜ᱾ ᱟᱹᱰᱤ ᱢᱚᱡᱽ ᱵᱚᱱ ᱟᱸᱡᱚᱢ ᱠᱮᱫ ᱵᱚᱭᱦᱟ ᱚᱵᱷᱤᱡᱤᱛ ᱦᱚᱛᱮᱛᱮ᱾ ᱥᱟᱹᱨᱤᱜᱮ ᱚᱱᱟ ᱢᱟᱨᱮ ᱵᱚᱱᱫᱚᱵᱚᱥ ᱠᱷᱚᱱ ᱱᱤᱛᱟᱜ ᱚᱠᱟᱴᱟᱜ ᱱᱟᱣᱟ ᱵᱚᱱᱫᱚᱵᱚᱥ ᱢᱮᱱᱚᱜᱚᱜ ᱠᱟᱱ, ᱱᱚᱣᱟ ᱫᱚ ᱪᱤᱠᱟ ᱜᱮᱭᱟ? ᱥᱚᱨᱚᱥ ᱜᱮᱭᱟ᱾ ᱧᱮᱞ ᱫᱟᱵᱚᱱ ᱚᱠᱟᱴᱟᱜ ᱢᱟᱨᱮ ᱵᱚᱱᱫᱚᱵᱚᱥ ᱛᱟᱦᱮᱸ ᱠᱟᱱ, ᱚᱱᱟ ᱨᱮᱫᱚ ᱟᱭᱢᱟ ᱞᱮᱠᱟᱱᱟᱜ ᱪᱤᱱᱦᱟᱹ ᱠᱚ ᱦᱚᱛᱮᱛᱮ ᱡᱤᱥᱩ ᱢᱟᱹᱥᱤ ᱫᱚᱭ ᱥᱚᱫᱚᱨᱚᱜ ᱠᱟᱱ ᱛᱟᱦᱮᱸ ᱠᱟᱱᱟ᱾ ᱡᱮᱞᱮᱠᱟ ᱱᱚᱣᱟ ᱫᱷᱟᱹᱨᱛᱤ ᱨᱮᱭᱟᱜ ᱚᱠᱟᱴᱟᱜ ᱫᱮᱣᱟ ᱥᱮᱣᱟ, ᱥᱚᱱᱚᱛ ᱴᱷᱟᱹᱭ ᱨᱮᱭᱟᱜ ᱫᱮᱣᱟ ᱥᱮᱣᱟ ᱠᱚ ᱩᱫᱩᱜ ᱠᱟᱱ ᱛᱟᱦᱮᱸ ᱠᱟᱱ, ᱚᱸᱰᱮ ᱫᱚ ᱫᱟᱲᱮ ᱠᱚ ᱥᱟᱢᱟᱝᱚᱜ ᱠᱟᱱ ᱛᱟᱦᱮᱸ ᱠᱟᱱᱟ, ᱤᱱᱟᱹ ᱛᱮᱜᱮ ᱵᱤᱥᱣᱟᱹᱥ ᱨᱮ ᱠᱟᱹᱡ ᱟᱹᱭᱠᱟᱹᱜ ᱠᱟᱱ ᱛᱟᱦᱮᱸ ᱠᱟᱱᱟ, ᱱᱚᱣᱟ ᱠᱚ ᱧᱟᱢᱚᱜ ᱠᱟᱱ ᱛᱟᱦᱮᱱᱟ ᱚᱱᱟ ᱚᱠᱛᱮ᱾ ᱢᱮᱱᱠᱷᱟᱱ ᱱᱟᱣᱟ ᱵᱚᱱᱫᱚᱵᱚᱥ ᱨᱮᱫᱚ ᱡᱤᱥᱩ ᱢᱟᱹᱥᱤ ᱟᱡ ᱛᱮᱫ ᱜᱮ ᱢᱤᱫᱴᱮᱱ ᱢᱟᱨᱟᱝ ᱫᱟᱲᱮ ᱢᱮᱱᱛᱮ ᱡᱤᱣᱤ ᱟᱞᱟᱭᱮᱫ ᱠᱟᱱᱟ ᱟᱨ ᱯᱩᱥᱴᱟᱹᱣ ᱩᱛᱟᱹᱨᱮᱫ ᱠᱟᱱᱟ ᱢᱟᱱᱣᱟᱣᱟᱜ ᱵᱟᱧᱪᱟᱣ ᱞᱟᱹᱜᱤᱫ᱾ ᱦᱚᱸᱜᱼᱚ ᱱᱟ ᱜᱮᱵᱚᱱ ᱧᱮᱞᱮᱫ ᱠᱟᱱ, ᱡᱮᱞᱮᱠᱟ ᱱᱚᱰᱮ ᱵᱚᱱ ᱧᱮᱞᱮᱫ ᱠᱟᱱ ᱢᱟᱨᱮᱭᱟᱜ ᱵᱚᱱᱫᱚᱵᱚᱥ ᱚᱠᱟᱴᱟᱜ ᱛᱟᱦᱮᱸ ᱠᱟᱱ, ᱚᱱᱟ ᱫᱚ ᱡᱟᱦᱟᱱ ᱫᱳᱥ ᱢᱮᱱᱛᱮ ᱫᱚ ᱵᱟᱝ ᱛᱟᱦᱮᱸ ᱠᱟᱱᱟ, ᱵᱤᱪᱠᱚᱢ ᱢᱟᱱᱣᱟ ᱨᱮ ᱫᱳᱥ ᱛᱟᱦᱮᱸ ᱠᱟᱱᱟ᱾ ᱚᱱᱮ ᱪᱤᱠᱟ ᱠᱮᱫᱟ ᱠᱚ, ᱩᱱᱠᱩ ᱫᱚ ᱠᱚ ᱵᱮᱵᱟᱛᱟᱣ ᱠᱮᱫᱟ ᱠᱚ, ᱵᱟᱠᱚ ᱫᱚᱦᱚ ᱫᱟᱲᱮᱭᱟᱫᱟ ᱵᱤᱥᱣᱟᱹᱥ ᱨᱮ ᱩᱱᱠᱩ᱾ ᱟᱨ ᱚᱱᱟ ᱛᱮᱜᱮ ᱱᱤᱛᱟᱜ ᱚᱠᱟᱴᱟᱜ ᱱᱟᱣᱟ ᱵᱚᱱᱫᱚᱵᱚᱥ ᱠᱟᱱᱟ, ᱱᱚᱣᱟ ᱫᱚ ᱪᱤᱠᱟ ᱜᱮᱭᱟ? ᱥᱚᱨᱚᱥᱟᱜ ᱠᱟᱱᱟ᱾ ᱚᱱᱟᱭ ᱢᱮᱱᱮᱫ ᱠᱟᱱᱟ᱾ ᱟᱨ ᱤᱱᱟᱹ ᱠᱟᱛᱮ ᱵᱚᱱ ᱧᱮᱞ ᱞᱮᱠᱷᱟᱡ, ᱱᱚᱣᱟ ᱱᱟᱣᱟᱱᱟᱜ ᱚᱠᱟᱴᱟᱜ ᱵᱚᱱᱫᱚᱵᱚᱥ ᱵᱚᱱ ᱧᱮᱞᱮᱫ ᱠᱟᱱ ᱥᱚᱨᱚᱥᱟᱜ ᱢᱮᱱᱛᱮ, ᱱᱚᱣᱟ ᱤᱵᱨᱤ 7 ᱨᱮᱭᱟᱜ 25 ᱨᱮ ᱯᱟᱲᱦᱟᱣᱤᱧ ᱢᱮᱱᱮᱫ ᱠᱟᱱ, ᱱᱚᱝᱠᱟ ᱞᱮᱠᱟᱭ ᱢᱮᱱᱮᱫ ᱠᱟᱱ, ᱚᱱᱟ ᱤᱭᱟᱹ ᱛᱮᱜᱮ ᱟᱡ ᱦᱚᱛᱮᱛᱮ ᱤᱥᱥᱚᱨ ᱴᱷᱮᱱ ᱥᱩᱨᱩᱜ ᱠᱚ ᱫᱚᱭ ᱵᱟᱧᱪᱟᱣ ᱩᱛᱟᱹᱨ ᱫᱟᱲᱮᱭᱟᱠᱚ ᱠᱟᱱᱟ᱾ ᱮᱱᱛᱮ ᱩᱱᱠᱩᱭ ᱠᱚᱭ ᱥᱚᱦᱚᱫ ᱟᱠᱚ ᱞᱟᱹᱜᱤᱫ ᱡᱟᱣᱜᱮ ᱡᱤᱣᱮᱫ ᱢᱮᱱᱟᱭᱟ᱾ ᱱᱚᱰᱮ ᱡᱤᱥᱩ ᱢᱟᱹᱥᱤ ᱵᱟᱵᱚᱫ ᱛᱮ ᱧᱩᱢᱩᱜ ᱠᱟᱱ, ᱡᱤᱥᱩ ᱢᱟᱹᱥᱤ ᱜᱮ ᱪᱤᱠᱟᱹᱜ ᱠᱟᱱᱟ? ᱤᱥᱥᱚᱨ ᱵᱟᱵᱟ ᱴᱷᱮᱱᱮ ᱠᱚᱭ ᱥᱚᱦᱚᱫ ᱮᱫ ᱠᱟᱱᱟ᱾ ᱱᱚᱣᱟ ᱱᱟᱣᱟ ᱵᱚᱱᱫᱚᱵᱚᱥ ᱫᱚ ᱪᱤᱠᱟᱹ ᱯᱩᱥᱴᱟᱹᱣ ᱩᱛᱟᱹᱨᱮᱫ ᱠᱟᱱᱟᱭ᱾ ᱟᱨ ᱢᱟᱨᱮᱭᱟᱜ ᱵᱚᱱᱫᱚᱵᱚᱥ ᱫᱚ ᱪᱮᱫ ᱛᱟᱦᱮᱸ ᱠᱟᱱᱟ? ᱚᱱᱮᱧ ᱢᱮᱱ ᱠᱮᱫ ᱞᱮᱠᱟ ᱪᱤᱱᱦᱟᱹ ᱠᱚ ᱩᱫᱩᱜᱚᱜ ᱠᱟᱱ ᱛᱟᱦᱮᱸ ᱠᱟᱱᱟ, ᱵᱷᱮᱰᱟ ᱦᱚᱯᱚᱱ ᱠᱚ ᱥᱮ ᱚᱱᱮ ᱱᱟᱭᱠᱮ ᱠᱚ ᱛᱟᱦᱮᱸ ᱠᱟᱱᱟ ᱥᱟᱵ ᱥᱩᱨ ᱞᱟᱹᱜᱤᱫ, ᱱᱩᱠᱩ ᱠᱚ ᱩᱫᱩᱜ᱾ ᱢᱮᱱᱠᱷᱟᱱ ᱱᱤᱛᱚᱜ ᱚᱠᱟᱴᱟᱜ ᱱᱟᱣᱟ ᱵᱚᱱᱫᱚᱵᱚᱥ ᱨᱮᱭᱟᱜ ᱵᱚᱱ ᱜᱟᱞᱢᱟᱨᱟᱜ ᱠᱟᱱ, ᱱᱚᱣᱟ ᱫᱚ ᱡᱤᱥᱩ ᱢᱟᱹᱥᱤ ᱟᱡ ᱛᱮᱫ ᱜᱮ ᱢᱤᱫᱴᱮᱡ ᱫᱟᱲᱮ ᱥᱟᱢᱟᱝ ᱮᱱᱟ, ᱢᱤᱫᱴᱮᱡ ᱵᱷᱮᱰᱟ ᱦᱚᱯᱚᱱ ᱞᱮᱠᱟ᱾ ᱤᱱᱟᱹ ᱠᱟᱛᱮ ᱩᱱᱤ ᱢᱟᱭᱟᱢ ᱟᱹᱛᱩ ᱠᱮᱫᱟ, ᱢᱮᱱᱠᱷᱟᱱ ᱱᱤᱛᱚᱜ ᱫᱚ ᱚᱠᱟᱨᱮ ᱢᱮᱱᱟᱭᱟ? ᱩᱱᱤ ᱥᱮᱨᱢᱟ ᱨᱮ ᱢᱮᱱᱟᱭᱟ᱾ ᱢᱟᱨᱟᱝ ᱱᱟᱭᱠᱮ, ᱢᱟᱨᱟᱝ ᱱᱟᱭᱠᱮ ᱨᱮᱭᱟᱜ ᱦᱩᱫᱟᱹ ᱦᱟᱛᱟᱣ ᱠᱟᱛᱮ ᱩᱱᱤ ᱵᱟᱵᱟ ᱮᱛᱚᱢ ᱨᱮ ᱚᱱᱮ ᱟᱵᱚ ᱞᱟᱹᱜᱤᱫ ᱠᱚᱭ ᱦᱚᱸᱭ ᱠᱚᱭ ᱥᱚᱦᱚᱫ ᱮᱫ ᱠᱟᱱ᱾ ᱟᱫᱚ ᱱᱚᱜᱼᱚ ᱱᱚᱣᱟ ᱠᱚᱵᱚᱱ ᱪᱮᱫ ᱮᱫ ᱠᱟᱱ᱾ ᱟᱨ ᱞᱟᱦᱟ ᱦᱚᱸᱵᱚᱱ ᱪᱮᱫ ᱠᱮᱫᱟ, ᱚᱱᱟ ᱚᱠᱟᱨᱮ ᱢᱟᱨᱮᱭᱟᱜ ᱵᱚᱱᱫᱚᱵᱚᱥ ᱛᱟᱦᱮᱸ ᱠᱟᱱ, ᱚᱱᱟ ᱫᱚ ᱩᱱᱤ ᱤᱥᱥᱚᱨ ᱵᱟᱵᱟ ᱜᱮ ᱮᱢ ᱟᱠᱟᱱ ᱛᱟᱦᱮᱸ ᱠᱟᱱᱟ, ᱩᱱᱤᱭᱟᱜ ᱫᱟᱭᱟ ᱫᱩᱞᱟᱹᱲ ᱜᱮ ᱛᱟᱦᱮᱸ ᱠᱟᱱᱟ᱾ ᱟᱨ ᱱᱤᱛᱟᱜ ᱨᱮᱦᱚᱸ ᱚᱱᱟ ᱠᱚᱜᱮ ᱢᱮᱱᱟᱜᱼᱟ, ᱢᱮᱱᱠᱷᱟᱱ ᱱᱤᱛᱚᱜ ᱫᱚ ᱪᱮᱫ ᱠᱟᱱᱟ? ᱯᱩᱥᱴᱟᱹᱣ ᱩᱛᱟᱹᱨᱚᱜ ᱠᱟᱱᱟ, ᱥᱚᱫᱚᱨ ᱩᱛᱟᱹᱨᱚᱜ ᱠᱟᱱᱟ ᱥᱟᱯᱷᱟ ᱞᱮᱠᱟᱛᱮ, ᱟᱨ ᱵᱚᱱ ᱧᱮᱞ ᱩᱨᱩᱢ ᱫᱟᱲᱮᱭᱟᱜ ᱠᱟᱱᱟ ᱡᱮ ᱩᱱᱤ ᱵᱷᱮᱰᱟ ᱦᱚᱯᱚᱱ ᱫᱚ ᱚᱠᱚᱭ ᱛᱟᱦᱮᱸ ᱠᱟᱱᱟ, ᱥᱮ ᱚᱱᱟ ᱢᱚᱱᱫᱤᱨ ᱨᱮᱭᱟᱜ ᱫᱮᱣᱟ ᱥᱮᱵᱟ ᱚᱠᱟᱴᱟᱜ ᱦᱩᱭᱩᱜ ᱠᱟᱱ ᱛᱟᱦᱮᱸ, ᱚᱱᱟ ᱫᱚ ᱥᱟᱱᱟᱢ ᱜᱮ ᱡᱤᱥᱩ ᱢᱟᱹᱥᱤ ᱪᱤᱠᱟᱹᱭ ᱠᱟᱱᱟ? ᱥᱚᱫᱚᱨ ᱫᱮ ᱠᱟᱱᱟᱭ᱾ ᱟᱹᱰᱤ ᱢᱚᱡᱽ ᱵᱚᱱ ᱪᱮᱫ ᱠᱮᱫ ᱚᱱᱮ ᱢᱤᱫᱴᱮᱱ ᱥᱚᱨᱚᱥ ᱵᱚᱱᱫᱚᱵᱚᱥ᱾ ᱟᱫᱚ ᱞᱚᱠᱠᱷᱤᱵᱟᱨ ᱦᱤᱞᱳᱜ ᱯᱟᱴ ᱨᱮᱵᱚᱱ ᱪᱟᱞᱟᱜᱼᱟ᱾ ᱱᱚᱰᱮᱱᱟᱜ ᱵᱚᱦᱚᱜ ᱠᱟᱛᱷᱟᱭ ᱢᱮᱱᱫᱟ ᱢᱤᱫᱴᱮᱱ ᱱᱟᱣᱟ ᱵᱚᱱᱫᱚᱵᱚᱥ ᱨᱮᱱ ᱱᱟᱭᱠᱮ᱾ ᱟᱫᱚ ᱱᱤᱭᱟᱹ ᱱᱟᱣᱟ ᱵᱚᱱᱫᱚᱵᱚᱥ ᱨᱮᱱ ᱱᱟᱭᱠᱮ ᱚᱠᱚᱭ ᱠᱟᱱᱟ, ᱚᱱᱟ ᱵᱤᱥᱚᱭ ᱛᱮᱵᱚᱱ ᱪᱮᱫᱟ ᱢᱟᱦᱟᱥᱚᱭ ᱵᱤᱧᱡᱩ ᱦᱚᱛᱮᱛᱮ᱾ ᱱᱤᱛ ᱦᱟᱹᱵᱤᱡ ᱟᱹᱰᱤ ᱢᱚᱡᱽ ᱵᱚᱱ ᱪᱮᱫ ᱟᱹᱜᱩᱭᱮᱫᱟ ᱟᱨ ᱧᱮᱞ ᱠᱮᱫᱟ ᱵᱚᱱ ᱡᱮ ᱢᱟᱨᱮ ᱚᱠᱟᱴᱟᱜ ᱵᱚᱱᱫᱚᱵᱚᱥ ᱛᱟᱦᱮᱸ ᱞᱮᱱᱟ, ᱚᱱᱟ ᱵᱚᱱᱫᱚᱵᱚᱥ ᱨᱮᱫᱚ ᱢᱟᱱᱣᱟᱣᱟᱜ ᱠᱟᱹᱢᱤ ᱠᱚᱜᱮ ᱛᱟᱦᱮᱸ ᱞᱮᱱᱟ᱾ ᱢᱮᱱᱠᱷᱟᱱ ᱱᱟᱣᱟ ᱵᱚᱱᱫᱚᱵᱚᱥ, ᱚᱠᱟᱴᱟᱜ ᱱᱟᱣᱟ ᱵᱚᱱᱫᱚᱵᱚᱥ ᱨᱮᱵᱚᱱ ᱦᱤᱡᱩᱜ ᱠᱟᱱ ᱠᱷᱟᱱ, ᱱᱚᱰᱮ ᱵᱚᱱ ᱧᱟᱢ ᱮᱫᱟ ᱡᱮ ᱤᱥᱥᱚᱨ ᱵᱟᱵᱟ ᱟᱡ ᱛᱮᱫ ᱜᱮ, ᱤᱥᱥᱚᱨ ᱵᱟᱵᱟ ᱟᱡ ᱛᱮᱫ ᱜᱮ ᱢᱮᱱ ᱮᱫᱟᱭ ᱟᱵᱚᱭ ᱜᱚᱲᱚ ᱟᱨ ᱟᱵᱚ ᱥᱟᱶᱛᱮ ᱛᱟᱦᱮᱱᱟᱭ ᱢᱮᱱᱛᱮ᱾ ᱪᱮᱫ ᱞᱮᱠᱟ ᱵᱚᱱ ᱧᱮᱞᱟ, ᱤᱵᱨᱤ ᱠᱚᱣᱟᱜ ᱯᱩᱛᱷᱤ ᱨᱮ ᱡᱩᱫᱤ ᱟᱵᱚ ᱵᱚᱱ ᱯᱟᱲᱦᱟᱣᱟ, ᱱᱚᱰᱮ ᱟᱹᱰᱤ ᱡᱳᱨ ᱛᱮ ᱱᱤᱭᱟᱹ ᱡᱳᱨᱮ ᱮᱢ ᱫᱟᱭ ᱡᱮ ᱡᱤᱥᱩ ᱢᱟᱹᱥᱤ ᱜᱮ ᱟᱵᱚᱨᱮᱱ ᱢᱟᱨᱟᱝ ᱱᱟᱭᱠᱮ ᱫᱚ ᱠᱟᱱᱟᱭ ᱢᱮᱱᱛᱮ᱾ ᱡᱤᱥᱩ ᱢᱟᱹᱥᱤ ᱜᱮ ᱟᱵᱚ ᱞᱟᱹᱜᱤᱫ ᱢᱟᱹᱱᱫᱤᱞ ᱨᱮ ᱱᱟᱣᱟ ᱢᱟᱨᱟᱝ ᱱᱟᱭᱠᱮ ᱢᱮᱱᱛᱮ ᱠᱟᱹᱢᱤᱭᱮᱫᱟᱭ᱾ ᱟᱵᱚ ᱢᱟᱨᱮ ᱵᱚᱱᱫᱚᱵᱚᱥ ᱨᱮᱵᱚᱱ ᱪᱟᱞᱟᱜ ᱠᱷᱟᱱ, ᱟᱵᱚ ᱵᱚᱱ ᱧᱮᱞ ᱫᱟᱲᱮᱭᱟᱜᱼᱟ ᱡᱮ ᱤᱥᱥᱚᱨ ᱵᱟᱵᱟ ᱫᱚ ᱢᱚᱥᱮ ᱢᱮᱛᱟᱭ ᱠᱟᱱᱟᱭ, "ᱤᱧ ᱞᱟᱹᱜᱤᱫ ᱢᱤᱫᱴᱮᱱ ᱥᱚᱱᱚᱛ ᱴᱷᱟᱹᱭ ᱵᱮᱱᱟᱣ ᱯᱮ᱾" ᱟᱨ ᱥᱚᱱᱚᱛ ᱴᱷᱟᱹᱭ ᱨᱮᱭᱟᱜ ᱠᱟᱹᱢᱤ ᱫᱚ ᱛᱟᱦᱮᱸ ᱠᱟᱱᱟ ᱡᱮ ᱢᱟᱱᱣᱟ ᱡᱮ ᱠᱟᱹᱭ ᱠᱷᱚᱱ ᱤᱠᱟᱹ ᱠᱚ ᱧᱟᱢ, ᱚᱱᱟ ᱨᱮᱭᱟᱜ ᱠᱟᱹᱢᱤ ᱠᱚ ᱥᱚᱫᱚᱨ᱾ ᱪᱮᱫ ᱞᱮᱠᱟ? ᱠᱟᱹᱭ ᱠᱷᱚᱱ ᱡᱩᱫᱤ ᱤᱠᱟᱹᱢ ᱠᱷᱚᱡᱽ ᱠᱟᱱ ᱠᱷᱟᱱ, ᱟᱢ ᱫᱚ ᱢᱤᱫᱴᱮᱱ ᱰᱟᱸᱲᱮ ᱥᱟᱢᱟᱝ ᱮ ᱦᱩᱭᱩᱜᱼᱟ, ᱵᱷᱮᱰᱟ ᱦᱚᱯᱚᱱ ᱥᱮ ᱥᱟᱯᱷᱟ ᱡᱟᱱᱣᱟᱨ ᱥᱟᱢᱟᱝ ᱮ ᱦᱩᱭᱩᱜᱼᱟ, ᱛᱚᱵᱮ ᱦᱮ ᱟᱢᱟᱜ ᱫᱚ ᱠᱟᱹᱭ ᱤᱠᱟᱹᱜᱼᱟ᱾ ᱟᱨ ᱚᱱᱟ ᱡᱟᱱᱣᱟᱨ ᱥᱮ ᱵᱷᱮᱰᱟ ᱦᱚᱯᱚᱱ ᱫᱚ ᱪᱮᱫ ᱞᱮᱠᱟ ᱪᱟᱞᱟᱣ ᱯᱟᱨᱚᱢᱮᱱ ᱯᱟᱴ ᱠᱚᱨᱮ ᱵᱚᱱ ᱧᱮᱞ ᱞᱮᱫᱟ ᱡᱮ ᱡᱚᱦᱚᱱ ᱨᱮᱱᱟᱜ ᱵᱷᱟᱜᱮ ᱥᱚᱢᱵᱟᱫ 1 ᱨᱮᱭᱟᱜ 29 ᱨᱮᱵᱚᱱ ᱧᱮᱞ ᱮᱫᱟ, ᱩᱱᱤ ᱫᱚ ᱡᱤᱥᱩ ᱢᱟᱹᱥᱤ ᱜᱮ ᱥᱚᱫᱚᱨᱮ ᱠᱟᱱᱟ ᱛᱟᱦᱮᱸᱫ, ᱚᱠᱚᱭᱴᱟᱜ ᱵᱷᱮᱰᱟ ᱦᱚᱯᱚᱱ ᱚᱱᱟ ᱥᱚᱱᱚᱛ ᱴᱷᱟᱹᱭ ᱨᱮᱠᱚ ᱫᱟᱬᱮᱭᱮ ᱠᱟᱱᱟ ᱛᱟᱦᱮᱸᱫ᱾ ᱟᱨ ᱩᱱᱤᱭᱟᱜ ᱢᱟᱭᱟᱢ ᱚᱠᱟᱴᱟᱜ ᱠᱚ ᱫᱟᱬᱮ ᱛᱟᱦᱮᱸᱫ, ᱩᱱᱤᱭᱟᱜ ᱢᱟᱭᱟᱢ ᱫᱚ ᱩᱱᱤ ᱱᱟᱭᱠᱮ ᱚᱠᱚᱭᱴᱟᱜ ᱢᱚᱱᱫᱤᱨ ᱨᱮ ᱛᱟᱦᱮᱱ ᱠᱟᱱᱟ ᱛᱟᱦᱮᱸᱫ, ᱱᱟᱭᱠᱮ ᱩᱱᱤ ᱫᱚᱭ ᱤᱫᱤᱭᱮᱫᱟᱭ ᱛᱟᱦᱮᱸᱫ ᱟᱨ ᱢᱚᱱᱫᱤᱨ ᱨᱮᱭᱟᱜ ᱯᱚᱨᱫᱟ ᱨᱮ ᱩᱱᱤ ᱫᱚᱭ ᱪᱷᱤᱴᱠᱟᱹᱣ ᱮᱫᱟᱭ ᱛᱟᱦᱮᱸᱫ᱾ ᱟᱫᱚ ᱱᱚᱰᱮ ᱵᱚᱱ ᱧᱮᱞ ᱮᱫᱟ ᱡᱮ ᱢᱟᱹᱱᱫᱤᱞ ᱨᱮᱭᱟᱜ ᱠᱟᱹᱢᱤ ᱥᱮ ᱥᱚᱱᱚᱛ ᱴᱷᱟᱹᱭ ᱨᱮᱭᱟᱜ ᱠᱟᱹᱢᱤ, ᱢᱮᱱᱠᱷᱟᱱ ᱱᱤᱭᱟᱹ ᱚᱠᱟᱴᱟᱜ ᱱᱟᱣᱟ ᱵᱚᱱᱫᱚᱵᱚᱥ ᱵᱚᱱ ᱧᱮᱞ ᱮᱫᱟ, ᱢᱤᱫᱴᱮᱱ ᱱᱤᱭᱟᱹ ᱱᱟᱣᱟ ᱵᱚᱱᱫᱚᱵᱚᱥ ᱨᱮᱱ ᱱᱟᱭᱠᱮ ᱦᱚᱸᱵᱚᱱ ᱟᱵᱚ ᱵᱚᱱ ᱧᱟᱢᱮ ᱠᱟᱱᱟ᱾ ᱟᱨ ᱩᱱᱤ ᱫᱚ ᱱᱤᱭᱟᱹ ᱤᱵᱨᱤ ᱠᱚᱣᱟᱜ ᱠᱤᱛᱟᱹᱵ ᱨᱮᱵᱚᱱ ᱧᱮᱞ ᱮᱫᱟ ᱡᱮ ᱢᱮᱱ ᱮᱫᱟᱭ ᱩᱱᱤ ᱫᱚ ᱡᱤᱥᱩ ᱢᱟᱹᱥᱤ ᱟᱡ ᱛᱮᱫ ᱠᱟᱱ ᱜᱮᱭᱟᱭ, ᱡᱤᱥᱩ ᱢᱟᱹᱥᱤ ᱟᱡ ᱛᱮᱫ ᱠᱟᱱ ᱜᱮᱭᱟᱭ᱾ ᱟᱨ ᱩᱱᱤ ᱜᱮ ᱫᱟᱲᱮ ᱦᱚᱸ ᱠᱟᱱᱟᱭ ᱟᱨ ᱩᱱᱤ ᱜᱮ ᱱᱟᱭᱠᱮ ᱦᱚᱸ ᱠᱟᱱᱟᱭ ᱢᱮᱱᱛᱮ ᱱᱚᱰᱮ ᱵᱚᱱ ᱧᱟᱢ ᱮᱫᱟ᱾ ᱪᱮᱫ ᱞᱮᱠᱟ ᱤᱵᱨᱤ ᱠᱚᱣᱟᱜ 9 ᱨᱮᱭᱟᱜ 22 ᱨᱮ ᱡᱩᱫᱤ ᱵᱚᱱ ᱧᱮᱞᱟ, ᱢᱮᱱᱫᱟᱭ, ᱵᱮᱜᱚᱨ ᱢᱟᱭᱟᱢ ᱡᱚᱨᱚ ᱛᱮᱫᱚ ᱟᱵᱚ ᱠᱟᱹᱭ ᱨᱮᱭᱟᱜ ᱤᱠᱟᱹ ᱫᱚ ᱵᱟᱵᱚᱱ ᱧᱟᱢᱟ᱾ ᱚᱱᱟ ᱤᱭᱟᱹᱛᱮ ᱡᱤᱥᱩ ᱢᱟᱹᱥᱤ ᱜᱮ ᱚᱱᱮ ᱟᱫᱟᱢ ᱡᱚᱠᱷᱚᱱᱮ ᱠᱟᱹᱭ ᱠᱮᱫᱟᱭ, ᱩᱱ ᱥᱚᱢᱚᱭ ᱨᱮ ᱤᱥᱥᱚᱨ ᱵᱟᱵᱟ ᱫᱚ ᱱᱤᱭᱟᱹ ᱜᱚᱜ ᱟᱜ ᱠᱟᱛᱷᱟᱭ ᱫᱚᱦᱚ ᱞᱮᱫᱟᱭ ᱡᱮ ᱢᱤᱫ ᱫᱤᱱ ᱦᱤᱞᱳᱜ ᱩᱱᱤ ᱢᱟᱹᱭᱡᱤᱣ ᱨᱮᱱ ᱦᱚᱯᱚᱱ ᱫᱚᱭ ᱦᱤᱡᱩᱜ ᱟᱭ ᱟᱨ ᱩᱱᱤ ᱫᱚ ᱠᱨᱩᱥ ᱨᱮ ᱜᱚᱡᱚᱜ ᱟᱭ ᱟᱨ ᱩᱱᱤᱭᱟᱜ ᱢᱟᱭᱟᱢ ᱛᱮ ᱫᱷᱟᱹᱨᱛᱤ ᱨᱮᱭᱟᱜ ᱠᱟᱹᱭ ᱫᱚ ᱤᱠᱟᱹᱜᱼᱟ᱾ ᱱᱚᱰᱮ ᱵᱚᱱ ᱧᱟᱢ ᱫᱟᱲᱮᱭᱟᱜ ᱠᱟᱱᱟ ᱡᱮ ᱡᱤᱥᱩ ᱢᱟᱹᱥᱤ ᱱᱤᱛᱚᱜ ᱫᱚ ᱪᱤᱠᱟᱹ ᱠᱮᱫᱟᱭ? ᱡᱤᱥᱩ ᱢᱟᱹᱥᱤ ᱟᱭᱟᱜ ᱡᱤᱣᱤ ᱟᱞᱟᱭ ᱠᱮᱫᱟᱭ ᱠᱨᱩᱥ ᱨᱮ, ᱟᱨ ᱚᱱᱟ ᱢᱟᱭᱟᱢ, ᱢᱮᱱᱫᱟᱭ, ᱚᱱᱟ ᱢᱟᱭᱟᱢ ᱦᱚᱛᱮ ᱛᱮ ᱵᱟᱵᱟ ᱥᱩᱨ ᱨᱮ, ᱵᱟᱵᱟ ᱥᱟᱢᱟᱝ ᱨᱮ ᱚᱠᱟᱴᱟᱜ ᱥᱚᱱᱚᱛ ᱡᱟᱭᱜᱟ ᱨᱮ, ᱢᱮᱱᱫᱟᱭ, ᱩᱱᱤ ᱫᱚ ᱚᱱᱮ ᱢᱟᱱᱣᱟ ᱠᱚ ᱞᱟᱹᱜᱤᱫ, ᱫᱷᱟᱹᱨᱛᱤ ᱨᱮᱱ ᱢᱟᱱᱣᱟ ᱠᱚ ᱞᱟᱹᱜᱤᱫ ᱠᱚᱭ ᱡᱚᱝ ᱮᱫᱟᱭ᱾ ᱟᱭᱟᱜ ᱢᱟᱭᱟᱢ ᱤᱫᱤ ᱠᱟᱛᱮ, ᱚᱱᱟ ᱢᱟᱭᱟᱢ ᱪᱮᱫ ᱞᱮᱠᱟ ᱧᱮᱞ ᱫᱟᱵᱚᱱ ᱛᱟᱦᱮᱸᱫ ᱥᱚᱱᱚᱛ ᱡᱟᱭᱜᱟ ᱨᱮ, ᱚᱱᱟ ᱫᱚ ᱡᱚᱨᱚᱜ ᱠᱟᱱᱟ ᱛᱟᱦᱮᱸᱫ ᱥᱮ ᱪᱷᱤᱴᱠᱟᱹᱣ ᱫᱟᱠᱚ ᱛᱟᱦᱮᱸᱫ, ᱚᱱᱟ ᱫᱚ ᱱᱤᱛᱚᱜ ᱡᱤᱥᱩ ᱢᱟᱹᱥᱤ ᱟᱭᱟᱜ ᱢᱟᱭᱟᱢ ᱜᱮ ᱡᱚᱨᱚ ᱠᱮᱫᱟᱭ ᱟᱨ ᱩᱱᱤ ᱜᱮ ᱟᱵᱚ ᱞᱟᱹᱜᱤᱫ ᱢᱤᱫᱴᱮᱱ ᱢᱟᱨᱟᱝ ᱱᱟᱭᱠᱮᱭᱟᱜ ᱠᱟᱹᱢᱤᱭᱮ ᱠᱟᱹᱢᱤᱭᱮᱫᱟᱭ᱾ ᱪᱮᱫ ᱞᱮᱠᱟ ᱵᱚᱱ ᱧᱮᱞ ᱠᱮᱫᱟ, ᱩᱱᱤ ᱫᱚ ᱫᱮᱱᱮ ᱵᱟᱱᱟᱨᱟᱜ ᱠᱟᱹᱢᱤᱭᱮ ᱠᱟᱹᱢᱤᱭᱮᱫᱟᱭ, ᱢᱟᱱᱣᱟ ᱟᱨ ᱤᱥᱥᱚᱨ ᱵᱟᱵᱟ ᱡᱚᱲᱟᱣ ᱥᱮ ᱡᱚᱯᱲᱟᱣ ᱠᱚ ᱞᱟᱹᱜᱤᱫ ᱮ ᱠᱟᱹᱢᱤᱭᱮᱫᱟᱭ᱾ ᱥᱟᱹᱨᱤᱜᱮ ᱤᱥᱥᱚᱨᱟᱜ ᱵᱚᱱᱫᱚᱵᱚᱥ ᱨᱮᱭᱟᱜ ᱢᱟᱱᱮ ᱥᱮ ᱢᱩᱞ ᱛᱮᱫ ᱫᱚ ᱱᱤᱭᱟᱹ ᱜᱮ ᱛᱟᱦᱮᱸ ᱞᱮᱱᱟ ᱡᱮ ᱤᱥᱥᱚᱨ ᱟᱨ ᱢᱟᱱᱣᱟ ᱪᱮᱫ ᱞᱮᱠᱟ ᱠᱚ ᱡᱚᱲᱟᱣ ᱟᱨᱚᱜᱼᱟ, ᱪᱮᱫ ᱞᱮᱠᱟ ᱤᱥᱥᱚᱨ ᱟᱨ ᱢᱟᱱᱣᱟᱣᱟᱜ ᱥᱚᱢᱵᱚᱱᱫᱷᱚ ᱟᱨ ᱢᱤᱫ ᱫᱚᱢ ᱛᱮ ᱡᱚᱲᱟᱣ ᱟᱨᱚᱜᱼᱟ᱾ ᱪᱮᱫ ᱞᱮᱠᱟ ᱮᱫᱮᱱ ᱨᱮᱵᱚᱱ ᱧᱮᱞ ᱞᱮᱫᱟ, ᱢᱟᱱᱣᱟ ᱟᱨ ᱤᱥᱥᱚᱨᱟᱜ ᱚᱠᱟᱴᱟᱜ ᱡᱚᱯᱲᱟᱣ ᱛᱟᱦᱮᱸ ᱞᱮᱱᱟ, ᱚᱠᱟᱴᱟᱜ ᱥᱚᱢᱵᱚᱱᱫᱷ ᱛᱟᱦᱮᱸ ᱞᱮᱱᱟ, ᱚᱱᱟ ᱫᱚ ᱨᱟᱹᱯᱩᱫ ᱮᱱᱟ᱾ ᱟᱨ ᱱᱤᱛᱚᱜ ᱱᱤᱭᱟᱹ ᱱᱟᱣᱟ ᱵᱚᱱᱫᱚᱵᱚᱥ ᱦᱚᱛᱮ ᱛᱮ ᱤᱥᱥᱚᱨ ᱵᱟᱵᱟ ᱫᱚ ᱱᱤᱭᱟᱹ ᱚᱠᱟᱴᱟᱜ ᱥᱚᱢᱵᱚᱱᱫᱷ ᱢᱟᱱᱣᱟ ᱟᱨ ᱤᱥᱥᱚᱨ ᱵᱟᱵᱟ ᱴᱷᱮᱱ ᱛᱟᱦᱮᱸ ᱞᱮᱱᱟ, ᱚᱱᱟ ᱥᱚᱢᱵᱚᱱᱫᱷ ᱟᱨᱦᱚᱸᱭ ᱡᱚᱲᱟᱣ ᱟᱨᱚᱭ ᱠᱷᱚᱡᱽ ᱠᱟᱱᱟᱭ᱾ ᱟᱫᱚ ᱚᱱᱟ ᱤᱭᱟᱹᱛᱮ ᱱᱤᱛᱚᱜ ᱟᱵᱚ ᱠᱚ ᱜᱚᱲᱟ ᱥᱟᱦᱟᱣ ᱞᱟᱹᱜᱤᱫ ᱤᱥᱥᱚᱨ ᱵᱟᱵᱟ ᱨᱮᱱ ᱦᱚᱯᱚᱱ ᱡᱤᱥᱩ ᱢᱟᱹᱥᱤ ᱟᱵᱚ ᱦᱚᱛᱮ ᱛᱮ ᱥᱮ ᱟᱵᱚᱣᱟᱜ ᱡᱟᱭᱜᱟ ᱨᱮ ᱩᱱᱤᱭᱮ ᱠᱟᱹᱢᱤᱭᱮᱫᱟᱭ, ᱡᱮᱢᱚᱱ ᱟᱵᱚ ᱚᱱᱟ ᱥᱚᱢᱵᱚᱱᱫᱷ ᱟᱨᱦᱚᱸ ᱵᱚᱱ ᱡᱚᱲᱟᱣ ᱫᱟᱲᱮᱜ ᱤᱥᱚᱨ ᱵᱟᱵᱟ ᱥᱟᱶᱛᱮ᱾ ᱚᱱᱟ ᱤᱭᱟᱹᱛᱮ ᱩᱱᱤ ᱫᱚ ᱢᱤᱫᱴᱮᱱ ᱢᱟᱨᱟᱝ ᱱᱟᱭᱠᱮ ᱞᱮᱠᱟᱭ ᱠᱟᱹᱢᱤᱭᱮᱫᱟᱭ ᱚᱱᱟ ᱢᱟᱨᱟᱝ ᱥᱚᱱᱚᱛ, ᱢᱮᱱᱠᱷᱟᱱ ᱤᱥᱚᱨ ᱵᱟᱵᱟᱣᱟᱜ ᱥᱟᱢᱟᱝ ᱨᱮ, ᱤᱥᱚᱨ ᱵᱟᱵᱟ ᱥᱟᱢᱟᱝ ᱨᱮ ᱩᱱᱤ ᱫᱚ ᱢᱤᱫᱴᱮᱱ ᱱᱟᱭᱠᱮ ᱞᱮᱠᱟᱭ ᱠᱟᱹᱢᱤᱭᱮᱫᱟᱭ᱾ ᱟᱫᱚ ᱱᱤᱭᱟᱹ ᱯᱟᱴ ᱨᱮ ᱟᱹᱰᱤ ᱠᱷᱟᱱᱤ ᱡᱤᱱᱤᱥ ᱵᱚᱱ ᱪᱮᱫ ᱠᱮᱫᱟ ᱟᱨ ᱟᱭᱢᱟ ᱡᱤᱱᱤᱥ ᱟᱵᱚᱭ ᱞᱟᱹᱭ ᱥᱚᱫᱚᱨ ᱟᱠᱟᱫ ᱵᱚᱱᱟᱭ ᱱᱤᱭᱟᱹ ᱯᱟᱴ ᱨᱮ᱾ ᱮᱱ ᱨᱮᱦᱚᱸ ᱟᱵᱚ ᱠᱚ ᱥᱟᱶᱛᱮ ᱢᱟᱱᱚᱛᱟᱱ ᱯᱟᱥᱴᱚᱨ ᱢᱮᱱᱟᱭᱟ, ᱩᱱᱤᱧ ᱱᱮᱦᱚᱨᱟᱭ ᱠᱟᱱᱟ ᱡᱮᱢᱚᱱ ᱱᱤᱭᱟᱹ ᱯᱟᱴ ᱨᱮ ᱰᱷᱮᱨ ᱠᱟᱭᱛᱮ ᱢᱟᱨᱥᱟᱞᱮ ᱮᱢᱟᱜ ᱛᱟᱵᱚᱱᱟᱭ ᱟᱨ ᱢᱩᱪᱟᱹᱫ ᱥᱮᱫ ᱤᱫᱤ ᱵᱚᱱᱟᱭ ᱛᱮᱦᱮᱧᱟᱜ ᱯᱟᱴ ᱨᱮ᱾ ᱟᱹᱰᱤ ᱢᱚᱡᱽ ᱵᱚᱱ ᱪᱮᱫ ᱟᱹᱜᱩ ᱟᱠᱟᱫ ᱟᱨ ᱥᱟᱹᱨᱤᱜᱮ ᱵᱚᱭᱦᱟ ᱵᱤᱧᱡᱩ ᱟᱹᱰᱤ ᱢᱚᱡᱽ ᱞᱮᱠᱟᱛᱮ ᱯᱩᱥᱴᱟᱹᱣ ᱟᱠᱟᱫ ᱵᱚᱱ᱾ ᱱᱟᱣᱟ ᱵᱚᱱᱫᱚᱵᱚᱥ ᱨᱮᱱ ᱢᱤᱫᱴᱮᱱ ᱱᱟᱭᱠᱮ, ᱩᱱᱤ ᱵᱟᱵᱚᱛ ᱮ ᱞᱟᱹᱭᱟᱫ ᱵᱚᱱ᱾ ᱧᱮᱞᱮᱫ ᱠᱟᱱᱟ ᱵᱚᱱ ᱱᱚᱰᱮ ᱱᱟᱣᱟ ᱵᱚᱱᱫᱚᱵᱚᱥ ᱨᱮ ᱱᱟᱭᱠᱮ ᱵᱚᱱ ᱢᱮᱱ ᱞᱮᱠᱷᱟᱡ ᱛᱚ ᱡᱤᱥᱩ ᱢᱚᱥᱤ ᱜᱮᱭ ᱧᱮᱞᱚᱜ ᱠᱟᱱᱟ᱾ ᱢᱟᱨᱮ ᱱᱤᱭᱚᱢ ᱨᱮ ᱛᱤᱱᱟᱹᱜ ᱵᱚᱱ ᱧᱮᱞᱮᱫ ᱠᱟᱱ ᱚᱱᱟ ᱢᱟᱨᱮ ᱵᱚᱱᱫᱚᱵᱚᱥ ᱥᱮ ᱞᱟᱦᱟ ᱛᱮᱱᱟᱜ ᱵᱚᱱᱫᱚᱵᱚᱥ, ᱚᱱᱟ ᱫᱚ ᱛᱤᱱᱨᱮ ᱡᱤᱥᱩ ᱢᱟᱹᱥᱤ ᱱᱚᱣᱟ ᱱᱟᱣᱟ ᱵᱚᱱᱫᱚᱵᱚᱥ ᱨᱮ ᱟᱡ ᱮ ᱫᱟᱲᱮᱭᱮᱱᱟ ᱥᱮ ᱟᱭᱟᱜ ᱡᱤᱣᱤᱭ ᱮᱢ ᱠᱮᱫᱟ, ᱛᱚᱵᱮ ᱠᱷᱟᱱ ᱚᱱᱟᱴᱟᱜ ᱫᱚ ᱪᱤᱠᱟᱹᱜ ᱠᱟᱱᱟ? ᱪᱟᱵᱟᱜ ᱠᱟᱱᱟ᱾ ᱡᱩᱫᱤ ᱵᱚᱱ ᱯᱟᱲᱦᱟᱣᱮᱫ ᱠᱟᱱ ᱠᱷᱟᱡ ᱢᱟᱹᱛᱤ 27:51 ᱨᱮ, ᱱᱚᱰᱮ ᱢᱮᱱᱮᱫ ᱠᱟᱱᱟ, ᱢᱚᱱᱫᱤᱨ ᱨᱮᱭᱟᱜ ᱚᱨᱣᱟᱞ ᱫᱚ ᱪᱚᱴ ᱠᱷᱚᱱ ᱯᱷᱮᱰ ᱦᱟᱹᱵᱤᱡ ᱵᱟᱨ ᱦᱟᱹᱴᱤᱧ ᱮᱱᱟ᱾ ᱚᱱᱟ ᱚᱠᱟᱴᱟᱜ ᱢᱚᱱᱫᱤᱨ ᱨᱮ ᱵᱷᱮᱜᱟᱨ ᱞᱟᱹᱜᱤᱫ ᱚᱱᱟ ᱚᱠᱟᱴᱟᱜ ᱛᱟᱦᱮᱸ ᱠᱟᱱ ᱯᱟᱨᱫᱟ ᱵᱚᱱ ᱢᱮᱱ ᱠᱮ ᱥᱮ ᱚᱨᱣᱟᱞ, ᱚᱱᱟ ᱫᱚ ᱪᱤᱠᱟᱹᱭᱮᱱᱟ? ᱚᱱᱟ ᱛᱟᱞᱟᱨᱮ ᱪᱤᱠᱟᱹᱭᱮᱱᱟ? ᱚᱱᱟ ᱫᱚ ᱵᱟᱨ ᱦᱟᱹᱴᱤᱧ ᱮᱱᱟ, ᱢᱮᱱ ᱠᱮᱭᱟ ᱵᱚᱱ᱾ ᱟᱨ ᱚᱱᱟ ᱢᱟᱨᱮ ᱱᱤᱭᱚᱢ ᱨᱮ ᱚᱠᱟᱴᱟᱜ ᱢᱟᱨᱮᱭᱟᱜ ᱥᱮ ᱞᱟᱦᱟ ᱛᱮᱱᱟᱜ ᱵᱚᱱᱫᱚᱵᱚᱥᱛ ᱛᱟᱦᱮᱸ ᱠᱟᱱᱟ, ᱚᱱᱟ ᱫᱚ ᱱᱤᱛᱚᱜ ᱫᱚ ᱪᱤᱠᱟᱹᱭᱮᱱᱟ? ᱚᱱᱟ ᱫᱚ ᱪᱟᱵᱟᱭᱮᱱᱟ ᱟᱨ ᱢᱟᱨᱟᱣᱱᱟ᱾ ᱮᱱᱛᱮᱫ ᱡᱤᱥᱩ ᱢᱟᱹᱥᱤ ᱜᱮ ᱟᱡ ᱛᱮᱫ ᱜᱮ ᱟᱭᱟᱜ ᱡᱤᱣᱤ ᱪᱤᱠᱟᱹ ᱠᱮᱫᱟ? ᱮᱢ ᱠᱮᱫᱟᱭ᱾ ᱚᱱᱮ ᱞᱟᱦᱟ ᱚᱠᱛᱮ ᱵᱚᱱ ᱧᱮᱞᱮᱫ ᱠᱟᱱ ᱛᱟᱦᱮᱱ ᱡᱮ ᱚᱱᱟ ᱫᱮᱣᱟ ᱥᱮᱵᱟ ᱚᱠᱛᱮ ᱵᱷᱮᱰᱟ ᱦᱚᱯᱚᱱ ᱥᱮ ᱢᱟᱭᱟᱢ ᱠᱚ ᱟᱹᱛᱩᱭᱮᱫ ᱠᱟᱱ ᱛᱟᱦᱮᱱ, ᱟᱨ ᱡᱟᱱᱣᱟᱨ ᱠᱚᱣᱟᱜ ᱥᱟᱱᱟᱢ ᱜᱮ ᱡᱤᱥᱩ ᱢᱟᱹᱥᱤ ᱜᱮ ᱩᱱᱤ ᱫᱚ ᱪᱤᱠᱟᱹᱛᱮ ᱩᱫᱩᱜ ᱤᱫᱤ ᱛᱟᱦᱮᱸ ᱠᱟᱱᱟ᱾ ᱩᱱᱤᱭᱟᱜ ᱫᱟᱨᱟᱭ ᱠᱟᱱ ᱚᱠᱛᱮ ᱨᱮᱭᱟᱜ ᱚᱱᱟ ᱵᱟᱧᱪᱟᱣ ᱨᱮᱭᱟᱜ ᱠᱟᱹᱢᱤ ᱜᱮ ᱩᱫᱩᱜ ᱮᱫ ᱠᱟᱱ ᱛᱟᱦᱮᱸ᱾ ᱟᱨ ᱱᱤᱛᱚᱜ ᱚᱱᱮ ᱱᱟᱣᱟ ᱵᱚᱱᱫᱚᱵᱚᱥᱛ ᱵᱚᱱ ᱧᱮᱞᱮᱫ ᱠᱟᱱ ᱠᱷᱟᱡ, ᱛᱚᱵᱮ ᱚᱱᱟ ᱡᱤᱥᱩ ᱢᱟᱹᱥᱤ ᱟᱡ ᱛᱮᱫ ᱜᱮ ᱚᱱᱮ ᱟᱞᱟᱭᱮᱱ, ᱡᱤᱣᱤ ᱟᱞᱟᱭ ᱠᱮᱫ, ᱫᱟᱲᱮ ᱥᱟᱢᱟᱝ ᱮᱱ᱾ ᱟᱨ ᱚᱱᱠᱟ ᱞᱮᱠᱟᱛᱮ ᱚᱱᱟ ᱥᱟᱹᱱᱟᱹᱭ ᱨᱮᱭᱟᱜ ᱚᱱᱟ ᱵᱚᱱᱫᱚᱵᱚᱥᱛ ᱥᱮ ᱢᱟᱨᱮ ᱵᱚᱱᱫᱚᱵᱚᱥᱛ ᱫᱚ ᱪᱤᱠᱟᱹᱭᱮᱱᱟ? ᱚᱱᱟ ᱫᱚ ᱪᱟᱵᱟ ᱩᱛᱟᱹᱨ ᱮᱱᱟ᱾ ᱟᱫᱚ ᱱᱚᱰᱮ ᱯᱟᱲᱦᱟᱣ ᱤᱧ ᱢᱮᱱᱮᱫ ᱠᱟᱱ ᱤᱵᱽᱨᱤ ᱠᱚ 9 ᱨᱮᱭᱟᱜ 26 ᱨᱮ ᱱᱚᱝᱠᱟ ᱞᱮᱠᱟ ᱢᱮᱱᱮᱫ ᱠᱟᱱ, ᱚᱱᱠᱟ ᱠᱷᱟᱱ ᱢᱟ ᱫᱷᱟᱹᱨᱛᱤ ᱨᱮᱦᱮᱫ ᱠᱷᱚᱱ ᱵᱟᱨᱮ ᱵᱟᱨᱮ ᱜᱮ ᱫᱩᱠ ᱡᱚᱡᱚᱢ ᱦᱩᱭ ᱠᱚᱜ ᱛᱟᱭᱟ, ᱢᱮᱱᱠᱷᱟᱱ ᱱᱤᱛᱚᱜ ᱫᱚ ᱡᱩᱜᱽ ᱠᱚ ᱨᱮᱭᱟᱜ ᱢᱩᱪᱟᱹᱫ ᱨᱮ ᱢᱤᱫ ᱫᱷᱟᱣ ᱜᱮ ᱥᱚᱫᱚᱨ ᱟᱠᱟᱱᱟ, ᱠᱟᱹᱭ ᱚᱪᱚᱜ ᱜᱤᱰᱤ ᱞᱟᱹᱜᱤᱫ ᱟᱡ ᱮ ᱫᱟᱲᱮᱭᱮᱱ ᱛᱮ᱾ ᱱᱤᱛᱚᱜ ᱫᱚ ᱟᱨ ᱫᱟᱲᱮ ᱥᱟᱢᱟᱝ ᱨᱮᱭᱟᱜ ᱫᱚ ᱵᱟᱹᱱᱩᱜ ᱟᱵᱚᱣᱟᱜ ᱫᱚ᱾ ᱮᱱᱛᱮ ᱡᱤᱥᱩ ᱢᱟᱹᱥᱤ ᱟᱡ ᱛᱮᱫ ᱜᱮ ᱢᱤᱫ ᱫᱷᱟᱣ ᱥᱟᱱᱟᱢ ᱫᱷᱟᱹᱨᱛᱤ ᱨᱮ ᱢᱟᱱᱣᱟ ᱞᱟᱹᱜᱤᱫ ᱟᱭᱟᱜ ᱡᱤᱣᱤ ᱟᱞᱟᱭ ᱠᱮᱫᱟ, ᱢᱟᱭᱟᱢ ᱮ ᱟᱹᱛᱩ ᱠᱮᱫᱟ, ᱟᱨ ᱱᱤᱛᱚᱜ ᱡᱟᱦᱟᱱ ᱫᱟᱲᱮ ᱥᱟᱢᱟᱝ ᱨᱮᱭᱟᱜ ᱫᱚ ᱵᱟᱹᱱᱩᱜ ᱟᱱᱟᱝ᱾ ᱢᱟᱨᱮ ᱱᱤᱭᱚᱢ ᱨᱮ, ᱢᱟᱨᱮ ᱵᱚᱱᱫᱮᱡ ᱨᱮᱵᱚᱱ ᱧᱮᱞᱮᱫ ᱠᱟᱱ ᱛᱟᱦᱮᱸᱱ, ᱫᱤᱱᱟᱹᱢ ᱫᱤᱱ ᱫᱟᱲᱮ ᱠᱚ ᱥᱟᱢᱟᱝᱮᱫ ᱠᱟᱱ ᱛᱟᱦᱮᱸᱱ, ᱟᱨ ᱠᱷᱟᱹᱞᱤ ᱡᱤᱥᱩ ᱜᱮᱠᱚ ᱩᱫᱩᱜ ᱤᱫᱤ ᱛᱟᱦᱮᱸ ᱠᱟᱱ, ᱫᱟᱨᱟᱭ ᱠᱟᱱ ᱚᱠᱛᱮ ᱨᱮ ᱩᱱᱤ ᱦᱟᱸᱜ ᱦᱤᱡᱩᱜ ᱢᱤᱫ ᱫᱤᱱ᱾ ᱟᱨ ᱱᱤᱛᱚᱜ ᱵᱚᱱ ᱧᱟᱢᱮᱫ ᱠᱟᱱ ᱱᱚᱣᱟ ᱱᱟᱣᱟ ᱵᱚᱱᱫᱳᱵᱚᱥ ᱨᱮ, ᱩᱱᱤ ᱡᱤᱥᱩ ᱢᱟᱹᱥᱤ ᱫᱚᱭ ᱦᱮᱡ ᱮᱱᱟ ᱱᱚᱣᱟ ᱫᱷᱟᱹᱨᱛᱤ ᱨᱮ, ᱟᱨ ᱩᱱᱤ ᱫᱚ ᱟᱭᱟᱜ ᱡᱤᱣᱤ ᱟᱞᱟᱭ ᱠᱮᱫ, ᱢᱟᱭᱟᱢ ᱮ ᱟᱹᱛᱩ ᱠᱮᱫ, ᱟᱨ ᱢᱤᱢᱤᱫ ᱢᱟᱱᱣᱟᱣᱟᱜ ᱵᱟᱧᱪᱟᱣ ᱞᱟᱹᱜᱤᱫ ᱚᱱᱟ ᱫᱟᱢ ᱮᱢ ᱠᱮᱫ᱾ ᱟᱫᱚ ᱢᱟᱱᱚᱛᱟᱱ ᱵᱚᱭᱦᱟ ᱢᱤᱥᱨᱟ ᱠᱚ, ᱛᱮᱦᱮᱧ ᱵᱚᱱ ᱟᱸᱡᱚᱢ ᱠᱮᱫ, ᱥᱟᱹᱨᱤᱜᱮ ᱚᱱᱟ ᱱᱟᱣᱟ ᱵᱚᱱᱫᱳᱵᱚᱥ ᱨᱮᱱ ᱱᱟᱭᱠᱮ ᱛᱚ ᱩᱱᱤ ᱡᱤᱥᱩ ᱢᱟᱹᱥᱤ ᱠᱟᱱ ᱜᱮᱭᱟᱭ, ᱚᱠᱚᱭ ᱫᱚ ᱟᱵᱚ ᱵᱟᱧᱪᱟᱣ ᱵᱚᱱ ᱞᱟᱹᱜᱤᱫ ᱱᱚᱣᱟ ᱫᱷᱟᱹᱨᱛᱤ ᱨᱮ ᱦᱮᱡ ᱞᱮᱱ, ᱟᱨ ᱱᱤᱛᱚᱜ ᱫᱚ ᱱᱚᱣᱟ ᱫᱷᱟᱹᱨᱛᱤ ᱨᱮ ᱵᱟᱹᱱᱩᱭ, ᱢᱮᱱᱠᱷᱟᱡ ᱥᱮᱨᱢᱟ ᱨᱮ ᱢᱮᱱᱟᱭ ᱵᱟᱵᱟ ᱮᱛᱚᱢ ᱨᱮ᱾ ᱢᱩᱪᱟᱹᱫ ᱥᱮᱫ ᱤᱧ ᱤᱫᱤᱭᱮᱫ ᱵᱚᱱᱟ᱾ ᱱᱚᱰᱮ ᱡᱮᱞᱮᱠᱟ ᱵᱚᱱ ᱪᱮᱫ ᱟᱹᱜᱩ ᱟᱠᱟᱫ ᱮᱦᱚᱵ ᱠᱷᱚᱡ ᱜᱮ ᱱᱟᱣᱟ ᱵᱚᱱᱫᱳᱵᱚᱥ ᱵᱟᱵᱚᱛ ᱨᱮ, ᱚᱱᱮ ᱚᱠᱛᱮ ᱠᱚ ᱫᱟᱨᱟ ᱠᱷᱟᱱ, ᱚᱱᱟ ᱵᱟᱵᱚᱛ ᱛᱮᱵᱚᱱ ᱧᱮᱞ ᱠᱮᱫ, ᱥᱟᱹᱨᱤᱜᱮ ᱤᱥᱥᱚᱨ ᱫᱚᱭ ᱠᱷᱚᱡᱚᱜ ᱠᱟᱱ ᱟᱵᱚ ᱫᱚ ᱩᱱᱤ ᱨᱮᱵᱚᱱ ᱦᱩᱭᱩᱜ ᱟᱨ ᱩᱱᱤ ᱫᱚ ᱟᱵᱚ ᱨᱮᱱ ᱦᱩᱭᱩᱜ᱾ ᱤᱧ ᱫᱚ ᱩᱱᱠᱩ ᱨᱮᱱ ᱤᱥᱥᱚᱨᱤᱧ ᱦᱩᱭᱩᱜ ᱟᱨ ᱩᱱᱠᱩ ᱫᱚ ᱤᱧ ᱨᱮᱱ ᱦᱚᱲ ᱠᱚ ᱦᱩᱭᱩᱜ᱾ ᱟᱹᱰᱤ ᱢᱟᱨᱟᱝ ᱠᱟᱛᱷᱟ ᱱᱚᱰᱮ, ᱤᱥᱥᱚᱨ ᱥᱤᱥᱤᱨᱡᱟᱹᱣᱤᱡ ᱚᱠᱚᱭ ᱟᱵᱚᱭ ᱵᱮᱱᱟᱣ ᱟᱠᱟᱫ ᱵᱚᱱ, ᱩᱱᱤ ᱠᱷᱚᱡᱚᱜ ᱠᱟᱱᱟ ᱡᱮ ᱟᱵᱚ ᱫᱚ ᱩᱱᱤ ᱨᱮᱱ ᱵᱚᱱ ᱦᱩᱭᱩᱜ᱾ ᱟᱨ ᱞᱮᱠ ᱠᱟᱱᱟ ᱟᱵᱚ ᱛᱮᱦᱮᱧ ᱚᱱᱟ ᱵᱚᱱᱫᱳᱵᱚᱥ ᱡᱮ ᱚᱠᱟᱴᱟᱜ ᱫᱚ ᱟᱵᱚᱣᱟᱜ ᱵᱷᱟᱨ ᱠᱟᱱ, ᱫᱟᱭᱤᱠ ᱠᱟᱱ, ᱩᱱᱤ ᱟᱸᱜᱚᱪ ᱛᱟᱭ ᱪᱮᱫ ᱮ ᱢᱮᱱ ᱟᱠᱟᱫ, ᱚᱱᱟ ᱵᱟᱛᱟᱣ ᱛᱩᱞᱩᱡ ᱩᱱᱤ ᱴᱷᱮᱱ ᱵᱚᱱ ᱦᱮᱡ ᱞᱮᱱᱠᱷᱟᱱ ᱠᱷᱟᱹᱴᱤ ᱜᱮ ᱩᱱᱤ ᱫᱚ ᱟᱵᱚᱨᱮᱱ ᱤᱥᱥᱚᱨ, ᱟᱵᱚ ᱫᱚ ᱩᱱᱤ ᱨᱮᱱ ᱵᱚᱱ ᱦᱩᱭᱩᱜᱼᱟ᱾ ᱟᱨ ᱤᱱᱟᱹ ᱠᱟᱛᱮ ᱵᱚᱱ ᱪᱮᱫ ᱠᱮᱫᱟ ᱡᱮ ᱱᱤᱭᱟᱹ ᱦᱚᱸᱵᱚᱱ ᱪᱮᱫ ᱠᱮᱫᱟ, ᱢᱤᱫᱴᱮᱱ ᱢᱚᱱᱮ ᱱᱚᱝᱠᱟᱱᱟᱜ ᱠᱚ ᱮᱢᱟ ᱵᱚᱱᱟ, ᱚᱸᱰᱮ ᱵᱚᱱ ᱵᱟᱛᱟᱣ᱾ ᱟᱵᱚ ᱢᱚᱱ ᱚᱱᱛᱚᱨ ᱨᱮ ᱩᱱᱤ ᱫᱚ ᱟᱹᱱ ᱟᱨ ᱦᱩᱠᱩᱢ ᱠᱚᱭ ᱫᱚᱦᱚᱭᱟ, ᱡᱮᱢᱚᱱ ᱡᱟᱦᱟᱸ ᱨᱮᱜᱮ ᱵᱚᱱ ᱛᱟᱦᱮᱱ, ᱥᱟᱱᱟᱢ ᱚᱠᱛᱮ ᱩᱱᱤ ᱵᱚᱱ ᱪᱮᱠᱟ ᱫᱟᱲᱮᱭᱟᱵᱚᱱ, ᱫᱤᱥᱟᱹ ᱫᱟᱲᱮᱭᱟᱵᱚᱱ᱾ ᱟᱨ ᱟᱭᱢᱟ ᱠᱟᱛᱷᱟ ᱚᱱᱠᱟᱱᱟᱜ ᱵᱚᱱ ᱪᱮᱫ ᱠᱮᱫ ᱛᱮᱦᱮᱧ᱾ ᱥᱟᱹᱨᱤᱜᱮ, ᱢᱮᱱᱠᱷᱟᱱ ᱱᱚᱣᱟ ᱠᱟᱱᱟ ᱵᱤᱥᱮᱥ ᱛᱮᱫ ᱫᱚ, ᱡᱤᱥᱩ ᱢᱟᱹᱥᱤ ᱜᱮ ᱟᱥᱚᱞ ᱛᱮᱫ ᱫᱚ ᱠᱟᱱᱟᱭ, ᱚᱠᱚᱭ ᱫᱚ ᱵᱟᱧᱪᱟᱣ ᱫᱚ ᱩᱱᱤ ᱨᱮᱜᱮ ᱢᱮᱱᱟᱜ᱾ ᱚᱱᱟ ᱵᱤᱥᱮᱥ ᱫᱚᱵᱚᱱ ᱪᱮᱫ ᱠᱮᱫ ᱛᱮᱦᱮᱧᱟᱜ ᱯᱟᱴ ᱨᱮ᱾ ᱱᱚᱰᱮ ᱱᱟᱥᱮᱭᱟᱜ ᱯᱟᱲᱦᱟᱣ ᱤᱧ ᱢᱮᱱᱮᱫ ᱠᱟᱱ, ᱥᱚᱠᱚᱞᱟᱜ ᱯᱟᱴ ᱨᱮ ᱢᱮᱱᱮᱫ ᱠᱟᱱᱟᱭ, ᱛᱤᱱᱨᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱸ ᱠᱟᱱ ᱨᱮ, ᱡᱤᱥᱩ ᱫᱚ ᱟᱨ ᱪᱮᱞᱟ ᱠᱚ ᱥᱟᱶᱛᱮ ᱚᱱᱮ ᱯᱤᱴᱷᱟᱹ ᱡᱮ ᱡᱚᱢᱮᱫ ᱠᱟᱱ ᱟᱨ ᱚᱱᱟ ᱫᱟᱠᱷᱟᱨᱟᱥᱟ ᱧᱩᱭᱮᱫ ᱠᱟᱱ, ᱚᱱᱮ ᱚᱸᱰᱮ ᱜᱮ ᱢᱮᱛᱟ ᱠᱚ ᱠᱟᱱ ᱱᱚᱜᱼᱚ ᱱᱚᱣᱟ ᱱᱟᱣᱟ ᱵᱚᱱᱫᱳᱵᱚᱥ ᱵᱟᱵᱚᱛ ᱨᱮ, ᱡᱟᱣᱜᱮ ᱱᱚᱝᱠᱟᱭ ᱯᱮ ᱟᱨ ᱫᱤᱥᱟᱹᱭᱤᱧ ᱯᱮ᱾ ᱤᱧᱟᱹᱜ ᱫᱩᱠ ᱠᱚ, ᱚᱱᱮ ᱤᱧ ᱢᱟᱭᱟᱢᱤᱧ ᱟᱹᱛᱩ ᱠᱮᱫ ᱠᱨᱩᱥ ᱨᱮ, ᱚᱱᱮ ᱚᱱᱟ ᱠᱚ ᱫᱤᱥᱟᱹᱭ ᱛᱤᱧ ᱯᱮ᱾ ᱢᱮᱛᱟᱜ ᱯᱮ, ᱱᱚᱣᱟ ᱱᱟᱣᱟ ᱵᱚᱱᱫᱚᱵᱚᱥ ᱨᱮᱭᱟᱜ ᱜᱟᱞᱢᱟᱨᱟᱜ ᱠᱟᱱᱟ᱾ ᱡᱤᱥᱩ ᱢᱟᱹᱥᱤ ᱟᱡ ᱡᱤᱣᱤ ᱟᱞᱟᱭ ᱠᱮᱫ᱾ ᱟᱨ ᱱᱤᱛ ᱦᱚᱸ ᱟᱵᱚ ᱛᱤᱱᱟᱹᱜ ᱢᱮᱱᱟᱜ ᱵᱚᱱ ᱥᱟᱨᱮᱡ ᱠᱚ, ᱢᱮᱛᱟᱜ ᱢᱮ, ᱩᱱᱤ ᱨᱮᱵᱚᱱ ᱯᱟᱹᱛᱭᱟᱹᱣ ᱠᱟᱱ, ᱟᱵᱚ ᱦᱚᱸ ᱡᱟᱣᱜᱮ ᱩᱱᱤ ᱫᱤᱥᱟᱹᱭ ᱛᱩᱞᱩᱡ ᱩᱱᱤᱭᱟᱜ ᱚᱠᱟᱴᱟᱜ ᱱᱟᱢᱩᱱᱟ ᱠᱟᱱ, ᱚᱱᱟ ᱪᱤᱠᱟ ᱡᱟᱹᱨᱩᱲ ᱠᱟᱱ ᱛᱟᱵᱚᱱᱟ, ᱫᱚᱦᱚ ᱤᱫᱤ ᱡᱟᱹᱨᱩᱲ ᱠᱟᱱ ᱛᱟᱵᱚᱱᱟ᱾ ᱮᱱᱛᱮ ᱩᱱᱤ ᱫᱚ ᱟᱵᱚ ᱞᱟᱹᱜᱤᱫ ᱪᱤᱠᱟᱣ ᱠᱟᱱᱟᱭ? ᱫᱟᱲᱮ ᱥᱟᱢᱟᱝ ᱠᱟᱱᱟ᱾ ᱟᱨ ᱚᱱᱟ ᱤᱭᱟᱹᱛᱮ ᱟᱵᱚ ᱩᱱᱤ ᱨᱮ ᱯᱟᱹᱛᱭᱟᱹᱣ ᱡᱟᱹᱨᱩᱲ ᱠᱟᱱᱟ᱾ ᱱᱚᱰᱮ ᱤᱵᱨᱤ 8 ᱨᱮᱭᱟᱜ 12 ᱨᱮ ᱱᱚᱝᱠᱟᱭ ᱢᱮᱱᱮᱫ ᱠᱟᱱᱟ, ᱮᱱᱛᱮ ᱩᱱᱠᱩᱣᱟᱜ ᱵᱮᱫᱷᱚᱨᱚᱢᱟᱜ ᱠᱚ ᱥᱮᱫ ᱤᱧ ᱢᱟᱭᱟᱜᱼᱟ ᱟᱨ ᱩᱱᱠᱩᱣᱟᱜ ᱠᱟᱹᱭ ᱫᱚ ᱵᱟᱝᱜᱤᱧ ᱫᱤᱥᱟᱹᱭᱟ᱾ ᱧᱮᱞᱮᱫ ᱠᱟᱱᱟ ᱵᱚᱱ, ᱡᱤᱥᱩ ᱢᱟᱹᱥᱤ ᱟᱡ ᱜᱮ ᱟᱭᱟᱜ ᱡᱤᱣᱤ ᱟᱞᱟᱭ ᱠᱮᱫᱟ, ᱢᱟᱭᱟᱢᱮ ᱟᱹᱛᱩ ᱠᱮᱫᱟ, ᱫᱟᱢᱮ ᱮᱢ ᱱᱟ, ᱡᱮᱢᱚᱱ ᱟᱵᱚ ᱩᱱᱤ ᱨᱮ ᱯᱟᱹᱛᱭᱟᱹᱣ ᱛᱮ ᱠᱟᱹᱭ ᱤᱠᱟᱹ ᱵᱚᱱ ᱧᱟᱢ᱾ ᱟᱨ ᱚᱱᱟ ᱦᱚᱸᱭ ᱢᱮᱱᱮᱫ ᱠᱟᱱᱟ, ᱤᱧ ᱫᱚ ᱩᱱᱠᱩᱣᱟᱜ ᱠᱟᱹᱭ ᱟᱨ ᱛᱤᱥ ᱦᱚᱸ ᱵᱟᱹᱧ ᱫᱤᱥᱟᱹᱭᱟ᱾ ᱱᱚᱜᱼᱚ ᱱᱩᱱᱟᱹᱜ ᱥᱚᱨᱚᱥ ᱵᱟᱵᱟᱧ ᱪᱮᱫ ᱠᱟᱱᱟᱭ᱾ ᱚᱱᱟ ᱛᱮᱜᱮ ᱱᱚᱣᱟ ᱱᱟᱣᱟ ᱵᱚᱱᱫᱚᱵᱚᱥ ᱫᱚ ᱢᱤᱫᱴᱮᱱ ᱥᱚᱨᱚᱥ ᱵᱚᱱᱫᱚᱵᱚᱥ ᱢᱮᱱᱛᱮ ᱧᱩᱢ ᱟᱠᱟᱱᱟ᱾ ᱟᱨ ᱥᱟᱹᱨᱤᱜᱮ ᱟᱨ ᱠᱷᱟᱹᱴᱤ ᱜᱮ ᱚᱱᱟ ᱫᱚ ᱥᱚᱨᱚᱥ ᱜᱮᱭᱟ, ᱮᱱᱛᱮᱫ ᱢᱟᱱᱣᱟ ᱚᱱᱟ ᱠᱷᱚᱡ ᱵᱟᱧᱪᱟᱣ ᱠᱚ ᱧᱟᱢᱮᱫ ᱠᱟᱱᱟ ᱚᱱᱟ ᱦᱚᱛᱮ ᱛᱮ᱾ ᱟᱫᱚ ᱢᱟᱱᱚᱛᱟᱱ ᱠᱚ, ᱛᱤᱱᱟᱹᱜ ᱵᱚᱱ ᱟᱸᱡᱚᱢᱮᱫ ᱠᱟᱱ ᱥᱩᱨ ᱟᱨ ᱥᱟᱺᱜᱤᱧ ᱠᱷᱚᱱ, ᱟᱵᱚ ᱢᱤᱫᱴᱮᱱ ᱚᱱᱟ ᱢᱚᱱ ᱡᱟᱹᱨᱩᱲ ᱵᱚᱱᱟ ᱛᱮᱦᱮᱧ᱾ ᱱᱟᱣᱟ ᱢᱚᱱ, ᱱᱟᱣᱟ ᱡᱤᱣᱤ, ᱡᱮᱢᱚᱱ ᱤᱥᱚᱨᱟᱜ ᱵᱚᱱ ᱵᱟᱛᱟᱣ, ᱟᱨ ᱚᱱᱠᱟ ᱞᱮᱠᱟᱛᱮ ᱤᱥᱚᱨ ᱥᱟᱶᱛᱮ ᱢᱤᱫᱴᱮᱱ ᱟᱵᱚᱣᱟᱜ ᱡᱚᱱᱚᱲᱟᱣ ᱦᱩᱭ ᱫᱟᱲᱮᱭᱟᱜ ᱥᱚᱢᱵᱚᱱᱫᱷ ᱠᱟᱡᱟᱠ ᱤᱫᱤᱜ ᱛᱟᱵᱚᱱ᱾ ᱡᱮᱞᱮᱠᱟ ᱱᱚᱣᱟ ᱫᱷᱟᱹᱨᱛᱤ ᱨᱮ ᱢᱮᱱᱟᱜ ᱵᱚᱱ, ᱛᱤᱱᱟᱹᱜ ᱵᱚᱱ ᱛᱟᱦᱮᱱ ᱵᱟᱵᱚᱱ ᱵᱟᱰᱟᱭ, ᱮᱱ ᱨᱮᱦᱚᱸ ᱟᱵᱚᱣᱟᱜ ᱥᱚᱢᱵᱚᱱᱫᱷ ᱫᱚ ᱤᱥᱚᱨ ᱥᱟᱶᱛᱮ ᱵᱮᱱᱟᱣ ᱤᱫᱤᱜ, ᱡᱮᱢᱚᱱ ᱚᱱᱟ ᱵᱟᱧᱪᱟᱜ ᱨᱮ ᱟᱵᱚᱣᱟᱜ ᱵᱷᱟᱹᱜᱤ ᱦᱩᱭ ᱫᱟᱲᱮᱭᱟᱜ, ᱵᱟᱧᱪᱟᱜ ᱨᱮ ᱟᱵᱚᱣᱟᱜ ᱵᱷᱟᱹᱜᱤ ᱫᱟᱲᱮ ᱦᱩᱭ ᱫᱟᱲᱮᱭᱟᱜ, ᱡᱮᱢᱚᱱ ᱟᱵᱚ ᱦᱚᱸ ᱡᱤᱥᱩ ᱢᱟᱹᱥᱤ ᱥᱟᱶᱛᱮ ᱵᱚᱱ ᱛᱟᱦᱮᱸ ᱫᱟᱲᱮᱭᱟᱜ᱾ ᱱᱮᱜᱼᱮ ᱱᱤᱭᱟᱹ ᱜᱮ ᱟᱵᱚᱣᱟᱜ ᱟᱸᱥ ᱫᱚ ᱦᱩᱭᱩᱜ ᱡᱟᱹᱨᱩᱲ ᱠᱟᱱ ᱛᱟᱵᱚᱱᱟ᱾ ᱮᱸᱰᱮᱠᱷᱟᱱ ᱤᱥᱚᱨ ᱥᱟᱱᱟᱢ ᱠᱚ ᱜᱚᱲᱚ ᱨᱮ ᱵᱷᱚᱨ ᱵᱚᱱ ᱢᱟ᱾ ᱮᱱ ᱨᱮᱦᱚᱸ ᱡᱟᱦᱟᱸᱭ ᱴᱷᱮᱱ ᱱᱚᱝᱠᱟᱱᱟᱜ ᱠᱩᱠᱞᱤ ᱠᱚ ᱢᱮᱱᱟᱜ, ᱰᱷᱮᱨ ᱵᱟᱰᱟᱭ ᱡᱚᱝ ᱞᱟᱹᱜᱤᱫ, ᱫᱟᱭᱟ ᱠᱟᱛᱮ ᱚᱱᱟ ᱤᱭᱩᱴᱤᱭᱩᱵᱽ ᱨᱮ ᱠᱩᱠᱞᱤ ᱯᱮ ᱫᱚᱦᱚᱭ, ᱡᱮᱢᱚᱱ ᱟᱞᱮ ᱱᱚᱰᱮ ᱠᱷᱚᱱ ᱟᱯᱮᱭᱟᱜ ᱨᱚᱲ ᱨᱩᱣᱟᱹᱲ ᱮᱢ ᱞᱟᱹᱜᱤᱫ ᱞᱮ ᱠᱩᱨᱩᱢᱩᱴᱩᱭ᱾ ᱫᱮᱞᱟ ᱵᱚᱱ ᱠᱚᱭᱟ ᱢᱩᱪᱟᱹᱫ ᱨᱮ᱾ ᱥᱮᱨᱢᱟ ᱨᱮ ᱢᱮᱱᱟᱢ ᱫᱟᱭᱟ ᱟᱨ ᱢᱟᱭᱟᱛᱮ ᱯᱮᱨᱮᱡ ᱤᱥᱚᱨ ᱵᱟᱵᱟ, ᱟᱢ ᱟᱥᱟᱢ ᱵᱷᱮᱲᱮᱢ ᱫᱩᱞᱟᱹᱲ ᱠᱟᱜ ᱞᱮᱭᱟ, ᱟᱹᱛ ᱟᱨ ᱟᱯᱥᱚᱨᱮᱢ ᱫᱟᱱ ᱠᱟᱜ ᱞᱮᱭᱟ᱾ ᱱᱚᱜᱼᱚ ᱱᱚᱝᱠᱟ ᱚᱱᱮ ᱟᱢᱟᱜ ᱠᱟᱛᱷᱟ ᱠᱚᱞᱮ ᱪᱮᱫ ᱮᱫ ᱠᱟᱱ ᱯᱨᱚᱵᱷᱩ᱾ ᱫᱮ ᱯᱨᱚᱵᱷᱩ ᱤᱥᱚᱨ, ᱥᱮᱨᱢᱟ ᱨᱮᱭᱟᱜ ᱵᱩᱫ ᱟᱹᱠᱤᱞ ᱛᱮᱢ ᱯᱮᱨᱮᱡ ᱠᱟᱜ ᱞᱮᱭᱟ, ᱥᱚᱱᱚᱛ ᱡᱤᱣᱤᱢ ᱫᱟᱱ ᱟᱞᱮᱭᱟ, ᱡᱮᱢᱚᱱ ᱡᱟᱣᱜᱮ ᱟᱢᱟᱜ ᱠᱟᱛᱷᱟ ᱠᱚ ᱱᱚᱝᱠᱟ ᱞᱮ ᱡᱟᱹᱦᱤᱨ ᱛᱮ ᱯᱨᱚᱵᱷᱩ, ᱟᱹᱰᱤ ᱟᱭᱢᱟ ᱦᱚᱲ ᱟᱢᱟᱜ ᱚᱱᱟ ᱵᱟᱧᱪᱟᱣ ᱨᱮᱭᱟᱜ ᱯᱚᱱᱛᱷᱟ ᱠᱚ ᱵᱟᱲᱟᱭ ᱫᱟᱲᱮᱭᱟᱜ ᱟᱨ ᱩᱱᱠᱩ ᱦᱚᱸ ᱵᱟᱧᱪᱟᱣ ᱠᱚ ᱧᱟᱢ ᱫᱟᱲᱮᱭᱟᱜ ᱯᱨᱚᱵᱷᱩ ᱤᱥᱚᱨ᱾ ᱛᱮᱦᱮᱧᱟᱜ ᱫᱤᱱ ᱨᱮ ᱛᱤᱱᱟᱹᱜ ᱥᱩᱨ ᱟᱨ ᱥᱟᱺᱜᱤᱧ ᱠᱷᱚᱱ ᱠᱚ ᱟᱸᱡᱚᱢᱮᱫ ᱠᱟᱱ ᱯᱨᱚᱵᱷᱩ, ᱫᱮ ᱩᱱᱠᱩ ᱦᱚᱸ ᱚᱲᱟᱜ ᱨᱮᱢ ᱵᱷᱚᱨ ᱠᱚᱣᱟ, ᱟᱢᱟᱜ ᱡᱤᱣᱤ ᱛᱮᱢ ᱯᱮᱨᱮᱡ ᱠᱚᱣᱟ, ᱵᱩᱫ ᱟᱹᱠᱤᱞ ᱮᱢ ᱮᱢᱟ ᱠᱚᱣᱟ, ᱡᱮᱢᱚᱱ ᱟᱢᱟᱜ ᱠᱟᱛᱷᱟ ᱠᱚ ᱵᱩᱡᱷᱟᱹᱣ ᱛᱮ ᱯᱨᱚᱵᱷᱩ ᱩᱱᱠᱩ ᱦᱚᱸ ᱢᱤᱫᱴᱮᱱ ᱢᱟᱨᱥᱟᱞ ᱠᱚ ᱦᱩᱭ ᱫᱟᱲᱮᱭᱟᱜ᱾ ᱥᱟᱱᱟᱢ ᱠᱚ ᱟᱢᱟᱜ ᱛᱤ ᱨᱮᱞᱮ ᱡᱤᱢᱟᱹᱜ ᱠᱟᱱᱟ ᱯᱨᱚᱵᱷᱩ ᱤᱥᱚᱨ, ᱟᱞᱮ ᱢᱤᱫ ᱠᱟ ᱯᱟᱯ ᱫᱳᱥ ᱠᱚᱢ ᱤᱠᱟᱹᱭᱟ ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱱᱚᱜᱼᱚᱭ ᱛᱮᱦᱮᱧᱟᱜ ᱯᱟᱴ ᱟᱹᱰᱤ ᱢᱚᱡᱽ ᱵᱚᱱ ᱪᱮᱫ ᱠᱮᱫ, ᱟᱨ ᱱᱚᱰᱮ ᱢᱟᱦᱟᱥᱚᱭ ᱠᱚ ᱟᱹᱰᱤ ᱢᱚᱡᱽ ᱠᱚ ᱪᱮᱫ ᱟᱫ ᱵᱚᱱ, ᱚᱱᱟᱛᱮ ᱟᱹᱰᱤ ᱟᱹᱰᱤ ᱥᱟᱨᱦᱟᱣ ᱤᱧ ᱮᱢᱟ ᱠᱚ ᱠᱟᱱᱟ᱾ ᱟᱨ ᱟᱯᱮ ᱛᱤᱱᱟᱹᱜ ᱯᱮ ᱧᱮᱞᱮᱫ ᱠᱟᱱ ᱥᱟᱵᱟᱫ ᱥᱠᱩᱞ ᱯᱟᱴ, ᱟᱯᱮ ᱦᱚᱸ ᱟᱹᱰᱤ ᱟᱹᱰᱤ ᱥᱟᱨᱦᱟᱣ᱾ ᱟᱫᱚ ᱫᱟᱨᱟᱭ ᱠᱟᱱ ᱦᱟᱯᱛᱟ ᱱᱚᱝᱠᱟ ᱜᱮᱵᱚᱱ ᱧᱟᱯᱟᱢᱟ᱾ ᱥᱟᱱᱟᱢ ᱠᱚ ᱡᱚᱦᱟᱨ᱾